ᱡᱚᱦᱟᱨ ᱥᱟᱱᱟᱢ ᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢᱮᱫ ᱛᱟᱵᱚᱱᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱦᱟᱦᱟᱲᱟᱜ ᱜᱮ ᱜᱷᱚᱴᱚᱱᱟ ᱜᱷᱚᱴᱟᱜ ᱠᱟᱱᱟ, ᱡᱟᱦᱟᱸ ᱫᱚ ᱵᱟᱵᱚᱱ ᱩᱭᱦᱟᱹᱨ ᱵᱷᱟᱹᱵᱤᱛ ᱫᱟᱲᱮᱭᱟᱜ ᱠᱟᱱᱟ᱾ ᱞᱟᱦᱟᱛᱮ ᱵᱟᱵᱚᱱ ᱩᱭᱦᱟᱹᱨ ᱵᱷᱟᱹᱵᱤᱛ ᱟᱠᱟᱫᱟ, ᱱᱤᱛ ᱚᱱᱠᱟᱱᱟᱜ ᱜᱷᱚᱴᱚᱱᱟ ᱠᱚ ᱜᱷᱚᱴᱟᱜ ᱠᱟᱱᱟ᱾ ᱟᱵᱚ ᱵᱚᱱ ᱧᱮᱞ ᱟᱠᱟᱫᱟ ᱠᱳᱞᱠᱟᱛᱟ ᱨᱮ ᱟᱨ ᱡᱤ ᱠᱚᱨ ᱢᱮᱰᱤᱠᱮᱞ ᱠᱚᱞᱮᱡᱽ ᱨᱮ ᱢᱤᱫᱴᱮᱱ ᱜᱷᱚᱴᱚᱱᱟ ᱜᱷᱚᱴᱟᱣ ᱟᱠᱟᱱᱟ, ᱡᱟᱦᱟᱸ ᱫᱚ ᱟᱹᱰᱤ ᱦᱟᱦᱟᱲᱟᱜ ᱜᱮ, ᱟᱹᱰᱤ ᱫᱩᱠ ᱨᱮᱱᱟᱜ ᱜᱷᱚᱴᱚᱱᱟ᱾ ᱚᱱᱟ ᱥᱟᱶ ᱥᱟᱶᱛᱮ ᱵᱚᱨᱫᱷᱚᱢᱟᱱ ᱨᱮᱦᱚᱸ ᱚᱱᱠᱟᱱᱟᱜ ᱜᱷᱚᱴᱚᱱᱟ ᱜᱷᱚᱴᱟᱣ ᱟᱠᱟᱱᱟ, ᱥᱮ ᱟᱭᱢᱟ ᱴᱚᱴᱷᱟ ᱨᱮᱜᱮ ᱚᱱᱠᱟᱱᱟᱜ ᱜᱷᱚᱴᱚᱱᱟ ᱠᱚ ᱜᱷᱚᱴᱟᱜ ᱠᱟᱱᱟ᱾ ᱟᱫᱚ ᱱᱤᱛ ᱢᱮᱱᱮᱫ ᱫᱚ ᱠᱩᱲᱤ ᱜᱤᱫᱽᱨᱟᱹ ᱠᱚ ᱥᱮ ᱛᱤᱨᱞᱟᱹ ᱠᱚ ᱥᱮ ᱜᱚᱜᱚ ᱦᱚᱲ ᱪᱮᱛᱟᱱ ᱨᱮ ᱡᱟᱦᱟᱸ ᱠᱚ ᱱᱟᱦᱟᱪᱟᱨ ᱦᱩᱭᱩᱜ ᱠᱟᱱᱟ, ᱚᱱᱮ ᱚᱱᱟ ᱤᱫᱤ ᱠᱟᱛᱮ ᱜᱮ ᱜᱟᱯᱟᱞᱢᱟᱨᱟᱣ᱾ ᱛᱤᱦᱤᱧ ᱜᱟᱯᱟᱞᱢᱟᱨᱟᱣ ᱟᱵᱚᱱ, ᱜᱟᱯᱟᱞᱢᱟᱨᱟᱣ ᱞᱟᱹᱜᱤᱫ ᱛᱮ, ᱱᱚᱣᱟ ᱠᱚ ᱤᱫᱤ ᱠᱟᱛᱮ ᱜᱟᱯᱟᱞᱢᱟᱨᱟᱣ ᱞᱟᱹᱜᱤᱫ ᱛᱮ ᱢᱮᱱᱟᱭᱟ ᱠᱟᱞᱤᱨᱟᱢ ᱢᱩᱨᱢᱩ ᱜᱚᱢᱠᱮ, ᱡᱤᱨᱟᱹᱣ ᱟᱠᱟᱱ, ᱱᱩᱭ ᱫᱚ ᱯᱩᱞᱤᱥ ᱚᱯᱷᱤᱥᱟᱨ ᱠᱟᱱᱟᱭ᱾ ᱜᱚᱢᱠᱮ, ᱥᱟᱹᱜᱩᱱ ᱫᱟᱨᱟᱢ ᱟᱨ ᱢᱟᱱᱚᱛ ᱡᱚᱦᱟᱨ᱾ ᱦᱮᱸ, ᱢᱟ ᱡᱚᱦᱟᱨ ᱜᱮ, ᱢᱟᱱᱚᱛ ᱡᱚᱦᱟᱨ᱾ ᱟᱨᱚ ᱜᱟᱯᱟᱞᱢᱟᱨᱟᱣ ᱨᱮ ᱢᱮᱱᱟᱭᱟ ᱢᱟᱱᱚᱛᱟᱱ ᱥᱚᱢᱚᱨᱮᱥ ᱦᱮᱢᱵᱨᱚᱢ ᱜᱚᱢᱠᱮ, ᱡᱟᱦᱟᱸᱭ ᱫᱚ ᱢᱟᱪᱮᱫ ᱠᱟᱱ ᱛᱟᱵᱚᱱᱟᱭ, ᱥᱟᱶᱛᱟ ᱥᱩᱥᱟᱹᱨᱤᱭᱟᱹ ᱠᱟᱱᱟᱭ ᱟᱨ ᱟᱹᱰᱤ ᱦᱚᱲ ᱜᱮᱵᱚᱱ ᱩᱯᱨᱩᱢᱮᱭᱟ᱾ ᱜᱚᱢᱠᱮ, ᱥᱟᱹᱜᱩᱱ ᱫᱟᱨᱟᱢ ᱟᱨ ᱢᱟᱱᱚᱛ ᱡᱚᱦᱟᱨ ᱟᱢ ᱦᱚᱸ᱾ ᱡᱚᱦᱟᱨ, ᱡᱚᱦᱟᱨ, ᱡᱚᱦᱟᱨ ᱜᱮ ᱥᱟᱱᱟᱢ ᱠᱚ᱾ ᱢᱮᱱᱟᱭᱟ ᱢᱟᱹᱭ ᱵᱩᱨᱩ ᱞᱩᱠᱩᱭ ᱢᱩᱨᱢᱩ, ᱱᱩᱭ ᱫᱚ ᱯᱟᱹᱴᱷᱩᱣᱟᱹ ᱠᱟᱱ ᱛᱟᱵᱚᱱᱟᱭ᱾ ᱢᱟᱹᱭ, ᱟᱢ ᱦᱚᱸ ᱥᱟᱹᱜᱩᱱ ᱫᱟᱨᱟᱢ ᱟᱨ ᱥᱚᱱᱚᱛ ᱫᱩᱞᱟᱹᱲ᱾ ᱟᱭᱢᱟ ᱟᱭᱢᱟ ᱥᱟᱨᱦᱟᱣ ᱜᱚᱢᱠᱮ᱾ ᱯᱳᱭᱞᱳ ᱨᱮᱜᱮ ᱥᱚᱢᱚᱨᱮᱥ ᱜᱚᱢᱠᱮ ᱴᱷᱮᱱᱤᱧ ᱪᱟᱞᱟᱜᱼᱟ᱾ ᱜᱚᱢᱠᱮ, ᱱᱚᱜᱼᱚᱭ ᱡᱮ ᱱᱚᱜᱼᱚ ᱱᱚᱝᱠᱟᱱᱟᱜ ᱜᱷᱚᱴᱚᱱᱟ, ᱱᱤᱨᱜᱷᱤᱱ ᱜᱷᱚᱴᱚᱱᱟ ᱠᱚ ᱜᱷᱚᱴᱟᱜ ᱠᱟᱱᱟ, ᱟᱫᱚ ᱱᱚᱣᱟ ᱤᱫᱤ ᱠᱟᱛᱮᱫ ᱟᱢ ᱮᱡ ᱮ ᱥᱟᱶᱛᱟ ᱥᱩᱥᱟᱹᱨᱤᱭᱟᱹ ᱟᱨ ᱢᱟᱪᱮᱫ ᱞᱮᱠᱟᱛᱮ ᱟᱢ ᱪᱮᱫ ᱮᱢ ᱢᱮᱱᱟ, ᱪᱮᱫ ᱥᱟᱸᱫᱮᱥ ᱮᱢ ᱮᱢ ᱛᱟᱵᱚᱱᱟ? ᱟᱹᱰᱤ ᱟᱹᱰᱤ ᱥᱟᱨᱦᱟᱣ ᱥᱟᱱᱟᱢ ᱠᱚ᱾ ᱯᱳᱭᱞᱳ ᱨᱮ ᱟᱹᱰᱤ ᱤᱠᱟᱹ ᱠᱚᱭ ᱦᱩᱭᱩᱜ ᱠᱟᱱᱟ᱾ ᱦᱚᱞᱟ ᱢᱟᱦᱫᱮᱨ ᱜᱮ ᱱᱚᱣᱟ ᱠᱚ ᱡᱟᱦᱟᱸ ᱜᱷᱚᱴᱚᱱᱟ ᱠᱚ ᱜᱷᱚᱴᱟᱜ ᱠᱟᱱ ᱫᱚ, ᱚᱱᱟ ᱜᱷᱚᱴᱚᱱᱟ ᱨᱮᱱᱟᱜ ᱯᱨᱚᱛᱤᱵᱟᱫ ᱥᱚᱨᱩᱯ, ᱯᱨᱚᱴᱮᱥᱴ ᱥᱚᱨᱩᱯ ᱛᱷᱟᱱᱟ ᱠᱚᱨᱮ ᱡᱟᱨᱯᱟ ᱦᱩᱭ ᱞᱮᱱᱟ᱾ ᱟᱨ ᱤᱱᱟᱹ ᱠᱷᱟᱹᱛᱤᱨ ᱵᱷᱟᱥᱚᱱ ᱟᱨ ᱥᱞᱳᱜᱟᱱ ᱢᱟᱨᱟᱣ ᱢᱟᱨᱟᱣ ᱛᱮ ᱛᱮᱦᱮᱧ ᱵᱤᱠᱮᱞ ᱠᱷᱚᱱᱟᱜ ᱦᱚᱴᱚᱜ ᱨᱮᱱᱟᱜ ᱫᱚ ᱚᱵᱚᱥᱛᱷᱟ ᱠᱨᱮᱠ ᱨᱮ ᱪᱟᱞᱟᱣ ᱠᱟᱱᱟ, ᱢᱟᱱᱮ ᱠᱨᱮᱠᱚᱜ ᱠᱟᱱᱟ᱾ ᱡᱟᱨ ᱠᱟᱨᱚᱱ ᱛᱮ ᱦᱚᱭᱛᱳ ᱠᱞᱤᱭᱟᱨᱞᱤ ᱤᱧᱟᱹᱜ ᱥᱟᱣᱩᱱᱰ ᱵᱟᱝ ᱯᱮ ᱟᱸᱡᱚᱢ ᱫᱟᱲᱮᱭᱟᱜᱼᱟ ᱟᱨ ᱤᱧᱟᱹᱜ ᱡᱟᱦᱟᱸ ᱵᱷᱚᱭᱮᱥ ᱠᱟᱱᱟ ᱚᱱᱟ ᱟᱯᱮ ᱴᱷᱮᱱ ᱵᱟᱝ ᱯᱚᱨᱤᱥᱠᱟᱨ᱾ ᱮᱱᱦᱚᱸ ᱫᱮᱵᱫᱟᱥ ᱵᱟᱹᱵᱩ ᱛᱟᱹᱠᱤᱱᱟᱜ ᱱᱮᱦᱚᱨ ᱛᱮ ᱡᱚᱭᱮᱱ ᱦᱩᱭᱱᱟ᱾ ᱡᱚᱭᱮᱱ ᱨᱮᱱᱟᱜ ᱫᱚᱢᱮ ᱤᱭᱟᱹ ᱫᱚ ᱵᱟᱝ ᱛᱟᱦᱮᱸ ᱠᱟᱱᱟ, ᱮᱱᱦᱚᱸ ᱡᱚᱭᱮᱱ ᱦᱩᱭᱱᱟ ᱟᱨ ᱢᱤᱫᱴᱮᱱ ᱜᱟᱞᱢᱟᱨᱟᱣ ᱪᱟᱞᱟᱜ ᱠᱟᱱᱟ, ᱠᱷᱩᱵ ᱥᱚᱝᱠᱷᱮᱯ ᱛᱤᱧ ᱪᱟᱵᱟᱭ ᱛᱟᱵᱚᱱᱟ᱾ ᱱᱚᱜᱼᱚᱭ ᱪᱟᱨᱤᱫᱤᱠᱮ ᱜᱚᱴᱟ ᱜᱮ ᱟᱵᱚ ᱛᱤᱨᱞᱟᱹ ᱠᱚ ᱪᱮᱛᱟᱱ ᱨᱮ ᱱᱟᱦᱟᱪᱟᱨ ᱠᱷᱚᱱ ᱟᱨᱟᱢᱵᱷᱚ ᱠᱟᱛᱮ, ᱥᱟᱱᱛᱟᱲ ᱠᱚ ᱪᱮᱛᱟᱱ ᱨᱮ ᱱᱟᱦᱟᱪᱟᱨ ᱠᱷᱚᱱ ᱟᱨᱟᱢᱵᱷᱚ ᱠᱟᱛᱮ ᱡᱚᱛᱚ ᱥᱮᱫ ᱛᱮ ᱨᱚᱰᱚᱡ ᱠᱚᱪᱞᱚᱱ᱾ ᱤᱧ ᱴᱷᱤᱠᱟᱹ ᱡᱚᱝ ᱠᱟᱱᱟ᱾ ᱱᱤᱭᱟᱹ ᱚᱠᱛᱚ ᱨᱮᱦᱚᱸ ᱥᱟᱱᱛᱟᱲ ᱠᱚ ᱥᱟᱫᱷᱤᱱᱚᱛᱟ ᱦᱩᱭ ᱠᱟᱛᱮ 78 ᱵᱚᱪᱷᱚᱨ ᱦᱩᱭ ᱞᱟᱹᱜᱤᱫᱚᱜ ᱠᱟᱱᱟ, ᱦᱩᱭᱮᱱ ᱛᱟᱵᱚᱱᱟ᱾ ᱢᱮᱱᱠᱷᱟᱱ ᱱᱤᱛ ᱦᱚᱸ ᱟᱵᱚ ᱥᱟᱱᱛᱟᱲ ᱫᱚ ᱥᱟᱫᱷᱤᱱ ᱞᱮᱠᱟᱛᱮ ᱵᱟᱝᱵᱚᱱ ᱡᱤᱭᱟᱹᱲ ᱫᱟᱲᱮᱭᱟᱜ ᱠᱟᱱᱟ, ᱵᱟᱝᱵᱚᱱ ᱵᱟᱧᱪᱟᱣ ᱫᱟᱲᱮᱭᱟᱜ ᱠᱟᱱᱟ᱾ ᱟᱵᱚ ᱞᱮᱠᱟᱛᱮ ᱟᱵᱚᱣᱟᱜ ᱦᱚᱠ ᱟᱹᱭᱫᱟᱹᱨ ᱨᱮ ᱵᱟᱵᱚᱱ ᱟᱹᱫᱟᱹᱭ ᱫᱟᱲᱮᱭᱟᱜ ᱠᱟᱱᱟ, ᱵᱟᱵᱚᱱ ᱧᱟᱢ ᱫᱟᱲᱮᱭᱟᱜ ᱠᱟᱱᱟ᱾ ᱵᱤᱥᱮᱥ ᱠᱚᱨᱮ ᱟᱵᱚᱨᱮᱱ ᱛᱤᱨᱞᱟᱹ ᱠᱚ ᱡᱚᱛᱚ ᱟᱥᱯᱮᱠᱴ ᱛᱮ, ᱡᱚᱛᱚ ᱯᱷᱤᱞᱰ ᱨᱮᱜᱮ ᱠᱚ ᱱᱟᱦᱟᱪᱟᱨ ᱦᱚᱪᱚᱜ ᱠᱟᱱᱟ᱾ ᱱᱚᱣᱟ ᱫᱚ ᱟᱹᱰᱤ ᱵᱚᱛᱚᱨ ᱞᱮᱠᱟᱱᱟᱜ ᱠᱟᱛᱷᱟ ᱠᱟᱱᱟ᱾ ᱟᱫᱚ ᱵᱷᱟᱹᱜᱤ ᱢᱮᱫ ᱛᱮᱫᱚ ᱵᱟᱝᱞᱤᱧ ᱧᱮᱞ ᱮᱫᱟ᱾ ᱦᱟᱯᱮ ᱟᱜᱟᱢᱤ ᱫᱤᱱ ᱨᱮ ᱱᱚᱝᱠᱟ ᱜᱮ ᱡᱩᱫᱤ ᱟᱵᱚ ᱵᱚᱱ ᱛᱟᱦᱮᱱᱟ, ᱦᱚᱭᱛᱳ ᱱᱚᱣᱟ ᱠᱚ ᱟᱨᱦᱚᱸ ᱚᱠᱟ ᱥᱮᱫ ᱦᱮᱸᱫᱮ ᱨᱮ ᱩᱰᱨᱟᱹᱣ ᱦᱮᱡ ᱟᱵᱚᱱᱟ, ᱚᱱᱟ ᱫᱚ ᱵᱟᱝ ᱞᱟᱹᱭ ᱞᱮᱱᱟ᱾ ᱛᱚᱵᱮ ᱫᱚᱢᱮ ᱜᱮ ᱵᱮᱵᱟᱹᱲᱤᱡ ᱦᱩᱭᱩᱜ ᱠᱟᱱᱟ ᱟᱵᱚᱣᱟᱜ ᱥᱟᱶᱛᱟ ᱨᱮ ᱮᱵᱚᱝ ᱟᱵᱚ ᱪᱮᱛᱟᱱ ᱨᱮ ᱫᱚᱢᱮ ᱜᱮ ᱵᱮᱵᱟᱹᱲᱤᱡ ᱱᱟᱦᱟᱪᱟᱨ ᱪᱟᱞᱟᱜ ᱠᱟᱱᱟ᱾ ᱮᱠᱟᱞ᱾ ᱜᱚᱢᱠᱮ, ᱱᱚᱣᱟ ᱠᱚ ᱟᱢ ᱴᱷᱮᱱ ᱜᱮ ᱦᱟᱸᱜ ᱵᱚᱱ ᱢᱩᱪᱟᱹᱫᱟ, ᱠᱟᱨᱚᱱ ᱟᱢᱟᱜ ᱢᱟ ᱚᱠᱛᱚ ᱵᱟᱹᱱᱩᱜᱼᱟ᱾ ᱚᱠᱟ ᱞᱮᱠᱟ ᱛᱮᱵᱚᱱ ᱴᱮᱠᱟᱣ ᱫᱟᱨᱟᱢᱟ, ᱟᱢᱟᱜ ᱫᱤᱥ ᱦᱩᱫᱤᱥ ᱚᱠᱟ ᱞᱮᱠᱟ, ᱥᱚᱢᱚᱨᱮᱥ ᱜᱚᱢᱠᱮ? ᱦᱮᱸ, ᱮᱠᱷᱚᱱ ᱟᱹᱰᱤ ᱨᱚᱠᱚᱢ ᱥᱚᱢᱚᱥᱥᱟ ᱟᱵᱚᱣᱟᱜ ᱛᱟᱞᱟᱨᱮ ᱢᱮᱱᱟᱜ ᱟᱵᱚᱣᱟᱜ ᱥᱚᱢᱟᱡᱽ ᱨᱮ᱾ ᱡᱚᱛᱚ ᱨᱚᱠᱚᱢ ᱥᱚᱢᱚᱥᱥᱟ ᱨᱮᱱᱟᱜ ᱡᱚᱛᱚ ᱨᱚᱠᱚᱢ ᱟᱞᱟᱫᱟ ᱟᱞᱟᱫᱟ ᱦᱚᱨᱟ ᱢᱮᱱᱟᱜᱼᱟ, ᱫᱷᱟᱨᱟ ᱢᱮᱱᱟᱜᱼᱟ ᱥᱚᱞᱵᱷ ᱞᱟᱹᱜᱤᱫ ᱛᱮᱫᱚ᱾ ᱡᱮᱢᱚᱱ ᱱᱤᱛᱚᱜ ᱢᱩᱦᱩᱨᱛᱚ ᱨᱮ ᱡᱟᱦᱟᱸ ᱜᱷᱚᱴᱚᱱᱟ ᱤᱫᱤ ᱠᱟᱛᱮ ᱟᱵᱚ ᱵᱚᱱ ᱞᱟᱲᱟᱣ ᱜᱚᱫ ᱠᱟᱱᱟ, ᱚᱱᱟ ᱫᱚ ᱫᱷᱚᱨᱥᱚᱱ, ᱨᱮᱯ, ᱢᱟᱨᱰᱟᱨ ᱮᱵᱚᱝ ᱮᱠᱥᱯᱞᱚᱭᱴᱮᱥᱚᱱ ᱮᱜᱮᱱᱥᱴ ᱫᱟ ᱟᱹᱫᱤᱵᱟᱹᱥᱤ, ᱱᱩᱠᱩ ᱪᱮᱛᱟᱱ ᱥᱳᱥᱚᱱ᱾ ᱟᱫᱟᱨᱥ ᱟᱥᱯᱮᱠᱴ ᱢᱮᱱᱟᱜᱼᱟ, ᱯᱷᱮᱠ ᱮᱥᱴᱤ ᱢᱤᱫᱴᱮᱱ ᱟᱥᱯᱮᱠᱴ ᱢᱮᱱᱟᱜᱼᱟ᱾ ᱛᱟᱨᱯᱚᱨᱮ ᱞᱮᱱᱰ ᱢᱮᱱᱟᱜ ᱛᱟᱵᱚᱱᱟ, ᱡᱚᱢᱤ ᱡᱟᱭᱜᱟ ᱠᱚ ᱨᱮᱡ ᱮᱫ ᱵᱚᱱᱟ, ᱱᱚᱣᱟ ᱢᱤᱫᱴᱮᱱ ᱟᱥᱯᱮᱠᱴ ᱢᱮᱱᱟᱜ ᱛᱟᱵᱚᱱᱟ᱾ ᱥᱚᱵ ᱢᱤᱞᱤᱭᱮ ᱡᱩᱫᱤ ᱡᱷᱚᱛᱚ ᱢᱤᱞᱤᱭᱮ ᱡᱩᱫᱤ ᱱᱚᱝᱠᱟ ᱞᱟᱹᱭ ᱜᱟᱱᱚᱜᱼᱟ ᱡᱮ ᱟᱵᱚ ᱫᱚᱵᱚᱱ ᱥᱳᱥᱚᱱ ᱦᱚᱪᱚᱜ ᱠᱟᱱᱟ, ᱨᱚᱰᱚᱡ ᱦᱚᱪᱚᱜ ᱠᱟᱱᱟ ᱵᱚᱱ, ᱠᱚᱪᱞᱚᱱ ᱦᱚᱪᱚᱜ ᱠᱟᱱᱟ, ᱱᱚᱣᱟ ᱠᱚ ᱡᱩᱫᱤ ᱴᱮᱠᱟᱣ ᱫᱟᱨᱟᱢ ᱞᱟᱜᱟᱣ ᱵᱚᱱᱟ, ᱛᱟᱦᱞᱮ ᱯᱳᱭᱞᱳ ᱦᱚᱨᱟ ᱡᱟᱦᱟᱸᱧ ᱢᱮᱱᱟ ᱚᱱᱟ ᱫᱚ ᱦᱩᱭᱩᱜ ᱠᱟᱱ ᱛᱟᱵᱚᱱᱟ ᱚᱞᱚᱜ ᱯᱟᱲᱦᱟᱜ ᱟᱨᱠᱤ ᱮᱰᱩᱠᱮᱥᱚᱱ᱾ ᱮᱰᱩᱠᱮᱥᱚᱱ ᱫᱚ ᱮᱭ ᱠᱟᱨᱚᱱᱮ ᱞᱟᱦᱟᱭᱮᱫ ᱛᱟᱵᱚᱱᱟ, ᱠᱟᱨᱚᱱ ᱚᱱᱟ ᱮᱰᱩᱠᱮᱥᱚᱱ ᱵᱟ ᱚᱞᱚᱜ ᱯᱟᱲᱦᱟᱜ ᱥᱮᱬᱟ, ᱥᱤᱠᱷᱱᱟᱹᱛ ᱦᱟᱛᱟᱣ, ᱱᱚᱣᱟ ᱪᱮᱛᱟᱱ ᱨᱮᱜᱮ ᱡᱚᱛᱚ ᱨᱚᱠᱚᱢ ᱥᱚᱢᱚᱥᱥᱟ ᱨᱮᱱᱟᱜ ᱥᱚᱞᱵᱷ ᱨᱮᱱᱟᱜ ᱡᱟᱦᱟᱸ ᱛᱤᱱᱟᱹᱜ ᱨᱟᱥᱛᱟ ᱠᱚ ᱰᱟᱦᱟᱨ ᱠᱚ ᱢᱮᱱᱟᱜᱼᱟ, ᱚᱱᱟ ᱠᱚᱫᱚ ᱪᱮᱫ ᱠᱚ ᱢᱮᱱᱟᱜᱼᱟ? ᱤᱱᱟᱹ ᱠᱚ ᱡᱩᱫᱤ ᱦᱩᱭᱩᱜᱼᱟ, ᱮᱰᱩᱠᱮᱥᱚᱱ ᱡᱩᱫᱤ ᱦᱩᱭᱩᱜᱼᱟ, ᱛᱟᱦᱞᱮ ᱟᱵᱚᱣᱟᱜ ᱚᱠᱟ ᱚᱠᱟ ᱰᱟᱦᱟᱨ ᱛᱮ ᱟᱵᱚ ᱠᱚ ᱨᱚᱰᱚᱡᱮᱫ ᱵᱚᱱᱟ, ᱚᱠᱚᱭ ᱠᱚᱠᱚ ᱨᱚᱰᱚᱡᱮᱫ ᱵᱚᱱᱟ, ᱠᱚᱪᱞᱚᱱᱮᱫ ᱵᱚᱱᱟ, ᱪᱮᱫᱟᱜ ᱟᱵᱚ ᱪᱮᱛᱟᱱ ᱨᱮ ᱩᱱᱟᱹᱜ ᱫᱟᱲᱮ ᱠᱚ ᱧᱟᱢ ᱮᱫᱟ ᱨᱚᱰᱚᱡ ᱦᱚᱪᱚ ᱨᱮᱱᱟᱜ, ᱟᱵᱚ ᱠᱚ ᱪᱮᱫᱟᱜ ᱵᱚᱱ ᱫᱟᱲᱮ ᱵᱟᱵᱚᱱ ᱧᱟᱢ ᱮᱫᱟ, ᱱᱚᱣᱟ ᱠᱚ ᱤᱫᱤ ᱠᱟᱛᱮ ᱵᱚᱱ ᱵᱟᱰᱟᱭ ᱧᱟᱢᱟ᱾ ᱡᱚᱠᱷᱚᱱ ᱜᱮᱵᱚᱱ ᱮᱰᱩᱠᱮᱴᱮᱰᱚᱜᱼᱟ, ᱛᱚᱠᱷᱚᱱ ᱜᱮ ᱟᱵᱚ ᱫᱤᱥᱚᱢ ᱨᱮᱱᱟᱜ ᱥᱚᱝᱵᱤᱫᱷᱟᱱ ᱥᱚᱢᱯᱚᱨᱠᱮ ᱵᱚᱱ ᱵᱟᱰᱟᱭ ᱧᱟᱢᱟ, ᱟᱵᱚ ᱥᱚᱝᱵᱤᱫᱷᱟᱱ ᱨᱮᱱᱟᱜ ᱟᱵᱚᱣᱟᱜ ᱚᱫᱷᱤᱠᱟᱨ ᱥᱚᱢᱯᱚᱨᱠᱮ ᱵᱚᱱ ᱵᱟᱰᱟᱭ ᱧᱟᱢᱟ᱾ ᱡᱩᱫᱤ ᱢᱤᱫᱴᱮᱱ ᱨᱤᱠᱥᱟ ᱵᱟᱞᱟ ᱦᱚᱸᱭ ᱡᱩᱫᱤ ᱦᱩᱭᱩᱜᱼᱟ, ᱡᱩᱫᱤ ᱢᱤᱫᱴᱮᱱ ᱡᱟᱦᱟᱸ ᱞᱮᱠᱟ ᱨᱮᱸᱜᱮᱡ ᱱᱟᱪᱟᱨ ᱦᱚᱲ ᱦᱚᱸᱭ ᱦᱩᱭᱩᱜᱼᱟ, ᱵᱷᱟᱨᱚᱛ ᱫᱤᱥᱚᱢ ᱨᱮᱱᱟᱜ ᱥᱚᱝᱵᱤᱫᱷᱟᱱ ᱩᱱᱤᱭᱟᱜ ᱯᱟᱥ ᱨᱮ ᱢᱮᱱᱟᱭᱟ, ᱡᱮ ᱠᱳᱱᱳ ᱫᱩᱠ ᱨᱮ ᱱᱟᱦᱟᱪᱟᱨ ᱨᱮ ᱯᱨᱚᱴᱮᱠᱥᱚᱱ ᱮᱢ ᱨᱮᱱᱟᱜ ᱫᱟᱭᱤᱛᱛᱚ ᱨᱟᱥᱴᱨᱚᱣᱟᱜ ᱠᱟᱱᱟ, ᱨᱟᱥᱴᱨᱚ ᱩᱱᱤ ᱵᱮᱵᱚᱥᱛᱷᱟ ᱮᱢ᱾ ᱛᱚᱵᱮ ᱵᱟᱝ ᱠᱚᱭ ᱞᱮᱠᱷᱟᱱ, ᱵᱟᱝ ᱨᱟᱜ ᱞᱮᱠᱷᱟᱱ ᱡᱮᱢᱚᱱ ᱪᱮᱫ ᱦᱚᱸ ᱵᱟᱝ ᱧᱟᱢᱚᱜᱼᱟ, ᱚᱱᱠᱟᱜᱮ ᱟᱵᱚ ᱫᱚ ᱵᱟᱵᱚᱱ ᱠᱚᱭᱮᱫᱟ, just because of the lack of education. ᱢᱟᱱᱮ ᱮᱰᱩᱠᱮᱥᱚᱱ ᱵᱟᱝ ᱠᱷᱟᱹᱛᱤᱨ ᱛᱮ ᱵᱟᱹᱧ ᱞᱟᱹᱭ ᱫᱟᱲᱮᱭᱟᱜ ᱠᱟᱱᱟ ᱤᱧᱟᱹᱜ ᱱᱚᱣᱟ ᱨᱟᱭᱤᱴ ᱪᱮᱫᱟᱜ ᱵᱟᱯᱮ ᱤᱢᱟᱹᱧ ᱠᱟᱱᱟ᱾ ᱚᱱᱟ ᱠᱷᱟᱹᱛᱤᱨ ᱛᱮ ᱮᱰᱩᱠᱮᱥᱚᱱ ᱢᱤᱫᱴᱮᱱ ᱯᱨᱚᱫᱷᱟᱱ ᱡᱟᱭᱜᱟ ᱠᱟᱱ ᱛᱟᱵᱚᱱᱟ, ᱡᱟᱦᱟᱸᱛᱮ ᱟᱵᱚ ᱱᱚᱝᱠᱟᱱᱟᱜ ᱫᱩᱨᱜᱷᱚᱴᱚᱱᱟ ᱠᱚᱵᱚᱱ ᱴᱮᱠᱟᱣ ᱫᱟᱨᱟᱢ ᱫᱟᱲᱮᱭᱟᱜᱼᱟ᱾ ᱫᱤᱛᱤᱭᱚ ᱫᱚ ᱡᱟᱦᱟᱸᱧ ᱢᱮᱱᱟ, ᱚᱱᱟ ᱫᱚ ᱦᱩᱭᱩᱜ ᱠᱟᱱᱟ ᱮᱣᱟᱨᱱᱮᱥ᱾ ᱮᱣᱟᱨᱱᱮᱥ ᱠᱚ, ᱚᱱᱟ ᱦᱚᱸ ᱚᱱᱟ ᱮᱰᱩᱠᱮᱥᱚᱱ ᱨᱮᱜᱮ ᱦᱤᱡᱩᱜ ᱠᱟᱱᱟ᱾ ᱮᱣᱟᱨᱱᱮᱥ ᱠᱚ ᱡᱩᱫᱤ ᱛᱟᱦᱮᱱᱟ, ᱥᱚᱪᱮᱛᱚᱱ ᱵᱚᱱ ᱛᱟᱦᱮᱸ ᱫᱟᱲᱮᱭᱟᱜᱼᱟ, ᱚᱠᱟᱨᱤᱧ ᱩᱰᱩᱠᱚᱜᱼᱟ, ᱛᱤᱨᱤᱧ ᱩᱰᱩᱠᱚᱜᱼᱟ, ᱛᱤᱨᱤᱧ ᱛᱟᱲᱟᱢᱟ, ᱛᱤᱨᱮ ᱵᱟᱹᱧ ᱛᱟᱲᱟᱢᱟ, ᱛᱤᱱ ᱜᱷᱟᱹᱲᱤᱡ ᱮᱠᱞᱟᱧ ᱫᱟᱬᱟᱱᱟ, ᱛᱤᱱ ᱜᱷᱟᱹᱲᱤᱡ ᱮᱠᱞᱟ ᱵᱟᱹᱧ ᱫᱟᱬᱟᱱᱟ᱾ ᱡᱚᱫᱤᱭᱳ ᱱᱚᱣᱟ ᱫᱚ ᱥᱟᱫᱷᱤᱱᱚᱛᱟ, ᱥᱟᱫᱷᱤᱱ ᱫᱤᱥᱚᱢ ᱠᱟᱱᱟ, ᱡᱚᱛᱚ ᱠᱚ ᱫᱟᱬᱟᱱ ᱨᱮᱱᱟᱜ ᱚᱫᱷᱤᱠᱟᱨ ᱫᱚ ᱢᱮᱱᱟᱜᱼᱟ᱾ ᱮᱱᱦᱚᱸ ᱡᱚᱛᱚ ᱜᱮᱵᱚᱱ ᱵᱟᱰᱟᱭᱟ, ᱨᱟᱹᱜᱤ ᱥᱮᱛᱟ, ᱯᱟᱜᱽᱞᱟ ᱥᱮᱛᱟ ᱱᱚᱝᱠᱟ ᱢᱮᱱᱟᱜ ᱠᱚᱣᱟ, ᱡᱟᱦᱟᱸᱭ ᱠᱚᱫᱚ ᱠᱚ ᱜᱮᱜᱮᱨ ᱞᱟᱹᱜᱤᱫ ᱠᱚ ᱫᱟᱹᱲ ᱵᱟᱲᱟᱭ ᱠᱟᱱᱟ, ᱱᱩᱠᱩ ᱠᱚ ᱧᱟᱢ ᱞᱮᱠᱚ ᱠᱷᱟᱱ ᱢᱟ ᱫᱟᱞ ᱵᱟᱜᱟᱞ ᱠᱚ ᱦᱩᱭᱩᱜᱼᱟ᱾ ᱢᱮᱱᱠᱷᱟᱱ ᱱᱤᱡᱮ ᱦᱚᱸ ᱠᱟᱹᱴᱤᱡ ᱥᱚᱛᱚᱨᱠᱚ, ᱡᱩᱫᱤ ᱟᱞᱚᱭ ᱜᱮᱨ ᱫᱟᱲᱮᱭᱟᱹᱧ ᱢᱟ, ᱚᱱᱟ ᱠᱷᱟᱹᱛᱤᱨ ᱥᱚᱛᱚᱨᱠᱚ ᱛᱟᱦᱮᱸ ᱨᱮᱱᱟᱜ ᱮᱣᱟᱨᱱᱮᱥ ᱫᱚ ᱫᱚᱨᱠᱟᱨ᱾ ᱛᱤᱱ ᱫᱚ ᱦᱩᱭᱩᱜ ᱠᱟᱱᱟ, ᱡᱩᱫᱤ ᱮᱣᱟᱨᱱᱮᱥ ᱠᱟᱛᱮ ᱨᱮᱦᱚᱸ ᱡᱩᱫᱤ ᱵᱟᱵᱚ ᱴᱮᱠᱟᱣ ᱫᱟᱨᱟᱢ ᱫᱟᱲᱮᱭᱟᱜ ᱠᱟᱱᱟ, ᱡᱩᱫᱤ ᱡᱳᱨ ᱠᱟᱛᱮ ᱜᱮ ᱥᱚᱛᱨᱩ ᱯᱚᱠᱠᱷᱚ ᱡᱳᱨ ᱠᱟᱛᱮ ᱜᱮ ᱱᱟᱦᱟᱪᱟᱨ ᱪᱟᱞᱟᱜ ᱠᱟᱱᱟ, ᱛᱟᱦᱚᱞᱮ ᱩᱱ ᱫᱚ ᱡᱩᱢᱤᱫ ᱢᱤᱫᱴᱟᱝ ᱫᱟᱲᱮ ᱠᱟᱱ ᱛᱟᱵᱚᱱᱟ, ᱡᱟᱦᱟᱸ ᱞᱟᱹᱜᱤᱫ ᱛᱮ ᱟᱵᱚ ᱩᱱᱠᱩ, ᱡᱟᱦᱟᱸ ᱠᱷᱟᱹᱛᱤᱨ ᱛᱮ ᱩᱱᱠᱩ ᱟᱵᱚ ᱵᱚᱱ ᱦᱟᱨᱟᱣ ᱫᱟᱲᱮᱭᱟᱠᱚᱣᱟ, ᱯᱟᱹᱦᱩᱲ ᱫᱟᱲᱮᱭᱟᱠᱚᱣᱟ ᱵᱚᱱ ᱵᱟ ᱴᱮᱠᱟᱣ ᱫᱟᱨᱟᱢ ᱫᱟᱲᱮᱭᱟᱜᱼᱟ ᱵᱚᱱ᱾ ᱡᱩᱫᱤ ᱚᱣᱟᱱ ᱵᱟᱭ ᱚᱣᱟᱱ, ᱢᱤᱫᱴᱮᱱ ᱢᱤᱫᱴᱮᱱ ᱠᱟᱛᱮ ᱡᱩᱫᱤ ᱦᱚᱲ ᱵᱚᱱ ᱠᱟᱱᱮᱠᱴᱚᱜᱼᱟ ᱡᱩᱫᱤ, ᱛᱟᱦᱚᱞᱮ ᱠᱷᱟᱱ ᱜᱮ ᱟᱵᱚ ᱡᱟᱦᱟᱸ ᱛᱤᱱᱟᱹᱜ ᱜᱮ ᱦᱚᱭ ᱵᱷᱟᱱᱰᱚᱞ, ᱡᱟᱦᱟᱸ ᱛᱤᱱᱟᱹᱜ ᱜᱮ ᱡᱟᱸᱜᱮ ᱫᱟᱨᱟᱢ, ᱡᱟᱦᱟᱸ ᱛᱤᱱᱟᱹᱜ ᱜᱮ ᱨᱚᱰᱚᱡ ᱠᱚᱪᱞᱚᱱ ᱥᱟᱥᱮᱛ ᱦᱮᱡ ᱦᱚᱪᱚᱣᱟᱱ ᱥᱮ, ᱡᱟᱦᱟᱸ ᱯᱟᱦᱴᱟ ᱠᱷᱚᱱ ᱜᱮ ᱟᱵᱚ ᱵᱚᱱ ᱴᱮᱠᱟᱣ ᱫᱟᱨᱟᱢ ᱫᱟᱲᱮᱭᱟᱜᱼᱟ᱾ ᱛᱚ ᱱᱚᱝᱠᱟᱱᱟᱜ ᱜᱮ ᱟᱹᱰᱤ ᱨᱚᱠᱚᱢ ᱟᱨᱦᱚᱸ ᱢᱮᱱᱟᱜᱼᱟ ᱨᱟᱥᱛᱟ ᱫᱚ, ᱩᱱᱟᱹᱜ ᱥᱮᱫ ᱫᱚ ᱵᱟᱹᱧ ᱪᱟᱞᱟᱜᱼᱟ, ᱠᱟᱨᱚᱱ ᱠᱟᱹᱣᱰᱤ ᱫᱟᱲᱮ ᱦᱚᱸ ᱱᱚᱛᱮ ᱞᱟᱜᱟᱜ ᱛᱟᱵᱚᱱᱟ, ᱠᱟᱹᱣᱰᱤ ᱮᱠᱟᱴᱷᱟ ᱦᱩᱭᱩᱜ ᱛᱟᱵᱚᱱᱟ, ᱯᱨᱚᱛᱤᱫᱤᱱ ᱜᱟᱞᱢᱟᱨᱟᱣ ᱨᱮ ᱫᱩᱲᱩᱵ ᱦᱩᱭᱩᱜ ᱛᱟᱵᱚᱱᱟ, ᱵᱤᱵᱷᱤᱱᱱᱚ ᱢᱤᱴᱤᱝ ᱨᱮ ᱥᱮᱴᱮᱨᱚᱜ ᱦᱩᱭᱩᱜ ᱛᱟᱵᱚᱱᱟ, ᱡᱟᱦᱟᱸ ᱛᱤᱱᱟᱹᱜ ᱚᱱᱟ ᱜᱚᱴᱷᱚᱱ ᱢᱩᱞᱚᱠ ᱟᱞᱳᱪᱚᱱᱟ ᱢᱮᱱᱟᱜᱼᱟ, ᱱᱚᱝᱠᱟ ᱚᱱᱟ ᱠᱚᱨᱮ ᱮᱴᱮᱱᱰ ᱦᱩᱭᱩᱜ ᱛᱟᱵᱚᱱᱟ᱾ ᱤᱱᱟᱹ ᱪᱷᱟᱲᱟ ᱦᱚᱸ ᱟᱵᱚᱨᱮᱱ ᱢᱤᱰᱤᱭᱟ ᱠᱚ ᱡᱟᱦᱟᱸᱭ ᱢᱮᱱᱟᱜ ᱠᱚᱣᱟ, ᱟᱢ ᱞᱮᱠᱟᱱ ᱡᱟᱦᱟᱸᱭ ᱢᱤᱰᱤᱭᱟ ᱠᱚ ᱱᱤᱛᱚᱝ ᱥᱚᱴᱷᱤᱠ ᱡᱟᱭᱜᱟ ᱨᱮᱵᱚᱱ ᱦᱮᱡ ᱠᱟᱱᱟ, ᱡᱟᱦᱟᱸᱭ ᱟᱵᱚ ᱠᱚᱣᱟᱜ ᱠᱟᱛᱷᱟ, ᱟᱵᱚᱣᱟᱜ ᱵᱷᱚᱭᱮᱥ ᱠᱚ ᱥᱟᱵ ᱨᱟᱠᱟᱵ ᱮᱫᱟ, ᱡᱟᱦᱟᱸ ᱫᱚ ᱮᱴᱟᱜ ᱮᱴᱟᱜ ᱢᱤᱰᱤᱭᱟ ᱵᱟᱠᱚ ᱠᱚᱨᱟᱣᱟ, ᱱᱚᱝᱠᱟᱱ ᱠᱚ ᱥᱳᱥᱟᱞ ᱢᱤᱰᱤᱭᱟ ᱨᱮᱱ ᱦᱚᱲ ᱦᱚᱸ ᱡᱩᱫᱤ ᱥᱳᱥᱟᱞ ᱢᱤᱰᱤᱭᱟ ᱤᱱᱯᱷᱞᱩᱭᱮᱱᱥᱟᱨ ᱱᱩᱠᱩ ᱦᱚᱸ ᱡᱩᱫᱤ ᱠᱚ ᱞᱟᱦᱟ ᱦᱤᱡᱩᱜᱼᱟ, ᱛᱟᱦᱚᱞᱮ ᱱᱩᱠᱩ ᱟᱵᱚᱣᱟᱜ ᱪᱮᱛᱟᱱ ᱨᱮ ᱱᱟᱦᱟᱪᱟᱨ ᱨᱮᱱᱟᱜ ᱡᱟᱦᱟᱸ ᱠᱟᱹᱦᱱᱤ, ᱚᱱᱟ ᱜᱞᱳᱵᱟᱞ ᱞᱮᱵᱮᱞ ᱨᱮᱠᱚ, ᱱᱮᱥᱱᱟᱞ ᱞᱮᱵᱮᱞ ᱵᱟ ᱤᱱᱴᱟᱨᱱᱮᱥᱱᱟᱞ ᱞᱮᱵᱮᱞ ᱨᱮᱠᱚ ᱥᱳ ᱫᱟᱲᱮᱭᱟᱜᱼᱟ᱾ ᱮᱸᱰᱮᱠᱷᱟᱱ ᱜᱮ ᱟᱵᱚ ᱪᱮᱛᱟᱱ ᱨᱮᱦᱚᱸ ᱠᱤᱪᱷᱩ ᱫᱚᱨᱚᱫᱤ ᱦᱚᱲ ᱵᱚᱱ ᱧᱟᱢ ᱠᱚᱣᱟ ᱡᱮ ᱵᱟᱝ, ᱱᱩᱠᱩ ᱪᱮᱛᱟᱱ ᱨᱮ ᱱᱤᱱᱟᱹᱜ ᱱᱟᱦᱟᱪᱟᱨ ᱫᱚ ᱪᱮᱫᱟᱜ? ᱯᱷᱚᱞᱮ ᱢᱤᱫᱴᱟᱝ ᱢᱤᱰᱤᱭᱟ ᱢᱤᱫᱴᱟᱝ ᱡᱟᱭᱜᱟ ᱠᱟᱱᱟ᱾ ᱢᱩᱪᱟᱹᱫ ᱨᱮ ᱱᱚᱝᱠᱟ ᱠᱟᱛᱮ ᱥᱚᱨᱵᱚᱯᱚᱨᱤ ᱟᱵᱚᱣᱟᱜ ᱡᱩᱢᱤᱫ ᱫᱟᱲᱮ, ᱚᱱᱟ ᱫᱚ ᱦᱤᱡᱩᱜᱼᱟ ᱮᱰᱩᱠᱮᱥᱚᱱ ᱛᱟᱞᱟᱛᱮ᱾ ᱟᱨ ᱮᱰᱩᱠᱮᱥᱚᱱ ᱡᱩᱫᱤ ᱵᱚᱱ ᱧᱟᱢ ᱫᱟᱲᱮᱭᱟᱜᱼᱟ, ᱚᱞᱚᱜ ᱯᱟᱲᱦᱟᱜ, ᱚᱱᱟ ᱫᱚ ᱡᱮᱠᱳᱱᱳ, ᱢᱟᱱᱮ, ᱥᱠᱩᱞ ᱪᱟᱞᱟᱣ ᱠᱟᱛᱮ ᱜᱮ ᱦᱩᱭᱩᱜᱼᱟ, ᱚᱱᱠᱟ ᱫᱚ ᱵᱟᱝ᱾ ᱟᱵᱚᱣᱟᱜ ᱫᱚ ᱢᱟᱹᱡᱷᱤ ᱥᱤᱥᱴᱮᱢ ᱢᱮᱱᱟᱜ ᱛᱟᱵᱚᱱᱟ, ᱢᱟᱹᱡᱷᱤ ᱟᱹᱨᱤ ᱢᱮᱱᱟᱜ ᱛᱟᱵᱚᱱᱟ᱾ ᱢᱟᱹᱡᱷᱤ ᱠᱚᱣᱟᱜ ᱫᱩᱲᱩᱵ ᱨᱮ, ᱢᱟᱹᱡᱷᱤ ᱠᱚᱣᱟᱜ ᱜᱟᱯᱟᱞᱢᱟᱨᱟᱣ ᱨᱮ ᱟᱹᱰᱤ ᱨᱚᱠᱚᱢ ᱥᱤᱠᱷᱱᱟᱹᱛ ᱧᱟᱢᱚᱜ ᱜᱮᱭᱟ᱾ ᱚᱸᱰᱮ ᱦᱚᱸ ᱡᱩᱫᱤ ᱥᱮᱱ ᱠᱟᱛᱮ ᱢᱤᱱᱤᱢᱟᱢ ᱚᱞᱚᱜ ᱵᱟᱹᱧ ᱥᱮᱬᱟ ᱫᱟᱲᱮᱭᱟᱜ ᱨᱮᱦᱚᱸ, ᱛᱟᱦᱚᱞᱮ ᱤᱧ ᱫᱚ ᱱᱚᱞᱮᱡᱽ ᱤᱧ ᱚᱨᱡᱚᱱ ᱫᱟᱲᱮᱭᱟᱜᱼᱟ, ᱚᱱᱟ ᱢᱤᱫᱴᱟᱝ ᱮᱰᱩᱠᱮᱥᱚᱱ ᱠᱟᱱ ᱜᱮᱭᱟ᱾ ᱚᱱᱠᱟᱱᱟᱜ ᱮᱰᱩᱠᱮᱥᱚᱱ ᱦᱚᱸ ᱡᱩᱫᱤ ᱵᱚᱱ ᱧᱟᱢᱟ, ᱛᱟᱦᱚᱞᱮ ᱠᱤᱱᱛᱩ ᱟᱜᱟᱢᱤ ᱫᱤᱱ ᱨᱮ ᱟᱵᱚᱣᱟᱜ ᱥᱟᱶᱛᱟ ᱟᱹᱰᱤ ᱨᱤᱞᱟᱹᱢᱟᱞᱟ ᱵᱚᱱ ᱵᱟᱧᱪᱟᱣ ᱫᱚᱦᱚ ᱫᱟᱲᱮᱭᱟᱜᱼᱟ, ᱥᱟᱶᱛᱟ ᱵᱚᱱ ᱴᱤᱠᱟᱹᱣ ᱫᱟᱲᱮᱭᱟᱜᱼᱟ᱾ ᱟᱨ ᱡᱩᱢᱤᱫ ᱵᱚᱱ ᱛᱟᱦᱮᱸ ᱞᱮᱱᱠᱷᱟᱱ ᱛᱚ ᱠᱳᱱᱳ ᱵᱚᱛᱚᱨ ᱜᱮ ᱵᱟᱹᱱᱩᱜᱼᱟ, ᱡᱮᱠᱳᱱᱳ ᱵᱤᱯᱚᱫ ᱠᱷᱚᱱ, ᱡᱮᱠᱳᱱᱳ ᱫᱩᱠ ᱠᱷᱚᱱ ᱚᱱᱟ ᱠᱚᱫᱚ ᱴᱮᱠᱟᱣ ᱫᱟᱨᱟᱢ ᱵᱟ ᱥᱟᱦᱟ ᱨᱮᱵᱚᱱ ᱛᱟᱦᱮᱸ ᱫᱟᱲᱮᱭᱟᱜᱼᱟ᱾ ᱟᱹᱰᱤ ᱟᱹᱰᱤ ᱥᱟᱨᱦᱟᱣ ᱜᱚᱢᱠᱮ, ᱢᱟᱱᱚᱛᱟᱱ ᱥᱚᱢᱚᱨᱮᱥ ᱦᱮᱢᱵᱨᱚᱢ ᱜᱚᱢᱠᱮ ᱢᱟᱦᱟᱥᱚᱭ, ᱟᱢᱟᱜ ᱚᱠᱛᱚ ᱵᱟᱹᱱᱩᱜ ᱛᱟᱢᱟ, ᱤᱱᱟᱹ ᱠᱷᱟᱹᱛᱤᱨ ᱛᱮ ᱟᱢ ᱥᱟᱶᱛᱮ ᱡᱟᱹᱥᱛᱤ ᱵᱟᱝ ᱨᱚᱯᱚᱲ ᱜᱟᱱᱚᱜ ᱠᱟᱱᱟ᱾ ᱢᱟ ᱮᱱᱠᱷᱟᱱ ᱟᱢ ᱥᱟᱶ ᱫᱚ ᱛᱤᱦᱤᱧ ᱫᱚ ᱱᱚᱝᱠᱟ ᱜᱮ ᱜᱟᱯᱟᱞᱢᱟᱨᱟᱣ ᱦᱩᱭᱩᱜ ᱠᱟᱱᱟ᱾ ᱟᱨ ᱱᱮᱠᱥᱴ ᱴᱟᱭᱤᱢ ᱡᱚᱦᱟᱨ ᱜᱮ ᱢᱤᱨᱩ ᱢᱟᱹᱭ ᱦᱚᱸ ᱡᱚᱦᱟᱨ, ᱟᱨ ᱪᱤᱞᱤ ᱵᱚᱨᱠᱩᱞᱤ, ᱵᱩᱨᱩᱞᱩᱠᱩᱭ ᱢᱟᱹᱭ ᱦᱚᱸ ᱡᱚᱦᱟᱨ᱾ ᱟᱨ ᱠᱟᱞᱤᱨᱟᱢ ᱵᱟᱹᱵᱩ ᱥᱟᱶᱛᱮ ᱞᱟᱦᱟᱛᱮ ᱫᱩᱲᱩᱵ ᱵᱟᱲᱟ ᱦᱩᱭ ᱠᱟᱱᱟ᱾ ᱡᱚᱦᱟᱨ ᱜᱮ ᱜᱚᱢᱠᱮ, ᱠᱟᱞᱤᱫᱟ ᱡᱚᱦᱟᱨ᱾ ᱟᱨ ᱟᱹᱵᱤᱱ ᱦᱚᱸ ᱫᱮᱵᱽᱞᱟᱞ ᱵᱟᱹᱵᱩ, ᱱᱚᱣᱟ ᱟᱥᱤᱧ ᱟᱹᱵᱤᱱᱟᱜ ᱢᱤᱰᱤᱭᱟ ᱟᱹᱰᱤ ᱪᱮᱛᱟᱱ ᱥᱮᱫ ᱞᱟᱦᱟᱜ, ᱟᱹᱰᱤ ᱜᱚᱨᱚᱵᱟᱱ ᱠᱟᱹᱢᱤ ᱦᱩᱭᱩᱜ᱾ ᱮᱵᱚᱝ ᱡᱚᱛᱚ ᱨᱚᱠᱚᱢ ᱥᱳᱥᱟᱞ ᱤᱥᱩ ᱨᱮ, ᱦᱚᱞᱟ ᱡᱮᱢᱚᱱ ᱞᱤᱧ ᱞᱟᱹᱭᱮᱫ ᱛᱟᱦᱮᱸᱫ, ᱯᱚᱡᱤᱴᱤᱵᱷ ᱱᱮᱜᱮᱴᱤᱵᱷ ᱡᱷᱚᱛᱚ ᱜᱮ ᱟᱵᱚ ᱥᱚᱢᱟᱡᱽ ᱨᱮᱱᱟᱜ ᱨᱟᱠᱟᱵ ᱨᱮᱱᱟᱜ ᱫᱟᱭᱤᱛᱛᱚ ᱟᱹᱵᱤᱱᱟᱜ ᱠᱟᱱᱟ᱾ ᱟᱹᱵᱤᱱ ᱱᱮᱜᱮᱴᱤᱵᱷ ᱵᱤᱱ ᱥᱟᱵ ᱞᱮᱠᱷᱟᱱ ᱜᱮ ᱯᱚᱡᱤᱴᱤᱵᱷ ᱦᱤᱡᱩᱜᱼᱟ, ᱯᱚᱡᱤᱴᱤᱵᱷ ᱵᱤᱱ ᱥᱟᱵ ᱞᱮᱠᱷᱟᱱ ᱜᱮ ᱩᱱᱠᱩ ᱠᱚᱣᱟᱜ ᱱᱮᱜᱮᱴᱤᱵᱷ ᱦᱚᱸ ᱩᱰᱩᱠ ᱦᱤᱡᱩᱜᱼᱟ᱾ ᱥᱚᱵ ᱢᱤᱞᱤᱭᱮ ᱟᱯᱷᱴᱟᱨ ᱚᱞ ᱯᱚᱡᱤᱴᱤᱵᱷ ᱵᱚᱱ ᱯᱟᱸᱡᱟᱭᱟ ᱟᱨ ᱟᱵᱚᱣᱟᱜ ᱥᱚᱢᱟᱡᱽ ᱞᱟᱦᱟ ᱥᱮᱫ ᱵᱚᱱ ᱞᱟᱦᱟᱭᱟ᱾ ᱱᱚᱣᱟ ᱢᱤᱰᱤᱭᱟ ᱱᱚᱣᱟ ᱜᱮ ᱠᱟᱹᱢᱤ ᱠᱟᱱᱟ, ᱞᱟᱦᱟ ᱥᱮᱫ ᱵᱚᱨᱠᱚᱛ ᱢᱟ, ᱵᱟᱲᱠᱮᱛ ᱢᱟ, ᱟᱨ ᱱᱚᱣᱟ ᱢᱤᱰᱤᱭᱟ ᱨᱮᱱᱟᱜ ᱰᱮᱵᱷᱞᱚᱯᱢᱮᱱᱴ ᱦᱩᱭᱩᱜ᱾ ᱱᱚᱣᱟ ᱟᱥᱟ ᱫᱚᱦᱚ ᱠᱟᱛᱮ ᱜᱮ ᱥᱟᱱᱟᱢ ᱠᱚ ᱟᱨ ᱢᱤᱫ ᱫᱚᱢ ᱥᱟᱹᱜᱩᱱ ᱡᱚᱦᱟᱨ ᱠᱟᱛᱮ ᱜᱮ ᱢᱩᱪᱟᱹᱫᱮᱫ ᱛᱟᱵᱚᱱᱟ᱾ ᱟᱨ ᱢᱤᱫᱴᱟᱝ ᱜᱟᱞᱢᱟᱨᱟᱣ ᱨᱮ ᱡᱚᱭᱮᱱ᱾ ᱡᱚᱦᱟᱨ᱾ ᱡᱚᱦᱟᱨ᱾ ᱢᱟᱹᱭ ᱵᱩᱨᱩᱞᱩᱠᱩᱭ, ᱟᱢ ᱟᱢᱟᱜ ᱯᱷᱤᱞᱤᱝᱥ ᱞᱟᱹᱭ ᱛᱟᱵᱚᱱ ᱢᱮ᱾ ᱱᱚᱜᱼᱚᱭ ᱡᱮ ᱱᱚᱣᱟ ᱠᱚ ᱜᱷᱚᱴᱚᱱᱟ ᱠᱚ ᱜᱷᱚᱴᱟᱜ ᱠᱟᱱᱟ ᱯᱚᱥᱪᱤᱢ ᱵᱟᱝᱞᱟ ᱨᱮᱢᱟ ᱦᱮᱸ ᱜᱮ, ᱵᱤᱵᱷᱤᱱᱱᱚ ᱴᱚᱴᱷᱟ ᱨᱮ, ᱟᱭᱢᱟ ᱟᱭᱢᱟ ᱴᱚᱴᱷᱟ ᱨᱮ, ᱵᱷᱟᱨᱚᱛ ᱨᱮᱱᱟᱜ ᱟᱭᱢᱟ ᱴᱚᱴᱷᱟ ᱨᱮᱜᱮ ᱜᱷᱚᱴᱟᱜ ᱠᱟᱱᱟ᱾ ᱟᱯᱮ ᱚᱠᱟ ᱞᱮᱠᱟ ᱯᱮ ᱩᱭᱦᱟᱹᱨ ᱵᱷᱟᱵᱽᱱᱟᱭᱮᱫ ᱛᱟᱵᱚᱱᱟ? ᱯᱟᱹᱴᱷᱩᱣᱟᱹ ᱠᱚ, ᱠᱩᱲᱤ ᱜᱤᱫᱽᱨᱟᱹ ᱠᱚ, ᱪᱮᱫ ᱠᱚᱯᱮ ᱪᱤᱱᱛᱟᱹᱭᱮᱫ ᱛᱟᱵᱚᱱᱟ? ᱛᱚ ᱯᱨᱚᱛᱷᱚᱢ ᱨᱮᱜᱮ ᱤᱧ ᱤᱧᱟᱹᱜ ᱦᱩᱰᱤᱧ ᱢᱟᱪᱷᱟ ᱩᱯᱨᱩᱢᱤᱧ ᱞᱟᱹᱭ ᱥᱚᱫᱚᱨ ᱫᱟ᱾ ᱤᱧᱟᱹᱜ ᱧᱩᱛᱩᱢ ᱫᱚ ᱵᱩᱨᱩᱞᱩᱠᱩᱭ ᱢᱩᱨᱢᱩ᱾ ᱤᱧ ᱫᱚ ᱵᱚᱨᱫᱷᱚᱢᱟᱱ ᱡᱮᱜᱮᱛ ᱵᱤᱨᱫᱟᱹᱜᱟᱲ ᱨᱤᱱᱤᱡ ᱜᱮ ᱢᱤᱫ ᱯᱟᱹᱴᱷᱩᱣᱟᱹ ᱠᱟᱹᱱᱟᱹᱧ᱾ ᱛᱚ ᱠᱚᱢ ᱵᱮᱥᱤ ᱥᱟᱱᱟᱢ ᱦᱚᱲ ᱜᱮᱵᱚᱱ ᱵᱟᱰᱟᱭᱟ ᱡᱮ ᱦᱟᱞᱮ ᱫᱤᱱ ᱨᱮ ᱪᱮᱫ ᱠᱚ ᱯᱟᱨᱚᱢᱮᱱᱟ, ᱠᱳᱞᱠᱟᱛᱟ ᱟᱨᱡᱤ ᱠᱚᱨ ᱞᱟᱹᱭ ᱢᱮ ᱥᱮ ᱵᱚᱨᱫᱷᱚᱢᱟᱱ ᱞᱟᱹᱭ ᱢᱮ, ᱟᱨ ᱡᱷᱚᱛᱚ ᱜᱮᱵᱚᱱ ᱵᱟᱲᱟᱭᱟ ᱠᱚᱢ ᱵᱮᱥᱤ ᱱᱤᱭᱩᱡᱽ ᱛᱟᱞᱟᱛᱮ᱾ ᱛᱚ ᱦᱟᱦᱟᱲᱟ ᱨᱮᱱᱟᱜ ᱠᱟᱛᱷᱟ ᱫᱚ ᱟᱨᱡᱤ ᱠᱚᱨ ᱨᱮᱱᱟᱜ ᱠᱷᱚᱵᱚᱨ ᱡᱮᱨᱚᱠᱚᱢ ᱱᱤᱭᱩᱡᱽ ᱠᱚᱵᱷᱟᱨ ᱟᱠᱟᱱᱟ, ᱠᱤᱱᱛᱩ ᱵᱚᱨᱫᱷᱚᱢᱟᱱ ᱨᱮᱱᱟᱜ ᱱᱤᱭᱩᱡᱽ ᱫᱚ ᱩᱱᱟᱹᱜ ᱫᱚ ᱵᱟᱝ ᱠᱚᱵᱷᱟᱨ ᱟᱠᱟᱱᱟ᱾ ᱚᱱᱟ ᱠᱷᱟᱹᱛᱤᱨ ᱟᱵᱚ ᱫᱚ ᱮᱠᱟᱞ ᱜᱮ ᱵᱷᱚᱨᱥᱟ ᱛᱟᱵᱚᱱ ᱥᱳᱥᱟᱞ ᱢᱤᱰᱤᱭᱟ᱾ ᱥᱳᱥᱟᱞ ᱢᱤᱰᱤᱭᱟ ᱛᱟᱞᱟ ᱛᱮᱜᱮ ᱟᱵᱚ ᱫᱚ ᱱᱚᱣᱟ ᱠᱷᱚᱵᱚᱨ ᱫᱚ ᱯᱟᱥᱱᱟᱣ ᱟᱠᱟᱱ ᱛᱟᱵᱚᱱᱟ᱾ ᱥᱳᱥᱟᱞ ᱢᱤᱰᱤᱭᱟ ᱛᱟᱞᱟ ᱛᱮᱜᱮ ᱱᱤᱛᱚᱜ ᱫᱤᱥᱚᱢ ᱦᱚᱲ ᱴᱷᱮᱱ ᱥᱮᱴᱮᱨᱚᱜ ᱠᱟᱱᱟ᱾ ᱯᱷᱤᱞᱤᱝᱥ ᱵᱚᱞᱛᱮ ᱜᱮᱞᱮ ᱵᱚᱨᱫᱷᱚᱢᱟᱱ ᱨᱮᱱᱟᱜ ᱠᱩᱲᱤ ᱜᱤᱫᱽᱨᱟᱹᱣᱟᱜ ᱯᱷᱤᱞᱤᱝᱥ, ᱤᱭᱩᱱᱤᱵᱷᱟᱨᱥᱤᱴᱤ ᱚᱵᱚᱥᱛᱷᱟ ᱥᱮ ᱫᱤᱥᱚᱢ ᱨᱮᱱ ᱥᱟᱱᱟᱢ ᱠᱩᱲᱤ ᱜᱤᱫᱽᱨᱟᱹᱣᱟᱜ ᱯᱷᱤᱞᱤᱝᱥ ᱞᱟᱹᱭ ᱞᱮᱠᱷᱟᱱ ᱡᱚ ᱡᱟᱦᱟᱸ ᱧᱮᱞᱚᱜ ᱠᱟᱱᱟ, ᱚᱱᱟ ᱫᱚ ᱦᱩᱭᱩᱜ ᱠᱟᱱᱟ ᱡᱮ ᱵᱚᱨᱫᱷᱚᱢᱟᱱ ᱨᱮᱱᱟᱜ ᱜᱮ ᱯᱨᱚᱛᱷᱚᱢᱤᱧ ᱞᱟᱹᱭ ᱞᱮᱜᱮ ᱡᱮ ᱱᱚᱰᱮ ᱫᱚ ᱤᱭᱩᱱᱤᱵᱷᱟᱨᱥᱤᱴᱤ ᱠᱷᱚᱱ, ᱢᱟᱱᱮ, ᱜᱤᱫᱽᱨᱟᱹ ᱠᱚ ᱯᱟᱲᱦᱟᱜ ᱠᱟᱱᱟ ᱤᱭᱩᱱᱤᱵᱷᱟᱨᱥᱤᱴᱤ ᱨᱮ, ᱥᱟᱱᱟᱢ ᱦᱚᱲ ᱜᱮ ᱠᱩᱲᱤ ᱜᱤᱫᱽᱨᱟᱹ ᱠᱚ ᱵᱟᱭᱨᱮ ᱠᱷᱚᱱ ᱠᱚ ᱦᱮᱡ ᱟᱠᱟᱱᱟ, ᱵᱟᱭᱨᱮ ᱠᱷᱚᱱ ᱦᱮᱡ ᱠᱟᱛᱮ ᱦᱳᱥᱴᱮᱞ ᱨᱮ, ᱢᱮᱥ ᱨᱮ ᱛᱟᱦᱮᱸ ᱠᱟᱛᱮ ᱠᱚ ᱯᱟᱲᱦᱟᱜ ᱠᱟᱱ ᱛᱟᱵᱚᱱᱟ᱾ ᱛᱚ ᱠᱩᱲᱤ ᱜᱤᱫᱽᱨᱟᱹ ᱫᱚ ᱱᱚᱣᱟ ᱥᱤᱪᱩᱭᱮᱥᱚᱱ ᱡᱮ ᱦᱤᱞᱳᱜ, ᱢᱟᱱᱮ, ᱨᱟᱛ ᱫᱚᱠᱷᱚᱞ ᱨᱮᱱᱟᱜ ᱢᱤᱫᱴᱮᱱ ᱵᱮᱯᱟᱨ ᱛᱟᱦᱮᱸ ᱠᱟᱱ ᱛᱟᱵᱚᱱᱟ, 14ᱭ ᱟᱜᱚᱥᱴ ᱧᱤᱫᱟᱹ ᱵᱮᱲᱟ ᱡᱷᱚᱛᱚ ᱦᱚᱲ ᱟᱹᱰᱤ ᱥᱟᱦᱚᱥ ᱠᱟᱛᱮ, ᱜᱟᱨᱡᱟᱣ ᱠᱟᱛᱮ ᱨᱟᱛ ᱫᱚᱠᱷᱚᱞ ᱞᱟᱹᱜᱤᱫ ᱡᱚᱠᱷᱚᱱ ᱨᱟᱥᱛᱟ ᱨᱮᱠᱚ ᱟᱬᱜᱚᱭᱮᱱᱟ, ᱟᱨ ᱫᱚᱥᱟᱨ ᱦᱤᱞᱳᱜ ᱜᱮ ᱥᱮᱛᱟᱜ ᱵᱮᱲᱟ ᱡᱚᱠᱷᱚᱱ ᱱᱚᱝᱠᱟᱱ ᱠᱷᱚᱵᱚᱨ, ᱢᱤᱫᱴᱮᱱ ᱦᱟᱦᱟᱲᱟᱱᱟᱜ ᱠᱷᱚᱵᱚᱨ ᱵᱚᱱ ᱧᱟᱢ ᱠᱮᱫᱟ ᱡᱮ ᱟᱵᱚᱨᱮᱱ ᱤᱭᱩᱱᱤᱵᱷᱟᱨᱥᱤᱴᱤ ᱨᱮᱱ ᱜᱮ ᱯᱟᱹᱴᱷᱩᱣᱟᱹ ᱢᱤᱫ ᱢᱟᱹᱭ ᱡᱟᱦᱟᱸᱭ ᱰᱤᱥᱴᱮᱱᱥ ᱨᱮ ᱯᱟᱲᱦᱟᱜ ᱠᱟᱱ ᱛᱟᱦᱮᱸᱜ ᱟᱭ, ᱩᱱᱤ ᱥᱟᱶ ᱱᱚᱝᱠᱟᱱ, ᱢᱟᱱᱮ, ᱱᱤᱨᱜᱷᱤᱱ ᱢᱤᱫᱴᱮᱱ ᱵᱮᱵᱟᱹᱲᱤᱡ ᱜᱷᱚᱴᱚᱱᱟ ᱦᱩᱭ ᱠᱟᱱᱟ, ᱡᱟᱦᱟᱸ ᱫᱚ, ᱢᱟᱱᱮ, ᱛᱟᱨ ᱞᱟᱦᱟ ᱦᱤᱞᱳᱜ ᱡᱮ ᱱᱚᱣᱟ ᱨᱟᱛ ᱫᱚᱠᱷᱚᱞ ᱨᱮᱱᱟᱜ ᱩᱱᱟᱹᱜ ᱠᱟᱱᱰᱚ ᱜᱷᱚᱴᱟᱣ ᱦᱩᱭᱱᱟ, ᱚᱱᱟ ᱫᱚ, ᱢᱟᱱᱮ, ᱪᱮᱫ ᱦᱚᱸ ᱵᱟᱝ ᱞᱮᱠᱟᱜᱮ, ᱢᱟᱱᱮ, ᱟᱹᱭᱠᱟᱹᱣ ᱮᱱᱟ ᱥᱟᱹᱨᱤᱜᱮ᱾ ᱛᱚ ᱯᱷᱤᱞᱤᱝᱥ ᱵᱚᱞᱛᱮ ᱱᱚᱰᱮ ᱫᱚ ᱡᱚᱠᱷᱚᱱ ᱯᱷᱤᱞᱤᱝᱥ ᱨᱮᱱᱟᱜ ᱢᱤᱫᱴᱮᱱ ᱜᱮ ᱠᱟᱹᱢᱤᱭᱮᱫᱟᱭ ᱱᱤᱛᱚᱜ ᱫᱚ, ᱚᱱᱟ ᱦᱩᱭᱩᱜ ᱠᱟᱱᱟ ᱵᱚᱛᱚᱨ᱾ ᱡᱷᱚᱛᱚ ᱫᱤᱠ ᱫᱤᱭᱮ ᱡᱮ ᱡᱟᱦᱟᱸ ᱞᱮᱠᱟ ᱚᱵᱚᱥᱛᱷᱟ ᱠᱚ ᱠᱩᱲᱤ ᱜᱤᱫᱽᱨᱟᱹ ᱪᱮᱛᱟᱱ ᱦᱩᱭᱩᱜ ᱠᱟᱱᱟ, ᱚᱱᱟ ᱠᱷᱟᱹᱛᱤᱨ ᱫᱤᱥᱚᱢ ᱨᱮᱱ ᱠᱩᱲᱤ ᱜᱤᱫᱽᱨᱟᱹ ᱢᱟᱛᱚ ᱦᱮᱸ ᱜᱮ, ᱥᱟᱶᱛᱮ ᱟᱵᱚ ᱵᱚᱨᱫᱷᱚᱢᱟᱱ ᱤᱭᱩᱱᱤᱵᱷᱟᱨᱥᱤᱴᱤ ᱞᱟᱹᱭ ᱢᱮ, ᱥᱮ ᱵᱚᱨᱫᱷᱚᱢᱟᱱ ᱮᱨᱤᱭᱟ ᱨᱮᱱ ᱥᱟᱱᱟᱢ ᱠᱩᱲᱤ ᱜᱤᱫᱽᱨᱟᱹ ᱡᱟᱦᱟᱸᱭ ᱫᱚᱢᱮ ᱢᱮᱱᱟᱜ ᱠᱚ ᱛᱟᱵᱚᱱᱟ, ᱡᱟᱦᱟᱸᱭ ᱩᱱᱟᱹᱜ, ᱢᱟᱱᱮ, ᱩᱱ ᱦᱤᱞᱳᱜ ᱧᱤᱫᱟᱹ ᱠᱚ ᱩᱰᱩᱝ ᱞᱮᱱᱟ, ᱩᱱᱠᱩ ᱫᱚ ᱱᱤᱛᱚᱜ ᱫᱚᱢᱮ ᱜᱮ ᱵᱚᱛᱚᱨ ᱨᱮ ᱢᱮᱱᱟᱜ ᱠᱟᱜ ᱠᱚᱣᱟ᱾ ᱢᱟᱱᱮ, ᱪᱤᱠᱟᱹᱛᱮ ᱱᱚᱣᱟ ᱟᱜᱟᱢ ᱫᱤᱱ ᱨᱮᱠᱚ ᱴᱮᱠᱟᱣ ᱫᱟᱨᱟᱢᱟ, ᱩᱱᱠᱩᱣᱟᱜ, ᱢᱟᱱᱮ, ᱪᱮᱫ ᱦᱚᱸ ᱵᱟᱹᱱᱩᱜ ᱛᱟᱠᱚᱣᱟ ᱞᱟᱹᱭ ᱨᱮᱱᱟᱜ᱾ ᱠᱟᱨᱚᱱ ᱵᱟᱝ ᱠᱷᱩᱱᱤ ᱡᱟᱦᱟᱸ ᱜᱷᱚᱴᱚᱱᱟ ᱦᱩᱭ ᱠᱟᱱᱟ, ᱥᱚᱴᱷᱤᱠ ᱦᱚᱲ ᱦᱚᱸ ᱵᱟᱠᱚ ᱜᱨᱮᱯᱛᱟᱨ ᱫᱟᱲᱮᱭᱟᱠᱚ ᱠᱟᱱᱟ᱾ ᱵᱟᱝ, ᱡᱟᱦᱟᱸᱭ ᱥᱟᱶ ᱱᱚᱝᱠᱟᱱ ᱜᱷᱚᱴᱚᱱᱟ ᱦᱩᱭ ᱠᱟᱱᱟ, ᱩᱱᱠᱩ ᱨᱮᱱ ᱚᱲᱟᱜ ᱦᱚᱲ ᱦᱚᱸ ᱴᱷᱤᱠ ᱴᱷᱟᱠ ᱵᱟᱠᱚ ᱠᱳᱚᱯᱟᱨᱮᱴ ᱫᱟ᱾ ᱥᱩᱛᱚᱨᱟᱝ ᱪᱮᱫ ᱞᱮᱠᱟᱱ ᱠᱷᱚᱵᱚᱨ ᱦᱚᱸ ᱢᱤᱰᱤᱭᱟ ᱥᱟᱢᱟᱝ ᱨᱮ ᱥᱮ ᱟᱵᱚ ᱥᱟᱱᱟᱢ ᱦᱚᱲ ᱛᱟᱞᱟ ᱥᱟᱢᱟᱝ ᱨᱮ ᱵᱟᱝ ᱦᱮᱡ ᱥᱮᱴᱮᱨᱚᱜ ᱠᱟᱱᱟ᱾ ᱡᱟᱦᱟᱸ ᱵᱟᱝ ᱡᱟᱦᱟᱸ ᱨᱮ ᱢᱤᱫᱴᱮᱱ, ᱢᱟᱱᱮ, ᱢᱤᱫᱴᱮᱱ ᱯᱷᱟᱸᱠ ᱫᱚ ᱛᱟᱦᱮᱸ ᱠᱟᱱ, ᱛᱟᱦᱮᱱ, ᱢᱟᱱᱮ, ᱢᱮᱱᱟᱜ ᱜᱮᱭᱟ, ᱞᱟᱹᱭ ᱞᱮᱠᱷᱟᱱ ᱜᱟᱱᱚᱜᱼᱟ ᱡᱮ ᱱᱚᱣᱟ ᱯᱷᱩᱞᱯᱷᱤᱞ ᱞᱟᱹᱜᱤᱫ ᱟᱨᱚ ᱠᱟᱹᱴᱤᱡ ᱠᱚᱴᱷᱳᱨ ᱧᱚᱜ ᱢᱤᱫᱴᱮᱱ, ᱢᱟᱱᱮ, ᱯᱚᱨᱤᱵᱮᱥ ᱛᱮᱭᱟᱨ ᱫᱚᱨᱠᱟᱨ, ᱤᱧᱟᱹᱜ ᱢᱚᱱᱮ ᱦᱩᱭᱩᱜ ᱠᱟᱱᱟ ᱱᱚᱣᱟ ᱫᱚ᱾ ᱮᱠᱟᱞ, ᱮᱠᱟᱞ, ᱮᱠᱟᱞ ᱢᱟᱹᱭ, ᱟᱢ ᱡᱟᱦᱟᱸᱢ ᱞᱟᱹᱭ ᱠᱮᱫ ᱛᱟᱵᱚᱱᱟ, ᱱᱚᱣᱟ ᱠᱟᱱᱦᱮᱲ ᱦᱩᱭᱱᱟ ᱟᱨ ᱟᱸᱡᱚᱢᱮᱜᱼᱟ ᱠᱚ ᱥᱟᱱᱟᱢ ᱫᱤᱥᱚᱢ ᱦᱚᱲ ᱜᱮ᱾ ᱠᱟᱞᱤᱨᱟᱢ ᱜᱚᱢᱠᱮ ᱢᱮᱱᱟᱭᱟ᱾ ᱠᱟᱞᱤᱨᱟᱢ ᱵᱟᱹᱵᱩ, ᱟᱢ ᱠᱟᱹᱴᱤᱡ ᱞᱟᱹᱭ ᱛᱟᱵᱚᱱ ᱢᱮ, ᱱᱚᱜᱼᱚᱭ ᱡᱮ ᱱᱚᱜᱼᱚ ᱱᱚᱝᱠᱟ ᱜᱷᱚᱴᱚᱱᱟ ᱜᱷᱚᱴᱟᱜ ᱠᱟᱱᱟ, ᱠᱩᱲᱤ ᱜᱤᱫᱽᱨᱟᱹ ᱠᱚ ᱱᱤᱛ ᱵᱚᱛᱚᱨ ᱨᱮᱱᱟᱜ ᱥᱤᱪᱩᱭᱮᱥᱚᱱ ᱨᱮ ᱢᱮᱱᱟᱜ ᱠᱚᱣᱟ, ᱜᱚᱜᱚ ᱦᱚᱲ ᱠᱚ ᱵᱚᱛᱚᱨᱚᱜ ᱠᱟᱱᱟ, ᱧᱤᱫᱟᱹ ᱧᱩᱛᱟᱹ ᱵᱟᱝ ᱠᱚ ᱩᱰᱩᱝ ᱫᱟᱲᱮᱭᱟᱜ ᱠᱟᱱᱟ, ᱥᱮ ᱥᱤᱧ ᱢᱟᱨᱥᱟᱞ ᱦᱚᱸ ᱱᱚᱝᱠᱟᱱᱟᱜ ᱜᱷᱚᱴᱚᱱᱟ ᱠᱚ ᱜᱷᱚᱴᱟᱜ ᱠᱟᱱᱟ᱾ ᱟᱫᱚ ᱱᱚᱣᱟ ᱠᱚ ᱪᱮᱠᱟᱛᱮ ᱟᱵᱚ ᱵᱷᱚᱨᱥᱟ ᱵᱚᱱ ᱮᱢᱟ ᱠᱚᱣᱟ? ᱟᱢ ᱢᱟ ᱦᱟᱸᱜ ᱟᱹᱰᱤ ᱫᱤᱱ ᱯᱩᱞᱤᱥ ᱨᱮᱢ ᱛᱟᱦᱮᱸ ᱠᱟᱱ ᱛᱟᱵᱚᱱᱟ, ᱯᱩᱞᱤᱥ ᱠᱷᱚᱱ ᱱᱤᱛ ᱯᱩᱞᱤᱥ ᱚᱯᱷᱤᱥᱟᱨ ᱞᱮᱠᱟᱛᱮᱢ ᱠᱟᱹᱢᱤ ᱟᱠᱟᱫ ᱛᱟᱵᱚᱱᱟ ᱵᱤᱵᱷᱤᱱᱱᱚ ᱡᱟᱭᱜᱟ ᱨᱮ᱾ ᱟᱨ ᱱᱩᱜᱼᱩ ᱱᱩᱠᱩ ᱦᱚᱲ ᱠᱚ ᱥᱮ ᱱᱩᱠᱩ ᱫᱤᱠᱩ ᱠᱚ, ᱠᱚᱲᱟ ᱜᱤᱫᱽᱨᱟᱹ ᱠᱚ, ᱵᱟᱵᱟ ᱦᱚᱲ ᱠᱚ ᱡᱟᱦᱟᱸᱭ ᱱᱚᱝᱠᱟᱱᱟᱜ ᱜᱷᱚᱴᱚᱱᱟ ᱠᱚ ᱜᱷᱚᱴᱟᱣ ᱮᱫᱟ, ᱪᱮᱠᱟ ᱛᱮᱠᱚ ᱜᱷᱚᱴᱟᱣ ᱫᱟᱲᱮᱭᱟᱜ ᱠᱟᱱᱟ? ᱮᱡ ᱮ ᱯᱩᱞᱤᱥ ᱚᱯᱷᱤᱥᱟᱨ ᱟᱢ ᱪᱮᱫ ᱮᱢ ᱢᱮᱱ ᱛᱟᱵᱚᱱᱟ? ᱡᱚᱦᱟᱨ ᱜᱮ ᱢᱟ ᱥᱟᱱᱟᱢ ᱠᱚᱜᱮ, ᱧᱮᱧᱮᱞᱤᱭᱟᱹ ᱦᱚᱸ ᱟᱨ ᱫᱮᱵᱽᱫᱚᱛ ᱵᱟᱹᱵᱩ ᱟᱨ ᱢᱟᱹᱭ ᱦᱚᱸ᱾ ᱟᱫᱚ ᱵᱮᱯᱟᱨ ᱫᱚ ᱦᱩᱭᱩᱜ ᱠᱟᱱᱟ ᱱᱚᱝᱠᱟ, ᱡᱮ ᱱᱩᱠᱩ ᱟᱵᱚ ᱠᱷᱚᱱᱟᱜ ᱮᱴᱟᱜ ᱡᱟᱹᱛᱤ ᱠᱚ ᱡᱟᱦᱟᱸᱭ ᱢᱮᱱᱟᱜ ᱠᱚᱣᱟ, ᱡᱮᱢᱚᱱ ᱱᱩᱠᱩᱣᱟᱜ ᱪᱮᱫ ᱞᱮᱠᱟ ᱫᱷᱟᱨᱚᱱᱟ, ᱱᱚᱣᱟ ᱟᱹᱞᱤᱧᱟᱜ ᱯᱩᱞᱤᱥ ᱚᱯᱷᱤᱥᱟᱨ ᱨᱮ ᱟᱹᱞᱤᱧᱟᱜ ᱡᱟ ᱚᱵᱷᱤᱜᱽᱜᱚᱛᱟ ᱞᱤᱧ ᱥᱚᱧᱪᱚᱭ ᱠᱮᱫᱟ, ᱱᱩᱠᱩ ᱡᱚᱛᱚ ᱡᱟᱹᱛᱤ ᱠᱚ ᱵᱤᱥᱞᱮᱥᱚᱱ ᱠᱚᱜᱮ᱾ ᱡᱮᱢᱚᱱ ᱢᱟᱹᱨᱤᱪ ᱫᱚ ᱪᱮᱫ ᱞᱮᱠᱟᱱ ᱜᱮᱭᱟ? ᱡᱷᱟᱞ ᱜᱮᱭᱟ᱾ ᱡᱚᱡᱚ ᱫᱚ ᱪᱮᱫ? ᱴᱚᱠ ᱜᱮᱭᱟ᱾ ᱟᱫᱚ ᱦᱚᱸᱜᱼᱚ ᱱᱚᱝᱠᱟ ᱡᱟᱹᱛᱤ ᱠᱚ ᱵᱟᱪᱷᱟᱣ ᱠᱚ, ᱡᱮ ᱱᱩᱠᱩ ᱡᱟᱹᱛᱤ ᱫᱚᱠᱚ ᱱᱚᱨᱚᱢ ᱜᱮᱭᱟ, ᱱᱩᱠᱩ ᱡᱟᱹᱛᱤ ᱫᱚ ᱵᱟᱝ ᱠᱚ ᱦᱟᱪᱮ ᱯᱨᱚᱴᱮᱥᱴᱟ, ᱱᱩᱠᱩ ᱡᱟᱹᱛᱤ ᱫᱚ ᱮᱠᱚᱛᱟ ᱵᱟᱹᱱᱩᱜ ᱠᱚᱣᱟ, ᱱᱩᱠᱩ ᱡᱟᱹᱛᱤ ᱫᱚ ᱚᱠᱟ ᱡᱟᱹᱛᱤ ᱥᱚᱛᱛᱚ ᱵᱳᱫᱷ ᱵᱟᱹᱱᱩᱜ ᱛᱟᱠᱚᱣᱟ᱾ ᱱᱚᱝᱠᱟ ᱞᱮᱠᱟ ᱧᱮᱞ ᱵᱤᱱ, ᱟᱹᱵᱤᱱ ᱯᱩᱨᱩᱞᱤᱭᱟᱹ ᱦᱳᱥᱴᱮᱞ ᱨᱮ, ᱚᱸᱰᱮ ᱟᱵᱚᱣᱟᱜ ᱦᱳᱥᱴᱮᱞ, ᱠᱩᱲᱤ ᱜᱤᱫᱽᱨᱟᱹ ᱦᱳᱥᱴᱮᱞ, ᱚᱸᱰᱮ ᱢᱤᱫᱴᱮᱱ ᱢᱩᱥᱞᱟᱹ ᱠᱚ ᱫᱚᱦᱚ ᱠᱟᱫᱮᱭᱟ, ᱚᱸᱰᱮ ᱠᱚ ᱡᱚᱛᱚ ᱠᱚ ᱫᱷᱚᱨᱥᱚᱱ ᱠᱮᱫ ᱠᱚᱣᱟ᱾ ᱫᱩᱭ, ᱠᱷᱟᱛᱲᱟ ᱨᱮ ᱢᱤᱫᱴᱮᱱ ᱢᱟᱹᱭ ᱟᱵᱚ ᱵᱚᱨᱫᱷᱚᱢᱟᱱ ᱤᱭᱩᱱᱤᱵᱷᱟᱨᱥᱤᱴᱤ ᱪᱟᱞᱟᱜ ᱠᱟᱱᱟ, ᱩᱱᱤ ᱠᱚ ᱫᱷᱚᱨᱥᱚᱱ ᱠᱮᱫᱮᱭᱟ᱾ 3, 2006 ᱨᱮ ᱡᱩᱫᱤ ᱪᱟᱞᱟᱜᱼᱟ, ᱵᱤᱨᱵᱷᱩᱢ ᱨᱮ ᱢᱤᱫᱴᱮᱱ ᱟᱭᱳ ᱦᱚᱲ ᱜᱤᱫᱽᱨᱟᱹ ᱟᱛᱮ ᱫᱚᱠᱟᱱᱮ ᱪᱟᱞᱟᱜ ᱠᱟᱱ ᱛᱟᱦᱮᱸ, ᱩᱱᱤ ᱜᱟᱡᱟᱲ ᱨᱮᱠᱚ ᱚᱨ ᱤᱫᱤ ᱠᱮᱫᱮ ᱛᱮ ᱫᱷᱚᱨᱥᱚᱱ ᱠᱟᱛᱮ ᱠᱚ ᱜᱚᱡ ᱠᱮᱫᱮᱭᱟ᱾ 4, ᱱᱚᱜᱼᱚᱭ ᱱᱤᱛᱮ ᱦᱟᱱᱛᱮ ᱢᱟᱹᱭ ᱠᱚ ᱱᱚᱝᱠᱟ ᱠᱮᱫᱮᱭᱟ᱾ ᱟᱵᱚᱣᱟᱜ ᱡᱟᱹᱛᱤ ᱥᱚᱛᱛᱚ ᱵᱳᱫᱷ ᱵᱟᱹᱱᱩᱜ ᱦᱚᱛᱮᱡ ᱛᱮᱜᱮ ᱱᱚᱜᱼᱚ ᱱᱚᱝᱠᱟᱱ ᱡᱤᱱᱤᱥ ᱦᱩᱭᱩᱜ ᱠᱟᱱᱟ᱾ ᱢᱤᱫ᱾ ᱵᱟᱨ ᱫᱚ ᱦᱩᱭᱩᱜ ᱠᱟᱱᱟ, ᱱᱩᱜᱼᱩ ᱱᱩᱠᱩ ᱫᱤᱠᱩ ᱟᱵᱚᱣᱟᱜ ᱴᱚᱞᱟ ᱨᱮ ᱱᱩᱠᱩ ᱧᱤᱫᱟᱹ ᱧᱩᱛᱟᱹ ᱦᱤᱡᱩᱜ ᱵᱚᱱᱫᱚ ᱦᱩᱭᱩᱜᱼᱟ᱾ ᱱᱚᱣᱟ ᱫᱚ ᱡᱚᱛᱚ ᱦᱚᱲᱟᱜ ᱫᱟᱭᱤᱛᱛᱚ ᱛᱟᱦᱮᱸ ᱫᱚᱨᱠᱟᱨ᱾ ᱡᱚᱛᱚ ᱦᱚᱲᱟᱜ ᱫᱟᱭᱤᱛᱛᱚ ᱛᱟᱦᱮᱸ᱾ ᱮᱵᱚᱝ ᱩᱱᱠᱩ ᱥᱟᱶᱛᱮ ᱠᱚᱲᱟ ᱜᱤᱫᱽᱨᱟᱹ ᱛᱟᱢ, ᱠᱩᱲᱤ ᱜᱤᱫᱽᱨᱟᱹ ᱛᱟᱢ, ᱠᱳᱱᱳ ᱨᱚᱠᱚᱢ ᱢᱳᱵᱟᱭᱤᱞ ᱛᱮ ᱡᱳᱜᱟᱡᱳᱜᱽ ᱵᱟᱝ ᱜᱟᱱᱚᱜᱼᱟ᱾ ᱩᱱᱤ ᱢᱤᱫ ᱢᱤᱫ ᱛᱮ ᱚᱱᱟᱛᱮ 1 ᱠᱷᱚᱱᱟᱜ ᱞᱮᱠᱷᱟ ᱤᱫᱤ ᱞᱮᱠᱷᱟᱱ 10ᱚᱜᱼᱟ, 10 ᱠᱷᱚᱱᱟᱜ ᱞᱮᱠᱷᱟ 100ᱚᱜᱼᱟ᱾ ᱚᱱᱠᱟ ᱢᱤᱫ ᱫᱤᱱ ᱯᱷᱳᱱ ᱯᱷᱳᱱ ᱛᱮ ᱩᱱᱤ ᱫᱚ ᱟᱹᱰᱤ ᱠᱤᱪᱷᱩ ᱠᱟᱛᱷᱟᱭ ᱛᱷᱩᱛᱤ ᱤᱫᱤᱭᱟ, ᱟᱹᱰᱤ ᱠᱤᱪᱷᱩ ᱠᱟᱛᱷᱟᱭ ᱛᱷᱩᱛᱤ ᱤᱫᱤᱭᱟ᱾ ᱛᱷᱩᱛᱤ ᱛᱷᱩᱛᱤ ᱛᱮ ᱟᱹᱰᱤ ᱨᱚᱠᱚᱢ ᱦᱩᱭᱩᱜᱼᱟ᱾ ᱟᱫᱚ ᱩᱱ ᱜᱮ ᱱᱩᱭ ᱦᱚᱸᱭ ᱵᱤᱥᱥᱟᱹᱥᱮᱭᱟ, ᱩᱱᱤ ᱦᱚᱸᱭ ᱵᱤᱥᱥᱟᱹᱥᱮᱭᱟ, ᱢᱮᱱᱠᱷᱟᱱ ᱱᱩᱭ ᱫᱚ ᱵᱤᱥᱥᱟᱹᱥ ᱠᱟᱛᱮ ᱪᱟᱞᱟᱣ ᱮᱱ ᱛᱮ ᱜᱚᱡ ᱠᱮᱫᱮᱭᱟ᱾ ᱟᱨ ᱱᱤᱛᱚᱜ ᱫᱷᱟᱹᱵᱤᱡ ᱩᱱᱤ ᱥᱟᱵ ᱟᱠᱟᱱᱟ ᱥᱮ ᱵᱟᱝ, ᱚᱱᱟ ᱦᱚᱸ ᱵᱟᱹᱧ ᱵᱟᱲᱟᱭᱟ᱾ ᱡᱩᱫᱤ ᱵᱟᱭ ᱥᱟᱵ ᱠᱟᱱ ᱠᱷᱟᱱ, ᱛᱟᱦᱞᱮ ᱢᱟᱹᱭ ᱠᱩᱲᱤᱭᱟᱜ ᱡᱟᱦᱟᱸ ᱢᱳᱵᱟᱭᱤᱞ ᱛᱟᱦᱮᱸ ᱠᱟᱱᱟ, ᱚᱱᱟ ᱥᱟᱨᱪ ᱠᱟᱜ᱾ ᱚᱠᱚᱭᱮ ᱯᱷᱳᱱ ᱠᱮᱭᱟ, ᱵᱟᱭ ᱯᱷᱳᱱ ᱠᱮᱭᱟ, ᱚᱱᱟ ᱩᱱᱩᱢ, ᱛᱟᱦᱞᱮ ᱩᱱᱤ ᱚᱯᱚᱨᱟᱫᱷᱤ ᱵᱚᱱ ᱥᱟᱵ ᱫᱟᱲᱮᱭᱟᱭᱟ᱾ ᱡᱟᱦᱟᱸ ᱵᱟᱨ ᱛᱚ ᱦᱩᱭ ᱠᱟᱱᱟ ᱢᱟᱹᱭᱟᱜ ᱫᱚ, ᱱᱤᱛᱚᱜ ᱱᱩᱭ ᱚᱯᱚᱨᱟᱫᱷᱤ ᱟᱵᱚ ᱪᱮᱫ ᱞᱮᱠᱟ ᱛᱮᱵᱚᱱ ᱥᱟᱵᱮᱭᱟ, ᱚᱱᱟ ᱨᱮᱱᱟᱜ ᱢᱮᱱ ᱦᱟᱪᱮ ᱩᱫᱽᱫᱮᱥᱥᱚ ᱦᱩᱭᱩᱜ ᱠᱟᱱᱟ ᱢᱳᱵᱟᱭᱤᱞ ᱜᱷᱟᱱᱴᱟ᱾ ᱢᱳᱵᱟᱭᱤᱞ ᱦᱟᱪᱮ ᱩᱱᱤ, ᱧᱮᱞ ᱵᱤᱱ ᱦᱟᱪᱮ ᱢᱳᱵᱟᱭᱤᱞ ᱩᱱᱤ ᱯᱷᱳᱱ ᱠᱮᱭᱟ, ᱩᱱᱤ ᱵᱮᱥᱛᱚ ᱠᱮᱭᱟ᱾ ᱦᱮᱸ, ᱟᱨ ᱩᱱᱠᱩ ᱡᱟᱹᱛᱤ ᱠᱚ ᱵᱟᱲᱟᱭᱟ, ᱱᱩᱠᱩ ᱦᱚᱲ ᱠᱩᱲᱤ ᱜᱤᱫᱽᱨᱟᱹ ᱫᱚ ᱱᱩᱠᱩ ᱫᱚ ᱪᱮᱫ ᱦᱚᱸ ᱵᱟᱠᱚ ᱞᱟᱹᱭ ᱠᱮᱭᱟ, ᱡᱟᱦᱟᱸ ᱛᱤᱱᱟᱹᱜ ᱡᱟᱦᱟᱸ ᱞᱮᱠᱟᱭᱟᱢ ᱪᱮᱫ ᱦᱚᱸ ᱵᱟᱠᱚ ᱞᱟᱹᱭ᱾ ᱡᱮ ᱦᱤᱞᱳᱜ ᱜᱩᱡᱩᱜᱼᱟᱭ, ᱮᱱ ᱦᱤᱞᱳᱜ ᱜᱮ ᱵᱤᱥᱯᱷᱳᱨᱚᱱᱚᱜᱼᱟ᱾ ᱟᱨ ᱟᱵᱚ ᱛᱚ ᱫᱤᱠᱩ ᱪᱮᱛᱟᱱ ᱨᱮ ᱟᱹᱰᱤ ᱯᱟᱹᱛᱭᱟᱹᱣ᱾ ᱫᱤᱠᱩ ᱦᱮᱡ ᱞᱮᱱᱠᱷᱟᱱ ᱱᱩᱭ ᱫᱚ ᱵᱷᱟᱜᱮ ᱫᱤᱠᱩ ᱠᱟᱱᱟ, ᱩᱱᱤᱭᱟᱜ ᱚᱲᱟᱜ ᱵᱟᱭ ᱧᱮᱞ ᱠᱟᱫᱟ, ᱫᱩᱣᱟᱹᱨ ᱵᱟᱭ ᱧᱮᱞ ᱠᱟᱫᱟ, ᱧᱩᱛᱩᱢ ᱵᱟᱭ ᱵᱟᱲᱟᱭ ᱛᱟᱭᱟ, ᱪᱮᱫ ᱦᱚᱸ᱾ ᱱᱚᱣᱟ ᱵᱟᱥᱛᱚᱵ ᱨᱮ ᱧᱮᱞ ᱵᱤᱱ, ᱟᱵᱚ ᱮᱠᱫᱚᱢ ᱱᱚᱜᱼᱚ ᱱᱚᱝᱠᱟ᱾ ᱠᱤᱱᱛᱩ ᱢᱤᱫᱴᱮᱡ ᱫᱤᱠᱩ ᱴᱷᱮᱱ ᱪᱟᱞᱟᱣ ᱞᱮᱱᱠᱷᱟᱱ ᱪᱮᱫ ᱨᱮᱭᱟᱜ ᱡᱮ কোথাকার কে, কি নাম, ওর বাবার নাম কি, কি করে, ᱱᱚᱜᱼᱚᱭ ᱜᱚᱴᱟ ᱛᱚᱛᱛᱷᱚ ᱠᱟᱱ᱾ ᱟᱨ ᱟᱵᱚ ᱫᱚ ᱠᱷᱟᱹᱞᱤ ᱵᱚᱱ ᱞᱟᱹᱭᱟ ᱪᱮᱫ, ᱱᱩᱭ ᱫᱚ ᱵᱷᱟᱜᱮ ᱫᱤᱠᱩ ᱠᱟᱱ᱾ ᱟᱨ ᱱᱚᱜᱼᱚᱭ ᱡᱮ ᱵᱷᱟᱜᱮ ᱠᱟᱛᱮ ᱩᱱᱤ ᱵᱟ ᱚᱱᱟ ᱵᱷᱤᱛᱤᱨ ᱨᱮᱵᱚᱱ ᱵᱚᱞᱚ ᱠᱮᱫᱮᱭᱟ, ᱟᱫᱚ ᱚᱱᱮ ᱩᱱ ᱨᱮᱜᱮ ᱱᱩᱠᱩ ᱫᱚ ᱡᱚᱛᱚ ᱠᱤᱪᱷᱩ ᱠᱚ ᱵᱩᱡᱽ ᱠᱮᱫᱟ ᱡᱮ ᱱᱚᱜᱼᱚᱭ ᱛᱚ ᱥᱟᱯᱳর্ᱴᱟᱨᱤᱧ ᱧᱟᱢ᱾ ᱱᱚᱝᱠᱟ ᱜᱮ ᱜᱷᱚᱴᱚᱱᱟ ᱢᱤᱫᱴᱮᱡ ᱜᱷᱚᱴᱟᱣ ᱞᱮᱱᱟ ᱯᱨᱟᱭ 90 ᱥᱟᱞ ᱨᱮ, ᱚᱱᱟ ᱵᱚᱨᱫᱷᱚᱢᱟᱱ ᱠᱷᱚᱱᱟᱜ ᱜᱮ ᱢᱤᱫᱴᱮᱡ ᱠᱩᱲᱤ ᱜᱤᱫᱽᱨᱟᱹ, ᱩᱱᱤ ᱦᱚᱸ ᱰᱟᱠᱛᱟᱨᱤ ᱯᱟᱥ ᱞᱮᱫᱟ, ᱵᱳᱞᱯᱩᱨ ᱥᱴᱮᱥᱚᱱ ᱨᱤᱱᱤᱡ ᱠᱚᱢᱟᱨᱥᱤᱭᱟᱞ ᱚᱯᱷᱤᱥᱟᱨ᱾ ᱩᱱᱤ ᱠᱩᱲᱤ ᱜᱤᱫᱽᱨᱟᱹ ᱰᱟᱠᱛᱟᱨᱤ ᱯᱟᱥ ᱠᱟᱛᱮ ᱡᱚᱠᱷᱚᱱ ᱚᱱᱮ ᱟᱠᱚᱣᱟᱜ ᱠᱳᱣᱟᱴᱟᱨ ᱨᱮ ᱪᱟᱞᱟᱣ ᱮᱱᱟ ᱵᱳᱞᱯᱩᱨ ᱥᱴᱮᱥᱚᱱ ᱨᱮ, ᱴᱷᱤᱠ ᱵᱟᱨᱥᱤᱧ ᱵᱟᱫ ᱨᱮᱜᱮ ᱚᱸᱰᱮ ᱢᱤᱫᱴᱮᱡ ᱡᱟᱛᱨᱟ ᱦᱩᱭᱱᱟ ᱫᱤᱠᱩ᱾ ᱟᱫᱚ ᱩᱱᱠᱩ ᱫᱤᱠᱩ ᱡᱚᱛᱚ ᱠᱚ ᱦᱮᱡ ᱮᱱᱟ ᱠᱚ, ᱵᱮᱥ ᱠᱚ ᱡᱚᱢ ᱠᱮᱫᱟ ᱠᱚ, ᱧᱩ ᱠᱮᱫᱟ ᱠᱚ, ᱯᱟᱥ ᱚᱲᱟᱜ ᱨᱮ ᱢᱟᱹᱭ ᱫᱚ ᱛᱟᱦᱮᱸ ᱠᱟᱱᱟ᱾ ᱟᱭᱳ ᱵᱟᱵᱟ ᱠᱤᱱ ᱵᱩᱞ ᱮᱱᱟ, ᱩᱱᱤ ᱠᱩᱲᱤ ᱜᱤᱫᱽᱨᱟᱹ ᱫᱚ ᱱᱚᱝᱠᱟ ᱠᱟᱛᱮ ᱠᱚ ᱜᱚᱡ ᱠᱮᱫᱮᱭᱟ᱾ ᱚᱱᱟ ᱤᱱᱠᱩᱭᱟᱨᱤ ᱟᱹᱞᱤᱧ ᱞᱤᱧ ᱛᱟᱦᱮᱸ᱾ ᱞᱟᱥᱴ ᱨᱮ ᱩᱱᱤ ᱠᱚ ᱢᱮᱛᱟᱭ ᱠᱟᱱᱟ, "ᱟᱞᱮᱭᱟᱜ ᱡᱩᱫᱤ ᱧᱩᱛᱩᱢ ᱞᱟᱹᱭᱟ, ᱛᱟᱦᱞᱮ ᱟᱢ ᱦᱚᱸᱞᱮ ᱜᱚᱡ᱾" ᱛᱚᱠᱷᱚᱱ ᱞᱟᱹᱭ ᱫᱟ, "ᱠᱟᱞᱤ ᱵᱟᱹᱵᱩ, ᱪᱮᱫ ᱤᱧ ᱪᱤᱠᱟᱹᱭᱟ?" ᱟᱫᱚ ᱞᱟᱹᱭ ᱫᱟ, "ᱱᱚᱝᱠᱟ ᱴᱨᱟᱱᱥᱯᱷᱟᱨ ᱦᱟᱛᱟᱣ ᱢᱮ᱾" ᱴᱨᱟᱱᱥᱯᱷᱟᱨ ᱨᱮ ᱫᱟᱠᱟᱧ ᱦᱟᱛᱟᱣ ᱞᱮᱫᱤᱧ, ᱯᱷᱳᱱ ᱨᱩᱣᱟᱹᱲᱮ ᱦᱟᱛᱟᱣ᱾ ᱚᱸᱰᱮ ᱦᱚᱲ ᱟᱨ ᱡᱟᱹᱥᱛᱤ ᱢᱮᱱᱟᱜ ᱠᱚᱣᱟ᱾ ᱫᱤᱠᱩ ᱥᱟᱶᱛᱮ ᱵᱮᱥᱤ ᱵᱚᱱ ᱞᱮᱱᱫᱮᱱ ᱠᱟᱛᱮ ᱟᱵᱚ ᱫᱚᱠᱚ ᱱᱚᱝᱠᱟ ᱵᱚᱱᱟ᱾ ᱟᱨ ᱠᱤᱪᱷᱩᱴᱟ ᱡᱟᱦᱟᱱᱟᱜ ᱜᱮ ᱡᱩᱫᱤ ᱦᱩᱭᱩᱜᱼᱟ, ᱱᱚᱣᱟ ᱜᱚᱴᱟ ᱪᱷᱩᱲᱭᱟᱹᱣ ᱫᱚᱨᱠᱟᱨ ᱠᱟᱱᱟ᱾ ᱟᱨ ᱡᱚᱛᱚ ᱦᱚᱲ ᱡᱟᱹᱛᱤ ᱥᱚᱛᱛᱚ ᱵᱳᱫᱷ ᱞᱮᱠᱟ ᱟᱵᱚ ᱫᱟᱹᱲ ᱪᱟᱰᱚ ᱦᱩᱭᱩᱜ ᱛᱟᱵᱚᱱᱟ᱾ ᱡᱚᱛᱚ ᱫᱩᱠ, ᱡᱚᱛᱚ ᱟᱵᱚᱣᱟᱜ ᱡᱷᱚᱜᱽᱲᱟ ᱡᱟᱹᱛᱤ, ᱟᱵᱚᱣᱟᱜ ᱡᱟᱦᱟᱱᱟᱜ ᱜᱮ ᱛᱟᱦᱮᱱᱟ ᱟᱵᱚ ᱢᱚᱫᱽᱫᱷᱮ ᱨᱮ, ᱚᱱᱟ ᱠᱚ ᱦᱤᱲᱤᱧ ᱠᱟᱛᱮ ᱟᱵᱚ ᱡᱟᱹᱛᱤ ᱵᱟᱧᱪᱟᱣ ᱞᱟᱹᱜᱤᱫ ᱫᱟᱹᱲ ᱤᱫᱤ᱾ ᱚᱱᱟ ᱡᱟᱹᱛᱤ ᱥᱚᱛᱛᱚ ᱵᱳᱫᱷ ᱡᱮ ᱦᱤᱞᱳᱜ ᱟᱵᱚᱣᱟᱜ ᱦᱤᱡᱩᱜ ᱛᱟᱵᱚᱱᱟ, ᱮᱱ ᱦᱤᱞᱳᱜ ᱜᱮ ᱱᱩᱠᱩ ᱠᱚ ᱵᱚᱛᱚᱨ, ᱮᱱ ᱦᱤᱞᱳᱜ ᱠᱚ ᱵᱚᱛᱚᱨ᱾ ᱮᱠᱟᱞ, ᱟᱨ ᱮᱠᱟᱞ᱾ ᱱᱩᱠᱩ ᱡᱟᱦᱟᱸᱭ ᱚᱯᱚᱨᱟᱫᱷᱤ, ᱱᱩᱠᱩ ᱡᱟᱦᱟᱸᱭ ᱚᱯᱚᱨᱟᱫᱷᱤ, ᱱᱩᱠᱩ ᱠᱤᱱᱛᱩ ᱟᱵᱚᱨᱮᱱ ᱠᱩᱲᱤ ᱜᱤᱫᱽᱨᱟᱹ ᱵᱮᱥᱤ ᱠᱚ ᱴᱟᱨᱜᱮᱴ ᱠᱚᱣᱟ᱾ ᱟᱹᱞᱤᱧᱟᱜ ᱫᱤᱨᱜᱷᱚ ᱫᱤᱱ ᱦᱚᱸ ᱧᱮᱞ, ᱱᱚᱣᱟ ᱫᱚ ᱨᱮᱸᱜᱮᱡ ᱟᱛᱳ ᱠᱟᱱᱟ᱾ ᱱᱩᱠᱩ ᱫᱚ, ᱱᱩᱠᱩ ᱨᱮᱱ ᱟᱭᱳ ᱵᱟᱵᱟ ᱫᱚ ᱥᱟᱵᱤᱱ ᱪᱩᱠᱩ ᱠᱚ ᱪᱮᱫ ᱦᱚᱸ ᱵᱟᱠᱚ ᱞᱟᱹᱭᱟ, ᱪᱮᱫ ᱜᱮ ᱵᱟᱠᱚ, ᱪᱮᱫ ᱜᱮ ᱵᱟᱠᱚ ᱞᱟᱹᱭᱟ᱾ ᱟᱫᱚ ᱵᱟᱥᱛᱚᱵ ᱨᱮ ᱛᱮ ᱧᱮᱞᱚᱜ ᱠᱟᱱᱟ᱾ ᱯᱟᱹᱣᱨᱟᱹ ᱧᱩ, ᱩᱱᱠᱩ ᱜᱤᱫᱽᱨᱟᱹ ᱠᱚ, ᱯᱟᱹᱴᱷᱩᱣᱟᱹ ᱜᱤᱫᱽᱨᱟᱹ ᱦᱚᱸ ᱯᱟᱹᱣᱨᱟᱹ ᱧᱩ ᱨᱮᱠᱚ ᱢᱟᱛᱟᱣ ᱠᱟᱱ᱾ ᱟᱨ ᱱᱩᱠᱩ ᱢᱟ ᱦᱮᱡ ᱠᱟᱛᱮ ᱢᱚᱡᱽ ᱢᱚᱡᱽ ᱠᱟᱛᱷᱟ ᱠᱚ ᱞᱟᱹᱭ ᱠᱟᱫᱟ, ᱵᱟᱵᱟ ᱢᱟ ᱢᱟ ᱟᱵᱚᱨᱮᱱ ᱢᱩᱨᱠᱷᱩ ᱜᱮᱭᱟ ᱠᱚ, ᱩᱱᱠᱩ ᱚᱱᱟ ᱠᱚ ᱵᱤᱥᱥᱟᱹᱥᱚᱜ ᱠᱟᱱᱟ᱾ ᱟᱫᱚ ᱩᱱᱤᱭᱟᱜ ᱠᱤᱱᱛᱩ ᱪᱟᱞ ᱫᱚ ᱮᱴᱟᱜ ᱪᱟᱞ ᱛᱟᱭ, ᱡᱮ ᱱᱚᱣᱟ ᱞᱟᱹᱭ ᱠᱟᱛᱮ ᱤᱧ ᱫᱚ ᱱᱚᱰᱮᱧ ᱵᱚᱞᱚᱱ᱾ ᱴᱷᱤᱠ ᱦᱚᱸᱜᱼᱚ ᱱᱚᱝᱠᱟ ᱠᱟᱛᱮ ᱱᱩᱠᱩ ᱫᱚᱠᱚ ᱱᱚᱝᱠᱟᱭᱟ᱾ ᱟᱫᱚ ᱱᱚᱣᱟ ᱠᱚ ᱴᱮᱠᱟᱣ ᱫᱟᱨᱟᱢ ᱠᱚᱨᱛᱮ ᱜᱮᱞᱮ ᱟᱵᱚ ᱠᱤᱱᱛᱩ ᱮᱠᱴᱤᱵᱷ ᱛᱟᱦᱮᱸ ᱦᱩᱭᱩᱜᱼᱟ᱾ ᱚᱱᱮ ᱦᱚᱞᱟ ᱞᱤᱧ ᱞᱟᱹᱭ ᱠᱟᱜ ᱵᱮᱱᱟ, ᱟᱛᱳ ᱯᱟᱦᱟᱨᱟ ᱞᱮᱠᱟ, ᱡᱮ ᱚᱠᱟ ᱨᱮᱱᱤᱡ ᱦᱤᱡᱩᱜ ᱠᱟᱱᱟ, ᱵᱟᱭ ᱦᱤᱡᱩᱜ ᱠᱟᱱᱟ, ᱪᱮᱫᱟᱜ ᱦᱤᱡᱩᱜ ᱠᱟᱱᱟ, ᱪᱮᱫ ᱞᱟᱹᱭ ᱦᱤᱡᱩᱜ ᱠᱟᱱᱟ, ᱪᱮᱫ ᱫᱚᱨᱠᱟᱨ᱾ ᱮᱵᱚᱝ ᱠᱩᱲᱤ ᱜᱤᱫᱽᱨᱟᱹ ᱠᱚᱲᱟ ᱜᱤᱫᱽᱨᱟᱹ ᱵᱟᱱᱟᱨ ᱜᱮ ᱥᱚᱛᱚᱨᱠᱚ ᱛᱟᱦᱮᱸ ᱫᱚᱨᱠᱟᱨ᱾ ᱱᱤᱡᱮ ᱱᱤᱡᱮ ᱵᱟᱵᱚᱱ ᱥᱚᱛᱚᱨᱠᱚ ᱞᱮᱱᱠᱷᱟᱱ, ᱦᱮᱸ, ᱟᱨ ᱱᱩᱠᱩ ᱠᱚ ᱵᱮᱥᱤ ᱠᱚ ᱴᱟᱨᱜᱮᱴ ᱠᱟᱜ ᱠᱚᱣᱟ᱾ ᱱᱚᱣᱟ ᱵᱚᱪᱷᱚᱨ ᱫᱩᱭ ᱨᱮᱱᱟᱜ ᱠᱟᱛᱷᱟ ᱞᱤᱧ ᱞᱟᱹᱭ ᱟᱵᱤᱱ ᱠᱟᱱᱟ᱾ ᱱᱩᱠᱩ ᱜᱚᱭᱞᱟ ᱠᱚ ᱟᱞᱳᱪᱚᱱᱟᱭᱮᱫᱟ ᱡᱮ ᱱᱩᱠᱩ ᱥᱟᱱᱛᱟᱲ ᱠᱩᱲᱤ ᱜᱤᱫᱽᱨᱟᱹ ᱵᱟᱯᱞᱟ ᱦᱩᱭᱩᱜᱼᱟ᱾ ᱪᱮᱫᱟᱜ ᱵᱟᱯᱞᱟ ᱦᱩᱭᱩᱜᱼᱟ? ᱡᱮ ᱱᱩᱠᱩ ᱫᱚ ᱡᱟᱦᱟᱸᱭ ᱪᱟᱹᱠᱨᱤ ᱧᱟᱢ ᱮᱫᱟᱭ ᱵᱟ ᱡᱟᱦᱟᱸᱭ ᱴᱨᱮᱱᱤᱝ ᱮᱫᱟ, ᱩᱱᱠᱩ ᱵᱟᱯᱞᱟ ᱦᱩᱭᱩᱜᱼᱟ, ᱛᱟᱦᱞᱮ ᱟᱵᱚᱣᱟᱜ ᱡᱤᱵᱚᱱ ᱥᱟᱨᱛᱷᱚᱠᱚᱜᱼᱟ᱾ ᱩᱱᱤ ᱠᱚ ᱥᱟᱵ ᱠᱟᱫᱮᱭᱟ ᱥᱮ ᱵᱟᱝ? ᱵᱟᱝᱟ, ᱩᱱᱤ ᱵᱟᱝ ᱠᱚ ᱥᱟᱵ ᱠᱟᱫᱮᱭᱟ, ᱢᱮᱱᱠᱷᱟᱱ ᱞᱟᱹᱭ ᱫᱟᱹᱧ, ᱩᱱᱤ ᱠᱚ ᱮᱠᱷᱚᱱ ᱠᱚ ᱮᱨᱮᱥᱴ ᱠᱟᱫᱮᱭᱟ ᱥᱮ ᱵᱟᱝ? ᱵᱟᱝ, ᱱᱤᱛ ᱫᱷᱟᱹᱨᱤᱡ ᱛᱮ ᱵᱟᱝ ᱠᱚ ᱮᱨᱮᱥᱴ ᱠᱟᱫᱮᱭᱟ᱾ ᱱᱚᱣᱟ ᱜᱮᱛᱚ ᱠᱩᱠᱞᱤ, ᱡᱮ ᱟᱵᱚ ᱥᱟᱱᱛᱟᱲ ᱵᱤᱫᱟᱹᱞ ᱨᱮᱫᱚ ᱥᱮ ᱧᱮᱞᱚᱜ ᱠᱟᱱᱟ, ᱱᱤᱛ ᱢᱤᱫᱴᱮᱱ ᱵᱟᱨᱭᱟ ᱜᱷᱚᱴᱚᱱᱟ ᱠᱚ ᱜᱷᱚᱴᱟᱜ ᱠᱟᱱᱟ ᱱᱚᱝᱠᱟ, ᱥᱩᱫᱷᱩ ᱫᱤᱠᱩ ᱫᱚ ᱵᱟᱝ, ᱟᱵᱚᱨᱮᱱ ᱥᱟᱱᱛᱟᱲ ᱜᱤᱫᱽᱨᱟᱹ ᱠᱚᱦᱚᱸ, ᱥᱟᱱᱛᱟᱲ ᱵᱟᱵᱟ ᱦᱚᱲ ᱠᱚᱦᱚᱸ ᱱᱚᱝᱠᱟᱱᱟᱜ ᱜᱷᱚᱴᱚᱱᱟ ᱠᱚ ᱠᱚ ᱜᱷᱚᱴᱟᱣ ᱮᱫᱟ, ᱡᱟᱦᱟᱸ ᱫᱚ ᱠᱷᱟᱹᱞᱤ ᱫᱤᱠᱩ ᱢᱚᱛᱚ ᱫᱚ ᱮᱠᱟᱞ ᱫᱳᱥ ᱢᱟ ᱵᱟᱝ ᱜᱟᱱᱚᱜᱼᱟ᱾ ᱫᱤᱠᱩ ᱫᱳᱥᱤ ᱠᱟᱱᱟ ᱠᱚ ᱟᱭᱢᱟ ᱡᱟᱭᱜᱟ ᱨᱮᱜᱮ, ᱟᱭᱢᱟ ᱢᱮᱠᱥᱤᱢᱟᱢ ᱡᱟᱭᱜᱟ ᱨᱮᱜᱮ, ᱢᱮᱱᱠᱷᱟᱱ ᱥᱟᱱᱛᱟᱲ ᱦᱚᱸ ᱱᱚᱝᱠᱟᱱᱟᱜ ᱜᱷᱚᱴᱚᱱᱟ ᱠᱚ ᱜᱷᱚᱴᱟᱣ ᱮᱫᱟ᱾ ᱱᱚᱣᱟ ᱤᱫᱤ ᱠᱟᱛᱮ ᱪᱮᱫ ᱵᱮᱱ ᱢᱮᱱᱟ? ᱱᱚᱣᱟ ᱤᱫᱤ ᱠᱟᱛᱮ ᱥᱟᱹᱨᱤ ᱠᱟᱛᱷᱟ ᱞᱤᱧ ᱢᱮᱛᱟ ᱵᱤᱱ ᱠᱟᱱᱟ, ᱟᱵᱚ ᱦᱚᱲ ᱜᱮ ᱱᱚᱣᱟ ᱨᱮᱱ ᱢᱮᱱ ᱦᱩᱛᱤ ᱠᱟᱱᱟ ᱠᱚ᱾ ᱪᱮᱫ ᱞᱮᱠᱟ ᱱᱩᱠᱩ ᱫᱚ ᱡᱮ ᱱᱩᱭ ᱱᱚᱝᱠᱟᱭᱟᱢ, ᱦᱟᱱᱠᱟᱭᱟᱢ, ᱱᱚᱝᱠᱟᱭᱟᱢ, ᱠᱤᱱᱛᱩ ᱚᱱᱟ ᱨᱮᱫᱚ ᱚᱠᱚᱭ ᱵᱟᱠᱚ ᱯᱨᱚᱪᱟᱨᱟ᱾ ᱮᱭᱟ, ᱟᱢᱟᱜ ᱡᱟᱦᱟᱸ ᱜᱮ ᱡᱷᱚᱜᱽᱲᱟ ᱛᱟᱦᱮᱸ ᱫᱟᱲᱮᱭᱟᱜ ᱛᱟᱢᱟ, ᱟᱢ ᱫᱚ ᱪᱮᱫᱟᱜ ᱮᱢ ᱵᱟᱹᱲᱤᱡᱮ ᱠᱟᱱᱟ? ᱱᱩᱭ ᱫᱚ ᱟᱢᱤᱡ ᱦᱚᱸ ᱠᱩᱲᱤ ᱜᱤᱫᱽᱨᱟᱹ, ᱤᱧᱤᱡ ᱦᱚᱸ ᱠᱩᱲᱤ ᱜᱤᱫᱽᱨᱟᱹ, ᱟᱢᱤᱡ ᱦᱚᱸ ᱟᱭᱳ ᱠᱟᱱᱟᱭ, ᱤᱧᱤᱡ ᱦᱚᱸ ᱟᱭᱳ ᱠᱟᱱᱟᱭ᱾ ᱦᱚᱸᱜᱼᱚ ᱱᱟ ᱡᱤᱱᱤᱥ, ᱡᱟᱦᱟᱱᱟᱜ ᱡᱤᱱᱤᱥ ᱜᱮ ᱟᱵᱚᱣᱟᱜ ᱡᱷᱚᱜᱽᱲᱟ ᱛᱟᱦᱮᱸ ᱫᱟᱲᱮᱭᱟᱜᱼᱟ, ᱠᱤᱱᱛᱩ ᱱᱚᱝᱠᱟᱱ ᱵᱟᱹᱲᱤᱡ ᱠᱟᱹᱢᱤ ᱟᱞᱚᱵᱚᱱ ᱠᱚᱨᱟᱣ ᱢᱟ᱾ ᱚᱱᱟ ᱫᱚ ᱡᱟᱦᱟᱸᱭ ᱯᱟᱥ ᱨᱮ ᱟᱸᱡᱚᱢ ᱫᱟᱭ, ᱩᱱᱤ ᱦᱚᱸ ᱚᱱᱟ ᱞᱟᱹᱭ ᱫᱚᱨᱠᱟᱨ ᱠᱟᱱ ᱛᱟᱭᱟ᱾ ᱩᱱᱤ ᱯᱟᱥ ᱨᱮ ᱡᱟᱦᱟᱸᱭ ᱩᱱᱤ ᱢᱮᱱᱟᱭᱟ, ᱟᱨ ᱱᱩᱭ ᱡᱟᱦᱟᱸᱭ ᱞᱟᱹᱭ ᱫᱟ, ᱱᱩᱭ ᱵᱚᱪᱮ ᱩᱱᱤ ᱥᱟᱭ ᱮᱢ ᱠᱟᱱᱟ, ᱴᱷᱤᱠᱮᱢ ᱞᱟᱹᱭ ᱠᱮᱫᱟ, ᱴᱷᱤᱠᱮᱢ ᱞᱟᱹᱭ ᱠᱮᱫᱟ, ᱜᱟᱯᱟ ᱦᱤᱞᱳᱜ ᱟᱢᱤᱡ ᱦᱚᱸ ᱱᱚᱝᱠᱟᱭ, ᱟᱢᱤᱡ ᱦᱚᱸ ᱱᱚᱝᱠᱟᱭ, ᱦᱟᱹᱱᱤ ᱦᱚᱸ ᱱᱚᱝᱠᱟᱭ᱾ ᱠᱤᱱᱛᱩ ᱦᱚᱸᱜᱼᱚ ᱱᱟ ᱡᱤᱱᱤᱥ ᱨᱮ ᱱᱩᱭ ᱯᱨᱚᱴᱮᱥᱴ ᱫᱚᱨᱠᱟᱨ ᱛᱟᱦᱮᱸ ᱠᱟᱱ ᱛᱟᱭᱟ, ᱯᱟᱥ ᱨᱮ ᱡᱟᱦᱟᱸ ᱢᱮᱱᱟᱜᱼᱟ, ᱫᱮᱠ ᱵᱟᱹᱵᱩ, ᱡᱟᱦᱟᱸ ᱱᱤᱭᱮ ᱜᱮᱢ ᱡᱷᱚᱜᱽᱲᱟ, ᱟᱢ ᱫᱚ ᱚᱱᱟ ᱱᱤᱭᱮ ᱜᱮ ᱞᱟᱹᱭ ᱢᱮ, ᱠᱤᱱᱛᱩ ᱚᱱᱟ ᱡᱤᱱᱤᱥ ᱠᱚᱫᱚ ᱟᱞᱚᱢ ᱞᱟᱹᱭᱟ ᱟᱨ ᱱᱚᱝᱠᱟᱱ ᱡᱤᱱᱤᱥ ᱫᱚ ᱟᱞᱚᱢ ᱠᱚᱨᱟᱣᱟ᱾ ᱯᱩᱞᱤᱥᱟᱜ ᱚᱱᱟ ᱡᱤᱱᱤᱥ ᱵᱷᱩᱢᱤᱠᱟ, ᱥᱚᱢᱚᱥᱥᱟ ᱯᱩᱞᱤᱥ ᱨᱮ, ᱛᱟᱦᱚᱞᱮ ᱧᱮᱞᱟ ᱯᱩᱞᱤᱥᱟᱜ ᱵᱤᱱ ᱵᱷᱩᱢᱤᱠᱟ ᱥᱚᱢᱚᱥᱥᱟ᱾ ᱱᱤᱭᱮᱛᱮ ᱜᱚᱝᱠᱮ, ᱟᱢ ᱦᱚᱸ ᱯᱩᱞᱤᱥᱮᱢ ᱛᱟᱦᱮᱸ ᱠᱟᱱ ᱛᱟᱵᱚᱱᱟ, ᱟᱫᱚ ᱯᱩᱞᱤᱥᱟᱜ ᱵᱷᱩᱢᱤᱠᱟ ᱱᱤᱭᱮᱛᱮ ᱟᱹᱰᱤ ᱢᱟᱨᱟᱝ ᱯᱨᱚᱥᱱᱚ ᱪᱤᱱᱦᱚ ᱨᱟᱠᱟᱵ ᱠᱟᱱᱟ, ᱱᱚᱰᱮ ᱠᱩᱠᱞᱤ ᱛᱮᱭᱟᱨᱚᱜ ᱠᱟᱱᱟ, ᱡᱟᱦᱟᱸ ᱫᱚ ᱡᱟᱹᱛᱤ ᱧᱮᱞ ᱠᱟᱛᱮᱫ ᱠᱚ ᱡᱟᱹᱱᱤᱡ ᱠᱚ ᱵᱤᱪᱟᱹᱨ ᱮᱫᱟ, ᱡᱟᱹᱛᱤ ᱧᱮᱞ ᱠᱟᱛᱮᱫ ᱠᱚ ᱠᱟᱹᱢᱤᱭᱮᱫᱟ᱾ ᱮᱴᱟᱜ ᱮᱴᱟᱜ ᱜᱟᱛᱟᱠ ᱨᱮᱱ ᱦᱚᱲᱟᱜ ᱡᱚᱠᱷᱚᱱ ᱱᱚᱝᱠᱟᱱᱟᱜ ᱜᱷᱚᱴᱚᱱᱟ ᱫᱩᱨᱜᱷᱚᱴᱚᱱᱟ ᱜᱷᱚᱴᱟᱜ ᱠᱟᱱᱟ, ᱡᱟᱦᱟᱸ ᱫᱚ ᱤᱧ ᱫᱚ ᱥᱮ ᱫᱟ ᱦᱩᱞ ᱱᱤᱭᱩᱡᱽ ᱫᱚ ᱵᱟᱭ ᱥᱟᱯᱳᱨᱴ ᱮᱫᱟ ᱡᱮ ᱱᱚᱝᱠᱟᱱᱟᱜ ᱜᱷᱚᱴᱚᱱᱟ ᱜᱷᱚᱴᱟᱣ ᱦᱚᱪᱚ ᱫᱤᱠᱩ ᱪᱮᱛᱟᱱ ᱨᱮ, ᱦᱚᱲ ᱪᱮᱛᱟᱱ ᱨᱮ ᱥᱮ ᱮᱴᱟᱜ ᱮᱴᱟᱜ ᱦᱚᱲ ᱪᱮᱛᱟᱱ ᱨᱮ, ᱜᱚᱜᱚ ᱦᱚᱲ ᱪᱮᱛᱟᱱ ᱨᱮ, ᱵᱟᱵᱟ ᱦᱚᱲ ᱪᱮᱛᱟᱱ ᱨᱮ᱾ ᱢᱮᱱᱠᱷᱟᱱ ᱡᱚᱠᱷᱚᱱ ᱧᱮᱞᱚᱜ ᱠᱟᱱᱟ ᱢᱮᱠᱥᱤᱢᱟᱢ ᱠᱷᱮᱛᱨᱮ ᱨᱮᱜᱮ ᱡᱚᱠᱷᱚᱱ ᱫᱤᱠᱩ ᱠᱚ ᱪᱮᱛᱟᱱ ᱨᱮ ᱱᱚᱝᱠᱟᱱᱟᱜ ᱜᱷᱚᱴᱚᱱᱟ ᱜᱷᱚᱴᱟᱜ ᱠᱟᱱᱟ, ᱛᱚᱠᱷᱚᱱ ᱫᱚ ᱛᱚᱛᱠᱷᱚᱱᱟᱛ ᱢᱤᱫᱴᱮᱱ ᱮᱠᱥᱮᱱ ᱠᱚ ᱦᱟᱛᱟᱣ ᱮᱫᱟ ᱯᱩᱞᱤᱥ᱾ ᱢᱮᱱᱠᱷᱟᱱ ᱥᱟᱱᱛᱟᱲ ᱪᱮᱛᱟᱱ ᱨᱮ ᱡᱟᱦᱟᱱᱟᱜ ᱜᱷᱚᱴᱚᱱᱟ ᱜᱮ ᱜᱷᱚᱴᱟᱜ ᱠᱟᱱᱟ, ᱚᱱᱟ ᱫᱚ ᱞᱚᱜᱷᱩ ᱧᱚᱜ ᱛᱮᱠᱚ ᱧᱮᱞ ᱮᱫᱟ, ᱩᱱᱟᱹᱜ ᱛᱚ ᱜᱩᱨᱩᱛᱚᱨᱚ ᱚᱵᱚᱥᱛᱷᱟ ᱫᱚ ᱵᱟᱝ ᱠᱚ ᱧᱮᱞ ᱮᱫᱟ᱾ ᱪᱮᱫ ᱮᱢ ᱢᱮᱱᱟ? ᱱᱚᱣᱟ ᱨᱮᱱᱟᱜ ᱠᱟᱨᱚᱱ ᱫᱚ ᱦᱩᱭᱩᱜ ᱠᱟᱱᱟ, ᱟᱵᱚ ᱫᱚ ᱮᱠᱴᱤᱵᱷ ᱜᱮ ᱵᱟᱹᱱᱩᱜ, ᱵᱟᱹᱞᱤᱧ ᱞᱟᱹᱭ ᱠᱮᱫᱟ ᱮᱱᱟᱱ ᱨᱮ, ᱡᱟᱹᱛᱤ ᱥᱚᱛᱛᱚ ᱵᱳᱫᱷ ᱜᱮ ᱵᱟᱹᱱᱩᱜ ᱛᱟᱵᱚᱱᱟ᱾ ᱮᱴᱟᱜ ᱨᱮ ᱫᱤᱠᱩᱣᱟᱜ ᱡᱟᱹᱛᱤ ᱥᱚᱛᱛᱚ ᱵᱳᱫᱷ ᱢᱮᱱᱟᱜᱼᱟ, ᱟᱠᱚᱨᱮᱱ ᱠᱩᱲᱤ ᱜᱤᱫᱽᱨᱟᱹ ᱪᱮᱛᱟᱱ ᱨᱮ ᱠᱳᱱᱳ ᱨᱚᱠᱚᱢ ᱱᱟᱦᱟᱪᱟᱨ ᱦᱩᱭ ᱞᱮᱱᱠᱷᱟᱱ ᱥᱚᱸᱜᱮ ᱥᱚᱸᱜᱮ ᱱᱚᱣᱟ ᱯᱨᱚᱪᱟᱨ ᱜᱚᱫᱚᱜᱼᱟ ᱠᱷᱚᱵᱚᱨ, ᱥᱚᱸᱜᱮ ᱥᱚᱸᱜᱮ ᱜᱮ ᱮᱠ ᱜᱚᱫᱚᱜ᱾ ᱟᱨ ᱟᱵᱚᱣᱟᱜ ᱛᱚ ᱱᱚᱣᱟ ᱛᱚ ᱧᱮᱞ ᱦᱚᱸ ᱵᱟᱠᱚ ᱧᱮᱞᱟ, ᱟᱨ ᱯᱨᱚᱪᱟᱨ ᱦᱚᱸ ᱵᱟᱠᱚ ᱯᱨᱚᱪᱟᱨᱟ, ᱟᱨ ᱱᱚᱣᱟ ᱱᱤᱭᱮ ᱠᱳᱱᱳ ᱢᱟᱛᱷᱟ ᱵᱮᱛᱷᱟ ᱵᱟᱠᱚ, ᱩᱱᱤ ᱠᱚᱨᱟᱣ ᱠᱟᱫᱟ ᱛᱮ ᱟᱵᱚ ᱫᱚ ᱪᱮᱫ? ᱮᱵᱟᱨ ᱯᱩᱞᱤᱥ ᱠᱚ ᱧᱮᱞ ᱮᱫᱟ ᱪᱮᱫ ᱞᱮᱠᱟ, ᱡᱮ ᱱᱩᱠᱩ ᱨᱮ ᱛᱤᱱᱟᱹᱜ ᱦᱚᱲ ᱥᱟᱯᱳর্ᱴᱟᱨ ᱢᱮᱱᱟᱜ ᱠᱚᱣᱟ ᱱᱚᱣᱟ ᱨᱮ᱾ ᱯᱩᱞᱤᱥ ᱯᱷᱟᱥᱴ ᱮ ᱤᱱᱯᱷᱚᱨᱢᱮᱥᱚᱱ ᱱᱚᱣᱟ ᱛᱟᱠᱚ᱾ ᱡᱚᱠᱷᱚᱱ ᱠᱳᱱᱳ ᱜᱷᱚᱴᱚᱱᱟ ᱜᱷᱚᱴᱟᱜᱼᱟ ᱟᱛᱳ ᱨᱮ, ᱟᱵᱚᱨᱮᱱ ᱠᱚ ᱵᱚᱞᱚ ᱟᱨ ᱫᱤᱠᱩ ᱠᱚ ᱵᱚᱞᱚ, ᱛᱚᱠᱷᱚᱱ ᱩᱱᱠᱩ ᱠᱷᱚᱵᱚᱨ ᱠᱚ ᱦᱟᱛᱟᱣᱟ, ᱮᱭ ᱱᱩᱭ ᱥᱮ ᱛᱤᱱᱟᱹᱜ ᱦᱚᱲ ᱠᱚ ᱥᱟᱯᱳর্ᱴᱟᱨᱮ ᱠᱟᱱᱟ, ᱩᱱᱤ ᱫᱚ ᱵᱟᱭ ᱵᱷᱟᱜᱮᱭᱟ, ᱩᱱᱤ ᱥᱮᱫ ᱫᱚ ᱦᱚᱲ ᱜᱮ ᱵᱟᱹᱱᱩᱜ ᱠᱚᱣᱟ᱾ ᱛᱚᱠᱷᱚᱱ ᱩᱱᱠᱩ ᱯᱩᱞᱤᱥ ᱠᱚ, ᱳ ᱛᱟᱦᱚᱞᱮ ᱪᱷᱮᱲᱮ ᱫᱮ᱾ ᱡᱟᱹᱛᱤ ᱥᱚᱛᱨᱩ, ᱚᱸᱰᱮ ᱡᱟᱹᱛᱤ ᱥᱚᱛᱨᱩ ᱡᱚᱠᱷᱚᱱᱮ ᱚᱱᱠᱟᱭ ᱞᱟᱹᱭ ᱩᱰᱩᱝ ᱠᱮᱫᱮᱭᱟ ᱡᱮ ᱵᱟᱝ ᱳᱫᱤᱠᱮ ᱠᱮᱣ ᱱᱮᱭ, ᱳᱨ ᱦᱚᱪᱪᱷᱮ ᱚᱢᱩᱠ ᱯᱷᱟᱱᱱᱟ ᱛᱩᱥᱠᱚ ᱦᱟᱱᱟ ᱱᱚᱣᱟᱭ ᱞᱟᱹᱭ ᱠᱮᱫᱟ, ᱵᱟᱥ ᱯᱩᱞᱤᱥ ᱫᱟᱣ ᱠᱚ ᱧᱟᱢ ᱠᱮᱫᱟ᱾ ᱟᱫᱚ ᱦᱚᱸᱜᱼᱚ ᱱᱟ ᱦᱚᱛᱮᱡ ᱛᱮᱜᱮ ᱟᱵᱚ ᱫᱚ ᱱᱩᱠᱩ ᱫᱚ ᱮᱠᱫᱚᱢ ᱞᱟᱛᱟᱨ ᱢᱮᱫ ᱛᱮᱠᱚ ᱧᱮᱞ ᱵᱚᱱᱟ᱾ ᱟᱨ ᱡᱟᱦᱟᱸ ᱵᱤᱱ ᱞᱟᱹᱭᱫᱟ ᱚᱱᱟ ᱢᱟᱹᱭ ᱡᱟᱦᱟᱸ ᱨᱮ ᱞᱟᱹᱭ ᱠᱮᱫᱟ ᱟᱹᱰᱤ ᱟᱹᱰᱤ ᱯᱮᱯᱟᱨ ᱠᱚ ᱮᱢ ᱜᱮᱭᱟ, ᱟᱵᱚ ᱵᱟᱠᱚ ᱮᱢᱟ, ᱚᱱᱟ ᱨᱮᱱᱟᱜ ᱢᱮᱱ ᱠᱟᱨᱚᱱ ᱫᱚ ᱦᱩᱭᱩᱜ ᱠᱟᱱᱟ ᱩᱱᱠᱩ ᱯᱮᱯᱟᱨ ᱣᱟᱞᱟ ᱡᱚᱛᱚ ᱠᱚ ᱟᱹᱠᱷᱨᱤᱧ ᱠᱟᱱᱟ ᱩᱱᱠᱩ ᱥᱚᱨᱠᱟᱨ ᱴᱷᱮᱱ᱾ ᱟᱨ 2 ᱱᱚᱢᱵᱚᱨ ᱫᱚ ᱦᱩᱭᱩᱜ ᱠᱟᱱᱟ ᱟᱵᱚ ᱫᱤᱠᱩᱣᱟᱜ ᱦᱚᱦᱚ ᱨᱮ ᱥᱚᱸᱜᱮ ᱥᱚᱸᱜᱮ ᱫᱟᱹᱲ᱾ ᱱᱩᱠᱩ ᱠᱚ ᱵᱟᱲᱟᱭ ᱫᱚ ᱪᱮᱫ? ᱱᱩᱠᱩᱣᱟᱜ ᱫᱚ ᱠᱳᱱᱳ ᱵᱷᱮᱞᱩ ᱜᱮ ᱵᱟᱹᱱᱩᱜ ᱛᱟᱠᱚᱣᱟ᱾ ᱱᱩᱠᱩ ᱵᱟᱝ ᱢᱮᱱᱟᱜ ᱛᱟᱠᱚᱣᱟ ᱡᱟᱹᱛᱤ ᱥᱚᱛᱛᱚ ᱵᱳᱫᱷ, ᱵᱟᱝ ᱢᱮᱱᱟᱜ ᱛᱟᱠᱚᱣᱟ ᱜᱮᱭᱟᱱ᱾ ᱡᱩᱫᱤ ᱜᱮᱭᱟᱱ ᱛᱟᱦᱮᱸ ᱞᱮᱱᱠᱷᱟᱱ ᱛᱟᱦᱚᱞᱮ ᱦᱚᱦᱚ ᱪᱚᱴ ᱵᱟᱠᱚ ᱦᱮᱡ ᱠᱚᱜᱼᱟ᱾ ᱜᱚᱢᱠᱮ, ᱧᱮᱞᱚᱜ ᱠᱟᱱᱟ ᱡᱮ ᱫᱤᱠᱩ ᱡᱟᱦᱟᱸ ᱛᱤᱱᱟᱹᱜ ᱰᱟᱦᱟᱨ ᱨᱮ ᱯᱷᱮᱰ ᱠᱟᱛᱮᱫ ᱵᱟᱝ ᱠᱚ ᱟᱸᱫᱳᱲ ᱮᱫᱟ, ᱵᱟᱝ ᱠᱚ ᱟᱱᱫᱳᱞᱚᱱ ᱮᱫᱟ, ᱚᱱᱟ ᱠᱷᱚᱱᱟᱜ ᱡᱟᱹᱥᱛᱤ ᱧᱮᱞᱚᱜ ᱠᱟᱱᱟ ᱥᱟᱱᱛᱟᱲᱟᱜ ᱥᱟᱢᱟᱡᱤᱠ ᱥᱚᱝᱜᱚᱴᱷᱚᱱ ᱟᱨ ᱡᱟᱦᱟᱸ ᱫᱚ ᱟᱱᱫᱳᱞᱚᱱ ᱮᱫᱟ ᱠᱚ ᱵᱤᱵᱷᱤᱱᱱᱚ ᱡᱟᱭᱜᱟ ᱨᱮ, ᱚᱱᱟ ᱫᱚ ᱥᱤᱠᱠᱷᱟ ᱤᱫᱤ ᱠᱟᱛᱮᱫ ᱢᱮᱱ ᱢᱮ, ᱚᱱᱟ ᱫᱚ ᱨᱤᱡᱟᱨᱵᱷᱮᱥᱚᱱ ᱤᱫᱤ ᱠᱟᱛᱮᱫ ᱢᱮᱱ ᱢᱮ, ᱟᱨ ᱱᱚᱜᱼᱚ ᱱᱚᱝᱠᱟᱱᱟᱜ ᱡᱚᱢᱤ ᱡᱚᱢᱟ ᱤᱫᱤ ᱠᱟᱛᱮᱫ ᱢᱮᱱ ᱢᱮ, ᱥᱮ ᱱᱚᱝᱠᱟᱱᱟᱜ ᱡᱟᱦᱟᱸ ᱜᱷᱚᱴᱚᱱᱟ ᱜᱷᱚᱴᱟᱣ ᱠᱟᱱᱟ, ᱱᱤᱨᱜᱷᱤᱱ ᱜᱷᱚᱴᱚᱱᱟ ᱜᱷᱚᱴᱟᱣ ᱠᱟᱱᱟ, ᱱᱚᱣᱟ ᱤᱫᱤ ᱠᱟᱛᱮᱫ᱾ ᱢᱟᱱᱮ ᱫᱤᱠᱩ ᱠᱷᱚᱱ ᱟᱵᱚ ᱠᱤᱱᱛᱩ ᱥᱟᱱᱛᱟᱲ ᱦᱚᱲ ᱟᱹᱰᱤ ᱮᱠᱴᱤᱵᱷᱞᱤ ᱛᱤᱦᱤᱧ ᱜᱟᱯᱟ ᱠᱚ ᱟᱸᱫᱳᱲ ᱮᱫᱟ, ᱟᱨ ᱵᱤᱵᱷᱤᱱᱱᱚ ᱥᱚᱝᱜᱚᱴᱷᱚᱱ᱾ ᱢᱮᱱᱠᱷᱟᱱ ᱫᱤᱠᱩ ᱫᱚ ᱱᱚᱝᱠᱟ ᱫᱚ ᱰᱟᱦᱟᱨ ᱨᱮ ᱵᱟᱝ ᱠᱚ ᱟᱱᱫᱳᱞᱚᱱ ᱮᱫᱟ᱾ ᱪᱮᱫ ᱮᱢ ᱢᱮᱱᱟ? ᱮᱱ ᱨᱮᱦᱚᱸ ᱟᱵᱚ ᱫᱚ ᱵᱤᱪᱟᱹᱨ ᱵᱟᱵᱚᱱ ᱧᱟᱢ ᱮᱫᱟ, ᱛᱟᱭ ᱛᱚ? ᱛᱟᱭ᱾ ᱢᱮᱱ ᱵᱚᱠᱛᱚᱵᱚ ᱫᱚ ᱦᱩᱭᱩᱜ ᱠᱟᱱᱟ ᱱᱚᱣᱟ, ᱡᱮ ᱱᱩᱱᱟᱹᱜ ᱟᱵᱚ ᱵᱚ ᱟᱱᱫᱳᱞᱚᱱ ᱮᱫᱟ, ᱮᱱ ᱨᱮᱦᱚᱸ ᱟᱵᱚ ᱫᱚ ᱵᱤᱪᱟᱹᱨ ᱵᱟᱵᱚᱱ ᱧᱟᱢ ᱮᱫᱟ᱾ ᱮᱠᱟᱞ᱾ ᱢᱮᱱ ᱠᱟᱛᱷᱟ ᱫᱚ ᱱᱚᱣᱟ ᱠᱟᱱᱟ, ᱛᱟᱭ ᱛᱚ? ᱦᱮᱸ᱾ ᱢᱮᱱ ᱠᱟᱛᱷᱟ ᱫᱚ ᱦᱩᱭᱩᱜ ᱠᱟᱱᱟ, ᱚᱠᱟᱨᱮ ᱜᱚᱝᱠᱮ ᱞᱟᱹᱭᱟᱢ ᱠᱟᱹᱱᱟᱹᱧ, ᱱᱚᱜᱼᱚᱭ ᱡᱮ ᱵᱷᱳᱴ ᱨᱮᱱᱟᱜ ᱟᱵᱚ ᱵᱟᱵᱚᱱ ᱵᱤᱪᱟᱹᱨᱟ, ᱱᱚᱜᱼᱚᱭ ᱱᱚᱝᱠᱟ ᱦᱟᱱᱛᱮ ᱯᱨᱤᱭᱟᱝᱠᱟ ᱢᱟᱹᱭ ᱱᱚᱝᱠᱟ ᱠᱮᱫᱮᱭᱟ ᱠᱚ, ᱵᱟᱝ ᱠᱷᱟᱛᱲᱟ ᱨᱮᱠᱚ ᱱᱚᱝᱠᱟ ᱠᱮᱫᱮᱭᱟ, ᱯᱩᱨᱩᱞᱤᱭᱟᱹ ᱥᱠᱩᱞ ᱨᱮᱠᱚ ᱱᱚᱝᱠᱟ ᱠᱮᱫ ᱠᱚᱣᱟ, ᱵᱤᱨᱵᱷᱩᱢ ᱨᱮᱠᱚ ᱱᱚᱝᱠᱟ ᱠᱮᱫᱮᱭᱟ ᱢᱟᱹᱭ, ᱦᱮᱸ᱾ ᱠᱤᱱᱛᱩ ᱵᱷᱳᱴ ᱦᱮᱡ ᱞᱮᱱᱠᱷᱟᱱ ᱟᱵᱚ ᱡᱟᱦᱟᱱᱟᱜ ᱠᱟᱹᱴᱤᱡ ᱡᱚᱢ ᱠᱚ ᱮᱢᱟ ᱵᱚᱱᱟ, ᱚᱱᱛᱮ ᱵᱚᱱ ᱮᱢ᱾ ᱚᱱᱮ ᱥᱚᱢᱚᱭ ᱦᱚᱸᱜᱼᱚ ᱱᱟ ᱡᱤᱱᱤᱥ ᱠᱚ ᱟᱵᱚ ᱡᱩᱫᱤ ᱵᱚᱱ ᱱᱤᱛᱚᱜ ᱵᱚᱱ ᱢᱚᱱᱮ ᱫᱚᱦᱚ ᱠᱟᱜᱼᱟ ᱡᱮ ᱱᱩᱭᱟᱜ ᱟᱢᱚᱞ ᱨᱮ ᱡᱮ ᱱᱚᱜᱼᱚ ᱱᱚᱝᱠᱟ ᱱᱩᱱᱟᱹᱜ ᱚᱛᱛᱟᱪᱟᱨ ᱦᱩᱭ ᱠᱟᱱᱟ ᱟᱞᱮ ᱨᱮᱱ ᱠᱩᱲᱤ ᱜᱤᱫᱽᱨᱟᱹ ᱪᱮᱛᱟᱱ ᱨᱮ, ᱥᱟᱞᱟ ᱱᱩᱭ ᱫᱚ ᱵᱷᱳᱴ ᱜᱮ ᱵᱟᱵᱚᱱ ᱮᱢᱟᱭᱟ᱾ ᱧᱮᱞᱟᱵᱤᱱ ᱱᱩᱠᱩ ᱛᱚᱠᱷᱚᱱ ᱥᱚᱸᱜᱮ ᱥᱚᱸᱜᱮ ᱟᱵᱚᱣᱟᱜ ᱡᱮ ᱠᱳᱱᱳ ᱡᱤᱱᱤᱥ ᱨᱮ ᱠᱚ ᱫᱟᱹᱲ ᱪᱟᱞᱟᱜᱼᱟ᱾ ᱡᱮ ᱠᱳᱱᱳ ᱠᱟᱹᱴᱤᱡ ᱠᱟᱹᱴᱤᱡ ᱡᱤᱱᱤᱥ ᱦᱩᱭ ᱞᱮᱱᱠᱷᱟᱱ ᱫᱟᱹᱲ ᱪᱟᱞᱟᱜᱼᱟ, ᱡᱮ ᱱᱩᱠᱩ ᱫᱚ ᱮᱠᱴᱤᱵᱷ ᱢᱮᱱᱟᱜ ᱠᱚᱣᱟ, ᱮᱠᱴᱤᱵᱷ ᱢᱮᱱᱟᱜ ᱠᱚᱣᱟ᱾ ᱡᱮ ᱵᱩᱡᱷᱟᱹᱣ ᱦᱚᱪᱚᱭᱮᱭᱟᱞᱮ ᱟᱯᱮ ᱦᱟᱯᱮ ᱱᱚᱣᱟ ᱦᱤᱡᱩᱜ ᱠᱟᱱᱟ ᱵᱷᱳᱴ ᱨᱮ ᱟᱢ ᱞᱮ ᱵᱩᱡᱷᱟᱹᱣ ᱦᱚᱪᱚ ᱢᱮᱭᱟ᱾ ᱟᱢ ᱡᱚᱛᱚ ᱦᱚᱲᱟᱜ ᱧᱮᱞ ᱫᱟ, ᱟᱞᱮᱭᱟᱜ ᱫᱚ ᱪᱮᱫᱟᱜ ᱵᱟᱢ ᱧᱮᱞᱟ? ᱟᱞᱮ ᱫᱚ ᱠᱤ ᱵᱷᱟᱨᱚᱛ ᱨᱮᱱ ᱱᱟᱜᱚᱨᱤᱠ ᱫᱚ ᱵᱟᱝ ᱠᱟᱱᱟᱞᱮ? ᱟᱞᱮ ᱠᱤ ᱡᱟᱹᱛᱤ ᱞᱮᱠᱟᱛᱮ ᱩᱞᱞᱮᱠᱷ ᱫᱚ ᱵᱟᱹᱱᱩᱜ ᱛᱟᱞᱮᱭᱟ? ᱟᱞᱮ ᱨᱮᱱ ᱩᱱᱟᱹᱜ ᱠᱩᱲᱤ ᱜᱤᱫᱽᱨᱟᱹ ᱪᱮᱛᱟᱱ ᱱᱟᱦᱟᱪᱟᱨ ᱦᱩᱭᱩᱜ ᱠᱟᱱᱟ᱾ ᱱᱚᱣᱟ ᱫᱚ ᱥᱚᱵᱚᱝ ᱠᱚᱞᱮᱡᱽ ᱨᱮ ᱦᱩᱭᱱᱟ, ᱠᱳᱞᱠᱟᱛᱟ ᱨᱮ ᱦᱩᱭᱱᱟ, ᱵᱤᱨᱵᱷᱩᱢ ᱨᱮ ᱢᱤᱫᱴᱮᱱ ᱰᱟᱠᱛᱟᱨ ᱠᱚ ᱱᱚᱝᱠᱟ ᱠᱮᱫᱮᱭᱟ᱾ ᱛᱤᱱᱟᱹᱜ ᱟᱵᱚᱣᱟᱜ ᱜᱷᱚᱴᱚᱱᱟ᱾ ᱛᱚ ᱱᱚᱣᱟ ᱥᱚᱨᱠᱟᱨ ᱜᱮ ᱵᱟᱭ ᱧᱮᱞ ᱮᱫᱟ᱾ ᱵᱟᱝ ᱧᱮᱞ ᱞᱮᱱ ᱫᱚ ᱟᱵᱚᱣᱟᱜ ᱜᱮ ᱱᱚᱝᱠᱟ ᱫᱳᱥ ᱢᱮᱱᱟᱜᱼᱟ᱾ ᱢᱮᱱ ᱡᱟᱭᱜᱟ ᱨᱮ ᱛᱚ ᱟᱵᱚ ᱵᱟᱵᱚᱱ ᱫᱷᱟᱠᱠᱟᱭᱮᱫᱟ᱾ ᱟᱵᱚ ᱫᱚ ᱟᱱᱫᱳᱞᱚᱱ ᱫᱟᱵᱚᱱ, ᱚᱱᱟ ᱴᱷᱤᱠ ᱜᱮᱭᱟ, ᱰᱮᱯᱩᱴᱮᱥᱚᱱ ᱫᱟᱵᱚᱱ, ᱚᱱᱟ ᱦᱚᱸ ᱴᱷᱤᱠ ᱜᱮᱭᱟ, ᱠᱤᱱᱛᱩ ᱚᱱᱟ ᱟᱣᱟᱡᱽ ᱢᱤᱫᱴᱮᱱ ᱨᱟᱠᱟᱵ ᱦᱩᱭᱩᱜᱼᱟ ᱡᱮ ᱱᱩᱭ ᱥᱚᱨᱠᱟᱨ ᱜᱮ ᱵᱷᱳᱴ ᱵᱟᱵᱚᱱ ᱮᱢᱟᱭᱟ᱾ ᱠᱷᱟᱹᱞᱤ ᱟᱣᱟᱡᱽ ᱢᱤᱫᱴᱮᱱ, ᱵᱟᱝ ᱠᱚ ᱞᱟᱹᱭᱟ, ᱵᱟᱢ ᱜᱮᱨ ᱨᱮᱫᱚ ᱯᱷᱚᱸᱥ ᱢᱮ ᱦᱳ᱾ ᱯᱷᱚᱸᱥ ᱢᱮ, ᱯᱷᱚᱸᱥ ᱨᱮᱦᱚᱸ ᱩᱱᱤ ᱵᱚᱛᱚᱨᱚᱜᱼᱟᱭ᱾ ᱡᱮ ᱱᱩᱠᱩ ᱠᱚ ᱮᱠᱚᱛᱟ ᱠᱚ ᱟᱹᱜᱩ ᱛᱟᱠᱚᱣᱟ ᱮᱠᱫᱚᱢ᱾ ᱮᱠᱫᱚᱢ, ᱮᱠᱟᱞ, ᱮᱠᱟᱞ᱾ ᱯᱩᱞᱤᱥ ᱠᱤ ᱥᱚᱛᱚᱱᱛᱨᱚ ᱵᱷᱟᱵ ᱛᱮᱠᱚ ᱠᱟᱹᱢᱤᱭᱮᱫᱟ? ᱩᱱᱠᱩ ᱠᱤ ᱥᱚᱢᱟᱱ ᱢᱮᱫ ᱛᱮᱠᱚ ᱧᱮᱞᱮᱫ ᱵᱚᱱᱟ ᱥᱟᱱᱟᱢ ᱱᱟᱜᱚᱨᱤᱠ ᱠᱚ? ᱥᱮ ᱟᱵᱚ ᱡᱟᱹᱛᱤ ᱫᱚ ᱮᱴᱟᱜ ᱨᱚᱠᱚᱢ ᱵᱷᱟᱵ ᱛᱮᱠᱚ ᱧᱮᱞᱮᱫ ᱠᱚᱣᱟ? ᱥᱚᱢᱟᱱ ᱢᱮᱫ ᱛᱮᱫᱚ ᱵᱟᱠᱚ ᱧᱮᱞᱚᱜᱼᱟ, ᱱᱩᱠᱩ ᱱᱤᱪᱩ ᱡᱟᱹᱛᱤ ᱞᱮᱠᱟ ᱠᱚ ᱧᱮᱞ ᱵᱚᱱᱟ᱾ ᱠᱟᱨᱚᱱ ᱠᱤ ᱱᱚᱣᱟ ᱟᱵᱚᱣᱟᱜ ᱯᱩᱞᱤᱥ ᱰᱤᱯᱟᱨᱴᱢᱮᱱᱴ ᱨᱮ ᱞᱟᱹᱭᱟᱵᱤᱱ ᱠᱟᱹᱱᱟᱹᱧ, ᱟᱵᱚᱨᱮᱱ ᱳᱥᱤ, ᱵᱤᱥᱮᱥ ᱵᱟᱹᱱᱩᱜ ᱠᱚᱣᱟ, ᱟᱭᱮᱮᱥ ᱵᱟᱹᱱᱩᱜ ᱠᱚᱣᱟ, ᱟᱭᱯᱤᱮᱥ᱾ ᱱᱩᱠᱩ ᱥᱚᱵ ᱥᱚᱢᱚᱭ ᱠᱚ ᱧᱮᱞᱟ ᱡᱮ ᱪᱮᱛᱟᱱ ᱨᱮ ᱚᱠᱚᱭ ᱢᱮᱱᱟᱭᱟ᱾ ᱡᱩᱫᱤ ᱤᱧ ᱱᱩᱭ ᱵᱟᱹᱧ ᱴᱮᱠᱟᱯ ᱛᱟᱭᱟ, ᱛᱟᱦᱞᱮ ᱩᱱᱤ ᱪᱮᱫ ᱦᱚᱸ ᱵᱟᱭ ᱪᱤᱠᱟᱹ ᱫᱟᱲᱮᱭᱟᱛᱤᱧᱟ᱾ ᱠᱟᱨᱚᱱ ᱩᱱᱤᱭᱟᱜ ᱪᱮᱛᱟᱱ ᱨᱮᱫᱚ ᱚᱠᱚᱭ ᱵᱟᱹᱱᱩᱜ, ᱵᱟᱹᱱᱩᱜ ᱜᱮᱭᱟ ᱤᱱᱥᱯᱮᱠᱴᱚᱨ, ᱵᱟᱹᱱᱩᱜ ᱜᱮᱭᱟ ᱰᱤᱮᱥᱯᱤ, ᱵᱟᱹᱱᱩᱜ ᱜᱮᱭᱟ ᱮᱥᱯᱤ᱾ ᱟᱨ ᱚᱱᱱᱚ ᱚᱱᱱᱚ ᱡᱮ ᱡᱟᱹᱛᱤ ᱨᱮᱱ ᱫᱚ ᱧᱮᱞ ᱢᱮ, ᱩᱱᱠᱩ ᱚᱸᱰᱮ OC ᱢᱮᱱᱟᱜ ᱠᱚᱣᱟ, DSP ᱢᱮᱱᱟᱜ ᱠᱚᱣᱟ, IPS ᱦᱚᱸ ᱢᱮᱱᱟᱜ ᱠᱚᱣᱟ᱾ ᱥᱚᱸᱜᱮ ᱥᱚᱸᱜᱮ ᱛᱮ ᱩᱱᱤ ᱮᱠᱥᱮᱱ ᱮ ᱦᱟᱛᱟᱣᱟ, ᱠᱟᱨᱚᱱ ᱩᱱᱤ SP ᱡᱟᱦᱟᱸᱭ ᱠᱟᱱᱟᱭ, ᱚᱱᱟ ᱡᱟᱹᱛᱤ ᱨᱤᱱᱤᱡ᱾ ᱮᱠᱟᱞ, ᱮᱠᱟᱞ, ᱵᱩᱡᱷᱟᱹᱣ ᱮᱱᱟ᱾ ᱢᱟᱱᱮ ᱡᱟᱹᱛᱤ ᱧᱮᱞ ᱠᱟᱛᱮᱫ ᱜᱮ ᱱᱚᱣᱟ ᱠᱚ ᱠᱟᱹᱢᱤ ᱫᱚ ᱛᱟᱦᱞᱮ ᱦᱩᱭᱩᱜ ᱠᱟᱱᱟ᱾ ᱱᱤᱭᱟᱹ ᱠᱤᱱᱛᱩ ᱱᱚᱣᱟ ᱟᱢᱟᱜ ᱠᱟᱛᱷᱟ ᱞᱮᱠᱟᱛᱮ ᱱᱚᱣᱟ ᱫᱚ ᱜᱚᱴᱟᱜ ᱠᱟᱱᱟ᱾ ᱟᱢ ᱚᱠᱟ ᱞᱮᱠᱟᱢ ᱢᱚᱱᱮᱭᱮᱫᱟ ᱱᱚᱣᱟ ᱠᱚ ᱟᱵᱚ, ᱟᱯᱮ ᱯᱨᱚᱴᱮᱠᱥᱮᱱ ᱥᱮ ᱠᱩᱲᱤ ᱜᱤᱫᱽᱨᱟᱹ ᱠᱚ, ᱜᱚᱜᱚ ᱦᱚᱲ ᱠᱚ ᱯᱨᱚᱴᱮᱠᱥᱮᱱ ᱵᱟᱠᱷᱨᱟ ᱛᱮ ᱟᱯᱮ ᱚᱠᱟ ᱞᱮᱠᱟ ᱯᱮ ᱩᱭᱦᱟᱹᱨ ᱵᱷᱟᱵᱽᱱᱟᱭᱮᱫᱟ? ᱪᱮᱫ ᱞᱮᱠᱟ ᱠᱟᱹᱢᱤ ᱦᱩᱭᱩᱜ ᱫᱚᱨᱠᱟᱨ ᱠᱟᱱᱟ? ᱜᱚᱢᱠᱮ, ᱠᱟᱹᱢᱤ ᱫᱚ ᱮᱠᱟᱞ ᱜᱮ ᱫᱚᱨᱠᱟᱨ ᱠᱟᱱᱟ, ᱠᱟᱨᱚᱱ ᱛᱮᱦᱮᱧ ᱡᱟᱦᱟᱸ ᱡᱮᱢᱚᱱ ᱠᱩᱲᱤ ᱜᱤᱫᱽᱨᱟᱹ ᱥᱟᱶ ᱦᱩᱭ ᱠᱟᱱᱟ, ᱜᱟᱯᱟ ᱚᱱᱟ ᱟᱨ ᱢᱤᱫ ᱦᱚᱲ ᱥᱟᱶ ᱵᱟᱝ ᱦᱩᱭᱩᱜᱼᱟ, ᱛᱟᱨ ᱠᱳᱱᱳ ᱜᱮᱨᱮᱱᱴᱤ ᱱᱤᱛᱚᱜ ᱦᱚᱸ ᱡᱟ ᱠᱟᱹᱢᱤ ᱦᱚᱨᱟ ᱠᱚ ᱪᱟᱞᱟᱜ ᱠᱟᱱᱟ, ᱚᱱᱟ ᱢᱚᱫᱽᱫᱷᱮ ᱨᱮ ᱢᱟᱱᱮ ᱜᱮᱨᱮᱱᱴᱤ ᱫᱚ ᱵᱟᱝ ᱧᱟᱢᱚᱜ ᱠᱟᱱᱟ᱾ ᱥᱩᱛᱚᱨᱟᱝ ᱯᱨᱚᱴᱮᱥᱴ ᱥᱮ ᱡᱟᱦᱟᱱᱟᱜ ᱟᱱᱫᱳᱞᱚᱱ ᱠᱤᱝᱵᱟ ᱡᱟᱦᱟᱱᱟᱜ ᱜᱟᱨᱡᱟᱣ ᱫᱚ ᱫᱚᱨᱠᱟᱨ ᱠᱟᱱ ᱜᱮᱭᱟ ᱡᱷᱚᱛᱚ ᱠᱩᱲᱤ ᱜᱤᱫᱽᱨᱟᱹ ᱜᱮ᱾ ᱟᱨ ᱡᱷᱚᱛᱚ ᱠᱩᱲᱤ ᱜᱤᱫᱽᱨᱟᱹ ᱜᱮ ᱢᱚᱴᱟᱢᱩᱴᱤ ᱢᱤᱫᱴᱮᱱ ᱩᱭᱦᱟᱹᱨ ᱫᱚᱦᱚ ᱦᱩᱭᱩᱜ ᱛᱟᱵᱚᱱᱟ ᱡᱮ ᱢᱤᱫᱴᱮᱱ ᱥᱮᱞᱯᱷ ᱰᱤᱯᱷᱮᱱᱥ ᱥᱮ ᱱᱤᱡᱮᱨᱟᱜ ᱢᱤᱫᱴᱮᱱ ᱟᱛᱛᱚᱨᱚᱠᱠᱷᱟ ᱫᱚ ᱱᱤᱡᱮ ᱛᱮᱜᱮ ᱠᱚᱨᱟᱣ ᱦᱩᱭᱩᱜ ᱛᱟᱵᱚᱱᱟ᱾ ᱮᱠᱟᱞ᱾ ᱚᱱᱟ ᱢᱟ ᱮᱠᱫᱚᱢ ᱮᱠᱟᱞ ᱜᱮ᱾ ᱚᱱᱟ ᱥᱟᱶᱛᱮ ᱡᱟᱦᱟᱸᱭ ᱠᱚ ᱱᱚᱣᱟ ᱠᱚ ᱠᱟᱹᱢᱤ ᱨᱮ ᱡᱚᱯᱲᱟᱣ ᱢᱮᱱᱟᱜ ᱠᱚᱣᱟ ᱥᱮ ᱡᱮ ᱡᱟᱦᱟᱸᱭ ᱠᱚ ᱠᱚᱨᱟᱣ ᱮᱫᱟ ᱟᱨᱠᱤ, ᱩᱱᱠᱩ ᱦᱚᱸ ᱟᱹᱰᱤ ᱩᱭᱦᱟᱹᱨ ᱵᱷᱟᱵᱽᱱᱟ ᱫᱚᱨᱠᱟᱨ ᱠᱟᱱᱟ ᱡᱮ ᱛᱮᱦᱮᱧ ᱢᱤᱫᱴᱮᱱ ᱠᱩᱲᱤ ᱜᱤᱫᱽᱨᱟᱹ ᱥᱟᱶ ᱱᱚᱝᱠᱟ ᱵᱮᱵᱟᱹᱲᱤᱡ ᱤᱧ ᱠᱟᱹᱢᱤ ᱠᱮᱫᱟ, ᱟᱨ ᱩᱱᱤᱭᱟᱜ ᱚᱵᱚᱥᱛᱷᱟ ᱥᱮ ᱟᱠᱚᱣᱟᱜ ᱚᱲᱟᱜ ᱨᱮᱱᱟᱜ ᱚᱵᱚᱥᱛᱷᱟ ᱦᱚᱸ ᱠᱟᱹᱴᱤᱡ ᱫᱤᱥᱟᱹ ᱦᱩᱭᱩᱜᱼᱟ᱾ ᱟᱨ ᱯᱨᱚᱴᱮᱥᱴ ᱫᱚ ᱫᱚᱨᱠᱟᱨ, ᱢᱟᱱᱮ ᱱᱤᱛᱚᱜ ᱯᱨᱚᱴᱮᱥᱴ ᱪᱟᱞᱟᱜ ᱠᱟᱱ ᱜᱮᱭᱟ, ᱡᱮᱦᱮᱛᱩ ᱢᱤᱫᱴᱮᱱ ᱥᱚᱴᱷᱤᱠ ᱠᱷᱚᱵᱚᱨ ᱥᱮ ᱥᱚᱴᱷᱤᱠ ᱢᱤᱫᱴᱮᱱ ᱥᱤᱫᱽᱫᱷᱟᱱᱛᱚ ᱫᱷᱟᱹᱵᱤᱡ ᱟᱹᱣᱨᱤ ᱵᱚᱱ ᱥᱮᱴᱮᱨᱚᱜᱼᱟ᱾ ᱱᱤᱛᱚᱜ ᱫᱚ ᱯᱨᱚᱴᱮᱥᱴ ᱪᱟᱞᱟᱜ ᱠᱟᱱ ᱜᱮᱭᱟ, ᱜᱟᱯᱟ ᱦᱚᱸ, ᱟᱨ ᱱᱚᱝᱠᱟ ᱡᱩᱫᱤ ᱵᱟᱝ ᱧᱟᱢᱚᱜᱼᱟ, ᱚᱱᱟ ᱫᱚ ᱟᱜᱟᱢ ᱫᱤᱱ ᱨᱮᱦᱚᱸ ᱪᱟᱞᱟᱜ ᱜᱮᱭᱟ᱾ ᱟᱥᱚᱜ ᱠᱟᱱ ᱜᱮᱭᱟ ᱱᱚᱣᱟ ᱫᱚ᱾ ᱮᱠᱟᱞ, ᱮᱠᱟᱞ, ᱮᱠᱟᱞ᱾ ᱟᱢ ᱠᱤᱢ ᱢᱚᱱᱮᱭᱮᱫᱟ ᱡᱮ ᱯᱨᱚᱛᱛᱮᱠᱴᱤ ᱥᱠᱩᱞ ᱠᱚᱞᱮᱡᱽ ᱨᱮ ᱥᱠᱩᱞ ᱞᱮᱵᱮᱞ ᱠᱷᱚᱱ ᱜᱮ ᱠᱩᱲᱤ ᱜᱤᱫᱽᱨᱟᱹ ᱠᱚ ᱥᱮᱞᱯᱷ ᱰᱤᱯᱷᱮᱱᱥ ᱞᱟᱹᱜᱤᱫ ᱠᱮᱨᱟᱴᱟ ᱢᱮᱨᱟᱴᱟ ᱠᱚ ᱡᱟᱦᱟᱸ ᱠᱚ ᱢᱮᱱᱟᱜᱼᱟ, ᱱᱚᱜᱼᱚ ᱱᱚᱝᱠᱟᱱᱟᱜ ᱵᱮᱵᱚᱥᱛᱷᱟ ᱦᱩᱭᱩᱜ ᱞᱟᱹᱠᱛᱤ ᱠᱟᱱᱟ? ᱪᱮᱫ ᱞᱮᱠᱟᱢ ᱩᱭᱦᱟᱹᱨ ᱵᱷᱟᱵᱽᱱᱟᱭᱮᱫᱟ? ᱦᱩᱭ ᱢᱟ ᱞᱟᱹᱠᱛᱤ ᱠᱟᱱ ᱜᱮᱭᱟ᱾ ᱠᱤ ᱟᱹᱰᱤ ᱥᱠᱩᱞ ᱨᱮᱫᱚ ᱢᱮᱱᱟᱜ ᱦᱚᱸ ᱢᱮᱱᱟᱜ ᱜᱮᱭᱟ, ᱠᱮᱨᱟᱴᱮ ᱠᱤᱝᱵᱟ ᱡᱟᱦᱟᱱᱟᱜ ᱜᱮ ᱥᱮᱞᱯᱷ ᱰᱤᱯᱷᱮᱱᱥ ᱨᱤᱞᱮᱴᱮᱰ ᱡᱟᱦᱟᱱᱟᱜ ᱜᱮ ᱠᱤᱪᱷᱩ ᱟᱹᱰᱤ ᱥᱠᱩᱞ ᱨᱮ ᱢᱮᱱᱟᱜ ᱜᱮᱭᱟ, ᱠᱤᱱᱛᱩ ᱩᱱᱟᱹᱜ ᱵᱷᱟᱜᱮ ᱵᱷᱟᱵᱛᱮ ᱠᱤᱝᱵᱟ ᱟᱨᱦᱚᱸ ᱮᱴᱟᱜ ᱥᱠᱩᱞ ᱨᱮᱦᱚᱸ ᱱᱚᱣᱟ ᱫᱚ ᱪᱟᱹᱞᱩ ᱮᱠᱟᱞ ᱜᱮ ᱫᱚᱨᱠᱟᱨ᱾ ᱱᱤᱛᱚᱜ ᱡᱟᱦᱟᱸ ᱯᱚᱨᱤᱥᱛᱷᱤᱛᱤ, ᱵᱚᱨᱛᱚᱢᱟᱱ ᱯᱚᱨᱤᱥᱛᱷᱤᱛᱤ ᱨᱮᱱᱟᱜ ᱠᱟᱛᱷᱟ ᱩᱭᱦᱟᱹᱨ ᱠᱟᱛᱮ, ᱮᱠᱟᱞ ᱜᱮ ᱱᱚᱣᱟ ᱥᱮᱞᱯᱷ ᱰᱤᱯᱷᱮᱱᱥ ᱠᱤᱝᱵᱟ ᱠᱩᱲᱤ ᱜᱤᱫᱽᱨᱟᱹ ᱟᱠᱚᱣᱟᱜ ᱱᱤᱡᱮᱨᱟᱜ ᱟᱛᱛᱚᱨᱚᱠᱠᱷᱟ ᱪᱮᱫ ᱞᱮᱠᱟᱛᱮ ᱠᱚ ᱠᱚᱨᱟᱣᱟ ᱥᱮ ᱪᱮᱫ ᱞᱮᱠᱟᱛᱮ ᱱᱤᱡᱮ ᱴᱷᱮᱱ, ᱢᱟᱱᱮ ᱮᱴᱟᱜ ᱦᱚᱲ ᱴᱷᱮᱱ ᱠᱷᱚᱱ ᱯᱨᱚᱴᱮᱠᱴ ᱠᱚ ᱫᱚᱦᱚ ᱫᱟᱲᱮᱭᱟᱠᱚᱣᱟ, ᱱᱚᱣᱟ ᱢᱤᱫᱴᱮᱱ ᱟᱞᱟᱫᱟ ᱠᱟᱛᱮ ᱥᱤᱠᱠᱷᱟ ᱠᱩᱲᱤ ᱜᱤᱫᱽᱨᱟᱹ ᱫᱚ ᱮᱢ ᱫᱚ ᱮᱠᱟᱞ ᱜᱮ ᱫᱚᱨᱠᱟᱨ ᱱᱤᱛᱚᱜ ᱥᱚᱢᱚᱭ᱾ ᱱᱚᱜᱼᱚ ᱱᱚᱝᱠᱟ ᱠᱩᱲᱤ ᱜᱤᱫᱽᱨᱟᱹ ᱡᱟᱦᱟᱸᱛᱮ ᱟᱠᱚ ᱛᱮᱠᱚ ᱥᱮᱞᱯᱷ ᱰᱤᱯᱷᱮᱱᱥ ᱫᱟᱲᱮᱭᱟᱜ ᱢᱟ, ᱱᱚᱣᱟ ᱵᱟᱠᱷᱨᱟ ᱛᱮ ᱯᱩᱞᱤᱥ ᱠᱚᱦᱚᱸ ᱠᱤ ᱡᱟᱦᱟᱱᱟᱜ ᱠᱚ ᱪᱤᱱᱛᱟᱹ ᱵᱷᱟᱵᱽᱱᱟᱭᱮᱫᱟ ᱥᱮ ᱪᱤᱱᱛᱟᱹ ᱵᱷᱟᱵᱽᱱᱟ ᱞᱟᱹᱠᱛᱤ ᱠᱟᱱᱟ? ᱵᱟᱝ, ᱩᱱᱠᱩ ᱫᱚ ᱯᱩᱞᱤᱥ ᱫᱚ ᱚᱱᱟ ᱱᱤᱭᱮ ᱫᱚ ᱵᱟᱠᱚ ᱪᱮᱫᱟ᱾ ᱟᱨ ᱩᱱᱠᱩ ᱥᱮᱞᱯᱷ ᱡᱮ ᱤᱭᱟᱹ ᱠᱚ, ᱥᱮᱯᱴᱤ ᱟᱠᱚ, ᱚᱱᱠᱟ ᱠᱩᱲᱤ ᱜᱤᱫᱽᱨᱟᱹ ᱵᱟᱠᱚ ᱠᱚᱨᱟᱣ ᱫᱟᱲᱮᱭᱟᱜᱼᱟ᱾ ᱠᱟᱨᱚᱱ ᱩᱱᱠᱩ ᱡᱟᱦᱟᱸᱭ ᱟᱢᱤᱡ ᱚᱯᱚᱨᱟᱫᱷᱤ ᱠᱟᱱᱟ, ᱩᱱᱤ ᱴᱷᱮᱱ ᱢᱟ ᱚᱥᱛᱨᱚ ᱛᱟᱦᱮᱱ ᱠᱟᱱ, ᱟᱨ ᱟᱢ ᱴᱷᱮᱱ ᱢᱟ ᱠᱷᱟᱹᱞᱤ ᱦᱟᱛ᱾ ᱟᱢ ᱦᱚᱭᱛᱳ ᱠᱮᱨᱟᱴᱮᱢ ᱥᱮᱬᱟ ᱟᱠᱟᱫᱟ ᱵᱚᱰᱰᱚ ᱡᱳᱨ, ᱠᱤᱱᱛᱩ ᱩᱱᱤ ᱴᱷᱮᱱ ᱫᱚ ᱪᱷᱩᱨᱤ ᱢᱮᱱᱟᱜᱼᱟ ᱵᱟ ᱦᱟᱛᱮ ᱨᱤᱵᱷᱚᱞᱵᱷᱟᱨ ᱢᱮᱱᱟᱜᱼᱟ᱾ ᱱᱚᱝᱠᱟ ᱫᱚ ᱵᱟᱢ ᱯᱨᱚᱴᱮᱠᱴ ᱫᱟᱲᱮᱭᱟᱜᱼᱟ, ᱱᱚᱝᱠᱟ ᱫᱚ ᱵᱟᱢ ᱵᱟᱧᱪᱟᱣ ᱫᱟᱲᱮᱭᱟᱜᱼᱟ᱾ ᱢᱟᱱᱮ ᱵᱟᱧᱪᱟᱣ ᱨᱮᱱᱟᱜ ᱢᱤᱫᱴᱮᱱ ᱜᱮ ᱰᱟᱦᱟᱨ ᱛᱟᱵᱚᱱᱟ ᱟᱵᱚ, ᱱᱚᱜᱼᱚᱭ ᱡᱮ ᱱᱩᱠᱩ ᱥᱟᱶᱛᱮ ᱵᱚᱱᱫᱷᱩᱛᱛᱚ ᱵᱷᱟᱹᱜᱤ ᱦᱩᱭᱩᱜᱼᱟ, ᱵᱤᱥᱮᱥ ᱠᱚᱨᱮ ᱚᱱᱟ ᱞᱟᱦᱟ ᱨᱤᱧ ᱞᱟᱹᱭ ᱠᱟᱜ ᱯᱮ, ᱡᱮᱱᱚ ᱦᱚᱸ ᱡᱟᱹᱛᱤ ᱫᱤᱠᱩ ᱛᱟᱢ ᱯᱮᱲᱟ, ᱟᱵᱚ ᱫᱚ ᱱᱩᱠᱩ ᱜᱮ ᱟᱜᱮ ᱵᱚᱱ ᱪᱷᱟᱹᱴᱭᱟᱹᱨ ᱞᱟᱦᱟ ᱠᱚᱣᱟ ᱡᱮ ᱵᱟᱝ ᱱᱩᱭ ᱫᱚ ᱵᱷᱟᱜᱮ ᱦᱚᱲ, ᱵᱷᱟᱜᱮ ᱫᱤᱠᱩ ᱠᱟᱱᱟᱭ᱾ ᱟᱫᱚ ᱩᱱᱠᱩ ᱢᱟ ᱚᱸᱰᱮ ᱜᱮ ᱥᱩᱡᱳᱜᱽ ᱠᱚ ᱧᱟᱢᱟ᱾ ᱢᱮᱱᱠᱷᱟᱱ ᱚᱸᱰᱮ ᱜᱮ ᱥᱩᱡᱳᱜᱽ, ᱚᱱᱟ ᱠᱟᱛᱷᱟ ᱜᱮ ᱟᱨᱚ ᱦᱟᱸᱜ ᱤᱧ ᱠᱩᱞᱤᱭᱮᱫ ᱢᱮᱭᱟ, ᱚᱸᱰᱮᱧ ᱮᱸᱰᱟᱜ ᱮᱫ ᱢᱮᱭᱟ ᱦᱟᱸᱜ ᱠᱟᱹᱴᱤᱡ ᱜᱚᱢᱠᱮ, ᱡᱮ ᱱᱚᱝᱠᱟ ᱢᱟ ᱧᱮᱞᱚᱜ ᱠᱟᱱ ᱡᱮ ᱟᱵᱚᱨᱮᱱ ᱦᱚᱲ ᱦᱚᱸ ᱚᱱᱠᱟ ᱠᱚ ᱠᱟᱹᱢᱤᱭᱮᱫᱟ, ᱛᱟᱦᱞᱮ ᱫᱤᱠᱩ ᱥᱟᱶ ᱱᱟᱦᱚᱭ ᱵᱟᱵᱚᱱ ᱜᱟᱛᱮᱜᱼᱟ, ᱢᱮᱱᱠᱷᱟᱱ ᱟᱵᱚᱨᱮᱱ ᱡᱩᱫᱤ ᱱᱚᱝᱠᱟ ᱠᱚ ᱠᱟᱹᱢᱤᱭᱟ, ᱟᱵᱚᱨᱮᱱ ᱜᱤᱫᱽᱨᱟᱹ ᱠᱚ ᱱᱚᱜᱼᱚᱭ ᱡᱮ ᱦᱟᱴ ᱯᱟᱛᱟ ᱪᱷᱟᱛᱟ, ᱚᱨᱠᱮᱥᱴᱨᱟ ᱠᱚ ᱦᱩᱭᱩᱜ ᱠᱟᱱᱟ, ᱦᱟᱸᱰᱮ ᱱᱟᱰᱮ ᱧᱤᱫᱟᱹ ᱯᱨᱳᱜᱨᱟᱢ ᱠᱚ ᱦᱩᱭᱩᱜ ᱠᱟᱱᱟ, ᱟᱨ ᱠᱩᱲᱤ ᱜᱤᱫᱽᱨᱟᱹ ᱠᱚᱲᱟ ᱜᱤᱫᱽᱨᱟᱹ ᱢᱩᱫᱽᱨᱮ ᱡᱟᱦᱟᱸ ᱜᱟᱛᱮ ᱨᱮᱱᱟᱜ ᱥᱟᱹᱜᱟᱹᱭ, ᱱᱚᱣᱟ ᱠᱚᱫᱚ ᱟᱨ ᱵᱟᱢ ᱛᱚᱯᱟᱜ ᱫᱟᱲᱮᱭᱟᱜᱼᱟ᱾ ᱟᱨ ᱱᱩᱠᱩ ᱜᱮ ᱜᱟᱛᱮ ᱨᱮᱱᱟᱜ ᱥᱟᱹᱜᱟᱹᱭ ᱵᱟᱝ, ᱚᱱᱟ ᱛᱚᱯᱟᱜᱚᱜᱼᱟ᱾ ᱟᱸᱡᱚᱢ ᱵᱤᱱ ᱜᱚᱢᱠᱮ, ᱦᱮᱸ, ᱱᱚᱣᱟ ᱡᱟᱦᱟᱸ ᱵᱤᱱ ᱠᱩᱠᱞᱤ ᱵᱤᱱ ᱫᱚᱦᱚ ᱠᱟᱫᱟ, ᱛᱚᱯᱟᱜᱚᱜᱼᱟ᱾ ᱱᱚᱣᱟ ᱫᱚ ᱚᱱᱟ ᱟᱛᱳ ᱟᱛᱳ ᱨᱮ ᱫᱩᱲᱩᱵ ᱦᱩᱭᱩᱜᱼᱟ, ᱯᱨᱚᱛᱛᱮᱠᱴᱟ ᱟᱭᱳ ᱵᱟᱵᱟ ᱱᱚᱰᱮ ᱥᱤᱠᱷᱱᱟᱹᱛ ᱮᱢᱟ ᱠᱚ ᱦᱩᱭᱩᱜᱼᱟ᱾ ᱮᱵᱚᱝ ᱚᱱᱟ ᱟᱛᱳ ᱨᱮᱱ ᱩᱱᱠᱩ ᱯᱟᱹᱴᱷᱩᱣᱟᱹ ᱠᱩᱲᱤ ᱜᱤᱫᱽᱨᱟᱹ, ᱠᱚᱲᱟ ᱜᱤᱫᱽᱨᱟᱹ ᱡᱟᱦᱟᱸ ᱠᱚ ᱛᱟᱦᱮᱱᱟ, ᱩᱱᱠᱩ ᱥᱤᱠᱷᱱᱟᱹᱛ ᱮᱢᱟ ᱠᱚ ᱦᱩᱭᱩᱜᱼᱟ᱾ ᱩᱱᱠᱩ ᱥᱤᱠᱷᱱᱟᱹᱛ ᱮᱢᱟ ᱡᱮ, "ᱵᱟᱵᱟ, ᱟᱢ ᱫᱚ ᱟᱢᱤᱡ ᱠᱩᱲᱤ ᱜᱤᱫᱽᱨᱟᱹ ᱦᱮᱛᱮ, ᱟᱢᱤᱡ ᱠᱚᱲᱟ ᱜᱤᱫᱽᱨᱟᱹ ᱱᱚᱝᱠᱟ ᱥᱮᱬᱟᱭ ᱢᱮ, ᱜᱚᱜᱚ, ᱟᱢᱤᱡ ᱠᱩᱲᱤ ᱜᱤᱫᱽᱨᱟᱹ ᱱᱚᱝᱠᱟ ᱥᱮᱬᱟᱭ ᱢᱮ, ᱱᱚᱣᱟ ᱠᱚᱫᱚ ᱵᱟᱹᱲᱤᱡ ᱰᱟᱦᱟᱨ ᱠᱟᱱᱟ, ᱱᱚᱣᱟ ᱠᱚᱫᱚ ᱵᱷᱟᱜᱮ ᱰᱟᱦᱟᱨ ᱠᱟᱱᱟ᱾" ᱦᱮᱸ, ᱚᱱᱠᱟ ᱦᱟᱛᱮ ᱡᱩᱫᱤ ᱠᱚ ᱣᱟᱪ ᱠᱚᱣᱟ, ᱟᱹᱞᱤᱧ ᱢᱚᱱᱮ ᱠᱚᱢᱚᱜᱼᱟ᱾ ᱟᱨ ᱡᱟᱦᱟᱸ ᱱᱚᱣᱟ ᱵᱤᱱ ᱞᱟᱹᱭᱫᱟ, ᱱᱚᱣᱟ ᱪᱷᱟᱯᱲᱤ ᱮᱱᱮᱡ ᱠᱚ ᱥᱮ ᱡᱟᱦᱟᱸ ᱚᱨᱠᱮᱥᱴᱨᱟ ᱠᱚ, ᱚᱱᱟ ᱦᱚᱸ ᱵᱚᱱᱫᱚᱜᱼᱟ᱾ ᱚᱱᱟ ᱫᱚ ᱠᱳᱱᱳ ᱯᱷᱮᱠᱴᱚᱨ ᱫᱚ ᱵᱟᱝ ᱠᱟᱱᱟ, ᱚᱱᱟ ᱫᱚ ᱵᱚᱱᱫᱚᱜᱼᱟ, ᱚᱴᱳᱢᱮᱴᱤᱠ ᱦᱟᱛᱮ ᱵᱚᱱᱫᱚ ᱪᱟᱞᱟᱜ ᱠᱟᱱᱟ᱾ ᱦᱮᱸ, ᱡᱟ ᱧᱮᱞ ᱪᱟᱨᱤᱫᱤᱠᱮ ᱯᱨᱚᱴᱮᱥᱴ ᱪᱟᱞᱟᱜ ᱠᱟᱱᱟ, ᱵᱚᱱᱫᱚᱜ ᱠᱟᱱ ᱜᱮᱭᱟ᱾ ᱟᱨ ᱱᱚᱣᱟ ᱟᱵᱚᱨᱮᱱ ᱠᱚᱲᱟ ᱜᱤᱫᱽᱨᱟᱹ ᱦᱚᱸ ᱡᱩᱫᱤ ᱱᱚᱝᱠᱟ ᱠᱚ ᱠᱚᱨᱟᱣ ᱠᱟᱱᱟ, ᱩᱱᱠᱩ ᱦᱚᱸᱠᱚ ᱪᱟᱵᱟᱜᱼᱟ, ᱩᱱᱠᱩ ᱦᱚᱸᱠᱚ ᱵᱚᱱᱫᱚᱭᱟ᱾ ᱠᱟᱨᱚᱱ ᱱᱚᱜᱼᱚᱭ ᱡᱮ ᱟᱛᱳ ᱟᱛᱳ ᱨᱮ ᱡᱩᱫᱤ ᱵᱚᱱ ᱟᱵᱚ ᱱᱚᱝᱠᱟ ᱜᱮᱵᱚᱱ ᱫᱩᱲᱩᱵᱼᱟ, ᱡᱚᱛᱚ ᱜᱟᱨᱡᱮᱱ ᱵᱚᱱ ᱵᱩᱡᱷᱟᱹᱣ ᱠᱚᱣᱟ, ᱛᱟᱦᱚᱞᱮ ᱩᱱᱠᱩ ᱜᱟᱨᱡᱮᱱ ᱟᱭᱤᱡ ᱠᱚᱲᱟ ᱜᱤᱫᱽᱨᱟᱹ, ᱟᱭᱤᱡ ᱠᱩᱲᱤ ᱜᱤᱫᱽᱨᱟᱹ ᱵᱟᱱᱟᱨ ᱜᱮ᱾ ᱟᱢᱟᱜ ᱵᱚᱭᱮᱥ ᱵᱟᱝ ᱦᱩᱭ ᱠᱟᱱ ᱛᱟᱢᱟ, ᱵᱟ ᱵᱚᱭᱮᱥ ᱦᱩᱭ ᱠᱟᱱ ᱨᱮᱦᱚᱸ ᱟᱢ ᱫᱚ ᱧᱤᱫᱟᱹ ᱛᱮ ᱵᱟᱢ ᱪᱟᱞᱟᱣ ᱫᱟᱲᱮᱭᱟᱜᱼᱟ, ᱠᱚᱲᱟ ᱜᱤᱫᱽᱨᱟᱹ ᱛᱟᱢ, ᱠᱩᱲᱤ ᱜᱤᱫᱽᱨᱟᱹ ᱛᱟᱢ, ᱚᱠᱟᱨᱮ ᱵᱟᱢ ᱪᱟᱞᱟᱣ ᱫᱟᱲᱮᱭᱟᱜᱼᱟ᱾ ᱚᱱᱟ ᱫᱚ ᱧᱤᱫᱟᱹ ᱢᱟᱱᱮ ᱫᱚ ᱦᱤᱱᱫᱤ ᱛᱮ ᱪᱮᱫ ᱠᱚ ᱞᱟᱹᱭᱟ, ᱨᱟᱛ ᱢᱟᱱᱮ ᱫᱚ ᱠᱷᱟᱛᱨᱟ ᱠᱟᱱᱟ, ᱨᱟᱛ ᱢᱟᱱᱮ ᱫᱚ ᱠᱷᱟᱛᱨᱟ ᱠᱟᱱᱟ᱾ ᱧᱤᱫᱟᱹ ᱫᱚ ᱟᱫᱚ ᱚᱠᱟ ᱥᱮᱫ ᱟᱞᱚᱯᱮ ᱪᱟᱞᱟᱜᱼᱟ᱾ ᱡᱟ ᱟᱵᱚᱣᱟᱜ ᱦᱟᱛᱮ ᱚᱱᱩᱥᱴᱷᱟᱱ ᱦᱩᱭᱩᱜ, ᱫᱤᱱᱮᱨ ᱵᱮᱞᱟ ᱵᱚᱱ ᱪᱟᱵᱟᱭᱟ᱾ ᱮᱵᱚᱝ ᱦᱟᱛᱮ ᱱᱚᱣᱟ ᱡᱮ ᱡᱟᱦᱟᱸ ᱵᱤᱱ ᱞᱟᱹᱭᱫᱟ ᱫᱤᱠᱩ ᱥᱟᱶᱛᱮ ᱵᱟᱵᱚᱱ ᱢᱮᱥᱟᱜᱼᱟ, ᱦᱚᱲ ᱥᱟᱶᱛᱮ ᱵᱟᱵᱚᱱ, ᱫᱤᱠᱩ ᱥᱟᱶᱛᱮ ᱢᱮᱥᱟᱜ ᱢᱮ, ᱢᱮᱱᱠᱷᱟᱱ ᱩᱱᱤ ᱫᱚ ᱱᱚᱝᱠᱟ ᱞᱮᱱᱫᱮᱱ ᱫᱚ ᱟᱞᱚᱢ ᱠᱚᱨᱟᱣᱟ᱾ ᱟᱨ ᱡᱟᱦᱟᱸ ᱨᱮ ᱧᱮᱞ ᱫᱟᱢ ᱡᱮ ᱱᱩᱭ ᱤᱧ ᱥᱮᱫ ᱵᱟᱹᱲᱤᱡ ᱥᱮ ᱤᱧ ᱥᱮᱫ ᱦᱮᱞᱟᱜ ᱠᱟᱱᱟᱭ, ᱟᱢ ᱫᱚ ᱚᱸᱰᱮ ᱠᱷᱚᱱᱟᱜ ᱥᱟᱦᱟ ᱩᱛᱟᱹᱨ ᱜᱚᱫᱚᱜ, ᱥᱟᱦᱟ ᱩᱛᱟᱹᱨ ᱜᱚᱫᱚᱜ᱾ ᱛᱟᱦᱞᱮ ᱧᱮᱞᱟᱵᱤᱱ ᱱᱚᱰᱮ ᱡᱚᱠᱷᱚᱱ ᱜᱚᱵᱷᱤᱨ ᱨᱮ ᱵᱚᱞᱚ ᱜᱚᱫᱚᱜᱼᱟ, ᱩᱱᱤ ᱠᱤᱱᱛᱩ ᱟᱹᱵᱤᱱ ᱵᱟᱭ ᱟᱲᱟᱜ ᱵᱤᱱᱟ, ᱟᱹᱵᱤᱱ ᱵᱤᱱ ᱟᱲᱟᱜᱮ ᱨᱮᱦᱚᱸ ᱩᱱᱤ ᱫᱚ ᱵᱟᱭ ᱟᱲᱟᱜ ᱵᱤᱱᱟ᱾ ᱩᱱᱤ ᱢᱟ ᱦᱟᱱᱛᱮ ᱟᱢ ᱦᱚᱸ ᱟᱭᱟᱜ ᱜᱚᱵᱷᱤᱨ ᱨᱮᱢ ᱵᱚᱞᱚ ᱟᱠᱟᱱᱟ ᱟᱨ ᱩᱱᱤ ᱦᱚᱸ ᱟᱢᱟᱜ ᱜᱚᱵᱷᱤᱨ ᱨᱮ ᱵᱚᱞᱚ ᱟᱠᱟᱱᱟ, ᱛᱚᱠᱷᱚᱱ ᱠᱤᱱᱛᱩ ᱩᱱᱤ ᱫᱚ ᱵᱟᱭ ᱟᱲᱟᱜ ᱢᱮᱭᱟ, ᱩᱱᱤ ᱫᱚ ᱜᱚᱡ ᱪᱷᱟᱲᱟ ᱩᱯᱟᱹᱭ ᱜᱮ ᱵᱟᱭ ᱫᱤᱥᱟᱹᱭᱟ᱾ ᱚᱱᱟ ᱡᱤᱱᱤᱥ ᱠᱚ ᱟᱵᱚ ᱵᱟᱹᱜᱤ ᱦᱩᱭᱩᱜ ᱛᱟᱵᱚᱱᱟ᱾ ᱟᱨ ᱱᱚᱣᱟ ᱠᱚ ᱡᱚᱛᱚ ᱦᱚᱲ ᱛᱮ ᱱᱚᱣᱟ ᱡᱟᱹᱛᱤ ᱥᱚᱛᱛᱚ ᱵᱳᱫᱷ ᱡᱩᱫᱤ ᱵᱟᱵᱚᱱ ᱫᱚᱦᱚᱭᱟ ᱡᱮ ᱟᱵᱚ ᱫᱤᱠᱩ ᱥᱟᱶᱛᱮ ᱜᱷᱚᱱᱤᱥᱴᱷᱚ ᱫᱚ ᱵᱟᱝ ᱜᱟᱱᱚᱜᱼᱟ᱾ ᱟᱵᱚ ᱮᱢᱱᱤ ᱪᱟᱹᱠᱨᱤ ᱵᱟᱹᱠᱨᱤ, ᱥᱠᱩᱞ ᱠᱚᱞᱮᱡᱽ ᱵᱚᱱ ᱪᱟᱞᱟᱜ ᱠᱟᱱ, ᱴᱷᱤᱠ ᱜᱮᱭᱟ, ᱠᱟᱛᱷᱟ ᱵᱚᱱ ᱞᱟᱹᱭᱫᱟ, ᱱᱚᱣᱟ ᱫᱚ ᱠᱚᱨᱟᱣ ᱜᱟᱱᱚᱜᱼᱟ, ᱱᱚᱣᱟ ᱫᱚ ᱠᱳᱱᱳ ᱚᱥᱩᱵᱤᱫᱷᱟ ᱵᱟᱝ ᱠᱟᱱᱟ᱾ ᱠᱤᱱᱛᱩ ᱟᱢ ᱧᱮᱞ ᱦᱩᱭᱩᱜ ᱛᱟᱢᱟ ᱱᱩᱭ ᱚᱠᱟ ᱥᱮᱫ ᱞᱟᱦᱟᱜ ᱠᱟᱱᱟ, ᱚᱠᱟ ᱥᱮᱫ ᱞᱟᱦᱟ ᱞᱟᱹᱜᱤᱫᱚᱜ ᱠᱟᱱᱟ᱾ ᱱᱚᱣᱟ ᱢᱟ ᱡᱚᱛᱚ ᱦᱚᱲ ᱵᱚᱱ ᱵᱩᱡᱟ ᱠᱟᱛᱷᱟ ᱨᱮᱜᱮ᱾ ᱡᱚᱠᱷᱚᱱ ᱜᱮ ᱧᱮᱞ ᱫᱟ ᱮᱴᱟᱜ ᱠᱟᱛᱷᱟ ᱛᱩᱭ ᱪᱮᱛᱟᱱ ᱨᱮ ᱯᱨᱚᱴᱮᱥᱴ ᱠᱟᱛᱮ, ᱟᱢ ᱫᱚ ᱩᱱᱤ ᱫᱚ ᱟᱫᱚ ᱯᱟᱛᱛᱟ ᱟᱞᱚᱢ, ᱯᱟᱛᱛᱟ ᱟᱞᱚᱢ᱾ ᱧᱮᱞ ᱟᱵᱤᱱ ᱛᱚᱠᱷᱚᱱ ᱩᱱᱤ ᱟᱥᱛᱮ ᱟᱥᱛᱮ ᱥᱟᱦᱟᱜᱼᱟᱭ᱾ ᱡᱮ ᱵᱟᱝ, ᱱᱩᱭ ᱫᱚ ᱥᱚᱠᱛᱚ ᱜᱮᱭᱟ᱾ ᱢᱟᱱᱮ ᱯᱨᱚᱛᱷᱚᱢ ᱨᱮ ᱡᱩᱫᱤ ᱩᱱᱤ, ᱦᱮᱸ᱾ ᱜᱚᱝᱠᱮ, ᱢᱩᱪᱟᱹᱫ ᱨᱮ ᱠᱷᱟᱴᱚ ᱢᱟᱪᱷᱟᱛᱮ ᱫᱤᱥᱩᱣᱟᱹ ᱠᱚ ᱥᱮ ᱧᱮᱧᱮᱞᱤᱭᱟᱹ ᱠᱚ ᱪᱮᱫ ᱥᱟᱸᱫᱮᱥᱮᱢ ᱮᱢᱟ ᱠᱚᱣᱟ ᱱᱚᱜᱼᱚ ᱱᱚᱣᱟ ᱠᱚ ᱜᱷᱚᱴᱚᱱᱟ ᱤᱫᱤ ᱠᱟᱛᱮ, ᱱᱚᱜᱼᱚᱭ ᱡᱮ ᱵᱟᱹᱲᱤᱡ ᱜᱷᱚᱴᱚᱱᱟ ᱠᱚ ᱜᱷᱚᱴᱟᱜ ᱠᱟᱱᱟ, ᱱᱚᱣᱟ ᱠᱚ ᱤᱫᱤ ᱠᱟᱛᱮ ᱟᱢᱟᱜ ᱥᱟᱸᱫᱮᱥ ᱪᱮᱫ? ᱫᱤᱥᱩᱣᱟᱹ ᱠᱚᱧ ᱢᱮᱛᱟ ᱠᱚᱣᱟ, ᱯᱨᱚᱛᱷᱚᱢ ᱨᱮ ᱟᱯᱮᱭᱟᱜ ᱡᱟᱹᱛᱤ ᱥᱚᱛᱛᱚ ᱵᱳᱫᱷ ᱵᱩᱡᱽ ᱛᱟᱵᱚᱱ ᱯᱮ᱾ ᱟᱵᱚ ᱫᱚ ᱡᱚᱛᱚ ᱥᱟᱱᱛᱟᱲ ᱠᱟᱱᱟ ᱵᱚᱱ᱾ ᱡᱟᱦᱟᱸᱭ ᱜᱮ ᱠᱩᱲᱤ ᱜᱤᱫᱽᱨᱟᱹ, ᱩᱱᱤ ᱫᱚ ᱟᱢᱤᱡ ᱛᱟᱢ, ᱤᱧᱤᱡ ᱛᱟᱢ, ᱩᱱᱤ ᱢᱚᱱᱮ ᱠᱟᱜ ᱢᱮ ᱤᱧᱤᱡ ᱞᱟᱹᱭ ᱫᱟ, ᱤᱧᱤᱡ ᱜᱮ ᱠᱩᱲᱤ ᱜᱤᱫᱽᱨᱟᱹ᱾ ᱡᱟᱦᱟᱸᱭ ᱜᱮ ᱩᱭᱦᱟᱹᱨᱟ, ᱩᱱᱤ ᱜᱮ ᱠᱩᱲᱤ ᱜᱤᱫᱽᱨᱟᱹ ᱞᱟᱹᱭ ᱢᱮ᱾ ᱟᱹᱵᱤᱱ ᱵᱤᱱ ᱩᱭᱦᱟᱹᱨ ᱠᱩᱲᱤ ᱜᱤᱫᱽᱨᱟᱹ, ᱟᱹᱞᱤᱧ ᱞᱤᱧ ᱩᱭᱦᱟᱹᱨ ᱫᱟ ᱟᱹᱞᱤᱧᱤᱡ ᱠᱩᱲᱤ ᱜᱤᱫᱽᱨᱟᱹ, ᱱᱩᱭ ᱢᱟᱹᱭ ᱦᱚᱸ ᱩᱭᱦᱟᱹᱨᱟ, ᱩᱱᱤ ᱢᱟᱹᱭ ᱞᱟᱹᱭᱟ ᱤᱧᱤᱡ ᱠᱩᱲᱤ ᱜᱤᱫᱽᱨᱟᱹ᱾ ᱱᱚᱜᱼᱚ ᱱᱟ ᱠᱚ ᱞᱟᱹᱭᱟ ᱡᱟᱹᱛᱤ ᱥᱚᱛᱛᱚ ᱵᱳᱫᱷ᱾ ᱚᱱᱟ ᱡᱟᱹᱛᱤ ᱥᱚᱛᱛᱚ ᱵᱳᱫᱷ ᱡᱮ ᱦᱤᱞᱳᱜ ᱡᱚᱛᱚ ᱦᱚᱲᱟᱜ ᱡᱟᱣᱨᱟ, ᱩᱱᱠᱩ ᱦᱚᱸ ᱚᱯᱚᱨᱟᱫᱷᱤ ᱠᱚ ᱫᱚᱢᱚᱱᱚᱜᱼᱟ᱾ ᱠᱤᱱᱛᱩ ᱥᱟᱱᱟᱢ ᱱᱚᱣᱟ ᱯᱚᱥᱪᱤᱢ ᱵᱟᱝᱞᱟ ᱥᱮ ᱵᱷᱟᱨᱚᱛ ᱨᱮᱱ ᱟᱵᱚ ᱦᱚᱲ ᱠᱚᱧ ᱱᱮᱦᱚᱨ ᱟᱠᱚᱣᱟ, ᱟᱯᱮ ᱡᱟᱦᱟᱸ ᱞᱮᱜᱮ ᱱᱚᱝᱠᱟᱱ ᱜᱷᱚᱴᱚᱱᱟ ᱯᱮ ᱧᱮᱞᱟ, ᱟᱯᱮ ᱫᱚ ᱫᱤᱱ ᱨᱟᱛ ᱚᱱᱟ ᱟᱱᱫᱳᱞᱚᱱ ᱯᱮ, ᱮᱵᱚᱝ ᱪᱮᱫᱟᱜ ᱵᱟᱭ ᱜᱨᱮᱯᱛᱟᱨᱚᱜ ᱠᱟᱱᱟ, ᱪᱮᱫ ᱠᱟᱨᱚᱱ ᱛᱮ ᱵᱟᱭ ᱜᱨᱮᱯᱛᱟᱨᱚᱜ ᱠᱟᱱᱟ, ᱟᱨ ᱚᱱᱮ ᱞᱤᱧ ᱞᱟᱹᱭᱟ ᱯᱮ, ᱵᱷᱳᱴ ᱥᱮᱫ ᱠᱤᱱᱛᱩ ᱠᱷᱩᱵ ᱥᱟᱵᱫᱷᱟᱱ ᱛᱟᱦᱮᱸ᱾ ᱟᱣᱟᱡᱽ ᱨᱟᱠᱟᱵ ᱦᱩᱭᱩᱜᱼᱟ, ᱱᱩᱭ ᱥᱚᱨᱠᱟᱨ ᱡᱚᱠᱷᱚᱱ ᱵᱟᱭ ᱧᱮᱞᱮᱫ ᱵᱚᱱᱟ, ᱩᱱᱤ ᱵᱷᱳᱴ ᱵᱟᱵᱚᱱ ᱮᱢᱟᱭᱟ᱾ ᱠᱷᱟᱹᱞᱤ ᱟᱹᱵᱤᱱ ᱟᱣᱟᱡᱽ ᱮᱢ ᱥᱮ ᱧᱮᱞ ᱦᱚᱪᱚ ᱦᱩᱭᱩᱜᱼᱟ ᱥᱮ ᱵᱟᱝ? ᱟᱣᱟᱡᱽ ᱪᱟᱨᱡᱽ ᱵᱤᱱ ᱮᱢ ᱞᱮᱠᱷᱟᱱ ᱱᱩᱭ ᱠᱟᱹᱢᱤ ᱦᱩᱭᱩᱜ ᱛᱟᱭᱟ, ᱡᱮ ᱱᱚᱰᱮ ᱱᱩᱱᱟᱹᱜ ᱵᱷᱳᱴ ᱢᱮᱱᱟᱜ ᱛᱤᱧᱟ᱾ ᱱᱩᱭ ᱫᱚ ᱪᱮᱫ ᱞᱟᱹᱭ ᱫᱟ? ᱡᱮ ᱱᱩᱠᱩ ᱫᱚ ᱪᱮᱫ ᱦᱚᱸ ᱵᱟᱠᱚ ᱵᱟᱲᱟᱭᱟ᱾ ᱞᱟᱦᱟ ᱥᱚᱢᱚᱨᱮᱥ ᱵᱟᱹᱵᱩ ᱵᱟᱭ ᱞᱟᱹᱭ ᱠᱮᱫᱟ, ᱟᱵᱚᱨᱮᱱ ᱫᱚ ᱚᱠᱚᱭ ᱦᱚᱸ ᱵᱟᱠᱚ ᱵᱟᱲᱟᱭᱟ ᱪᱮᱫ ᱦᱚᱸ ᱵᱟᱝ, ᱠᱷᱟᱹᱞᱤ ᱡᱚᱢ ᱧᱩ ᱠᱚ ᱵᱟᱲᱟᱭᱟ, ᱡᱚᱢ ᱠᱚ ᱮᱢᱟᱜ ᱠᱚᱣᱟ, ᱦᱮᱡ ᱱᱟᱠᱚ, ᱪᱚᱞᱚ ᱪᱟᱞᱟᱣ᱾ ᱮᱠᱟᱞ, ᱮᱠᱟᱞ, ᱮᱠᱟᱞ᱾ ᱪᱟᱵᱟ ᱦᱮᱡ ᱮᱱᱟ᱾ ᱜᱚᱝᱠᱮ, ᱟᱹᱰᱤ ᱟᱹᱰᱤ ᱛᱟᱨᱯᱚᱨᱮ ᱱᱚᱰᱮ, ᱜᱚᱝᱠᱮ, ᱟᱹᱰᱤ ᱟᱹᱰᱤ ᱥᱟᱨᱦᱟᱣ, ᱚᱠᱛᱚ ᱠᱷᱟᱴᱚ ᱜᱮᱭᱟ᱾ ᱵᱟᱵᱚᱱ ᱞᱟᱦᱟᱭᱟ ᱦᱟᱸᱜ᱾ ᱢᱟᱹᱭ, ᱟᱢ ᱠᱩᱲᱤ ᱜᱤᱫᱽᱨᱟᱹ ᱠᱚ ᱪᱮᱫ ᱞᱮᱠᱟ ᱥᱟᱵᱫᱷᱟᱱᱚᱜ ᱮᱢ ᱢᱮᱛᱟ ᱠᱚᱣᱟ, ᱥᱮ ᱪᱮᱫ ᱫᱤᱥ ᱦᱩᱫᱤᱥ ᱮᱢ ᱮᱢᱟ ᱠᱚᱣᱟ? ᱠᱟᱨᱚᱱ ᱠᱩᱲᱤ ᱜᱤᱫᱽᱨᱟᱹ ᱪᱮᱛᱟᱱ ᱨᱮ, ᱜᱚᱜᱚ ᱦᱚᱲ ᱪᱮᱛᱟᱱ ᱨᱮ ᱱᱚᱝᱠᱟᱱᱟᱜ ᱱᱤᱨᱜᱷᱤᱱ ᱜᱷᱚᱴᱚᱱᱟ ᱠᱚ ᱜᱷᱚᱴᱟᱜ ᱠᱟᱱᱟ᱾ ᱛᱚ ᱠᱩᱲᱤ ᱜᱤᱫᱽᱨᱟᱹ ᱥᱮ ᱜᱚᱜᱚ ᱦᱚᱲ ᱫᱚ ᱱᱚᱣᱟ ᱜᱮ ᱞᱟᱹᱭ ᱛᱮᱱᱟᱜ ᱡᱮ ᱵᱮᱵᱟᱹᱲᱤᱡ ᱠᱟᱹᱢᱤ ᱫᱚ ᱢᱟᱱᱮ ᱡᱟᱹᱛᱤ ᱯᱷᱟᱹᱛᱤ ᱧᱮᱞ ᱠᱟᱛᱮ ᱫᱚ ᱵᱟᱭ ᱦᱩᱭᱩᱜᱼᱟ᱾ ᱡᱷᱚᱛᱚ ᱦᱚᱲ ᱪᱮᱛᱟᱱ ᱨᱮᱜᱮ ᱦᱩᱭᱩᱜᱼᱟ᱾ ᱡᱷᱚᱛᱚ ᱦᱚᱲ ᱪᱮᱛᱟᱱ ᱨᱮᱜᱮ ᱵᱮᱵᱟᱹᱲᱤᱡ ᱠᱟᱹᱢᱤ ᱫᱚ ᱦᱩᱭᱩᱜᱼᱟ᱾ ᱥᱩᱛᱚᱨᱟᱝ ᱱᱤᱡᱮᱨᱟᱜ ᱥᱩᱨᱚᱠᱠᱷᱟ ᱫᱚ ᱱᱤᱡᱮ ᱴᱷᱮᱱ, ᱟᱨ ᱮᱠᱟᱞ ᱜᱮ ᱚᱱᱟ ᱥᱚᱵ ᱡᱷᱚᱛᱚ ᱨᱚᱠᱚᱢ ᱚᱱᱠᱟᱱ ᱠᱟᱹᱢᱤ ᱦᱚᱨᱟ ᱠᱚ ᱠᱩᱲᱤ ᱜᱤᱫᱽᱨᱟᱹ ᱦᱚᱸ ᱥᱮᱬᱟ ᱠᱚ ᱦᱩᱭᱩᱜᱼᱟ, ᱡᱟᱦᱟᱸᱛᱮ ᱱᱤᱡᱮᱨᱟᱜ ᱥᱩᱨᱚᱠᱠᱷᱟ ᱱᱤᱡᱮ ᱠᱚ ᱦᱟᱛᱟᱣ ᱫᱟᱲᱮᱭᱟᱜ ᱢᱟ᱾ ᱡᱷᱚᱛᱚ ᱨᱚᱠᱚᱢ ᱥᱤᱠᱷᱱᱟᱹᱛ ᱩᱱᱠᱩ ᱮᱢ ᱞᱟᱹᱠᱛᱤᱜ ᱠᱟᱱᱟ ᱱᱤᱛᱚᱜ ᱫᱚ᱾ ᱟᱫᱚ ᱢᱟᱱᱮ ᱠᱩᱲᱤ ᱜᱤᱫᱽᱨᱟᱹ ᱢᱮᱱᱛᱮ ᱥᱟᱦᱟ ᱜᱤᱰᱤ ᱫᱚ ᱵᱟᱝ ᱩᱪᱤᱛ ᱠᱟᱱᱟ ᱡᱮ ᱠᱩᱲᱤ ᱜᱤᱫᱽᱨᱟᱹ ᱠᱟᱱᱟᱭ, ᱱᱚᱣᱟ ᱫᱚ ᱟᱭᱟᱜ ᱵᱟᱝ ᱥᱮᱬᱟ ᱨᱮᱦᱚᱸ ᱜᱟᱱᱚᱜᱼᱟ, ᱥᱮ ᱠᱩᱲᱤ ᱜᱤᱫᱽᱨᱟᱹ ᱠᱟᱱᱟᱭ, ᱱᱚᱣᱟ ᱫᱚ ᱠᱟᱹᱢᱤ ᱨᱮ ᱵᱟᱝ ᱞᱟᱜᱟᱜ ᱛᱟᱭᱟ᱾ ᱠᱤᱱᱛᱩ ᱱᱤᱛᱚᱜ ᱫᱚ ᱠᱩᱲᱤ ᱜᱤᱫᱽᱨᱟᱹ ᱠᱤᱱᱛᱩ ᱚᱱᱠᱟᱱ ᱢᱤᱫᱴᱮᱱ ᱡᱟᱭᱜᱟ ᱨᱮᱠᱚ ᱥᱮᱴᱮᱨ ᱟᱠᱟᱱᱟ, ᱡᱟᱦᱟᱸ ᱨᱮ ᱡᱷᱚᱛᱚ ᱠᱤᱪᱷᱩ, ᱢᱟᱱᱮ ᱡᱷᱚᱛᱚ ᱠᱤᱪᱷᱩ, ᱨᱟᱡᱽᱟᱹᱨᱤ ᱞᱟᱹᱭ ᱢᱮ, ᱥᱚᱢᱟᱡᱽ ᱥᱟᱶᱛᱟ ᱟᱹᱨᱤ ᱞᱟᱹᱭ ᱢᱮ, ᱡᱷᱚᱛᱚ ᱠᱤᱪᱷᱩ ᱨᱮᱱᱟᱜ ᱥᱤᱠᱷᱱᱟᱹᱛ ᱮᱢ ᱫᱚᱨᱠᱟᱨ, ᱡᱟᱦᱟᱸᱛᱮ ᱠᱩᱲᱤ ᱜᱤᱫᱽᱨᱟᱹ ᱱᱤᱡᱮᱨᱟᱜ ᱯᱨᱚᱴᱮᱥᱴ ᱢᱟᱛᱚ ᱦᱮᱸᱜᱮ, ᱛᱟᱨ ᱥᱟᱶᱛᱮ ᱟᱥᱮ ᱯᱟᱥᱮ ᱡᱟᱦᱟᱸ ᱯᱚᱨᱤᱥᱛᱷᱤᱛᱤ ᱠᱚ ᱜᱷᱚᱴᱟᱜ ᱠᱟᱱᱟ, ᱚᱱᱠᱟᱱ ᱚᱱᱟ ᱡᱤᱱᱤᱥ ᱠᱚᱦᱚᱸ ᱡᱮᱱᱚ ᱴᱮᱠᱟᱣ ᱫᱟᱨᱟᱢ ᱢᱟᱠᱚ, ᱚᱱᱟ ᱨᱮᱱᱟᱜ ᱦᱚᱸ ᱢᱤᱫᱴᱮᱱ ᱠᱟᱛᱷᱟ ᱠᱟᱱ ᱜᱮᱭᱟ᱾ ᱛᱚ ᱤᱧᱟᱹᱜ ᱫᱚ ᱱᱚᱣᱟ ᱜᱮ ᱥᱟᱸᱫᱮᱥ ᱡᱮ ᱠᱩᱲᱤ ᱜᱤᱫᱽᱨᱟᱹ ᱪᱮᱸᱜᱷᱟᱜ ᱯᱮ ᱟᱨ ᱡᱷᱚᱛᱚ ᱠᱤᱪᱷᱩ ᱴᱮᱠᱟᱣ ᱫᱟᱨᱟᱢ ᱨᱮᱱᱟᱜ ᱫᱟᱲᱮ ᱫᱚ ᱟᱯᱮ ᱛᱟᱞᱟᱨᱮ ᱟᱹᱜᱩᱭ ᱯᱮ ᱱᱤᱛᱚᱜ ᱫᱚ᱾ ᱮᱠᱟᱞ, ᱟᱹᱰᱤ ᱟᱹᱰᱤ ᱥᱟᱨᱦᱟᱣ ᱢᱟᱹᱭ ᱵᱩᱨᱩᱞᱩᱠᱩᱭ ᱢᱩᱨᱢᱩ, ᱟᱨ ᱚᱱᱟ ᱥᱟᱶ ᱥᱟᱶᱛᱮ ᱡᱟᱦᱟᱸᱭ ᱫᱚ ᱮᱠᱥ ᱯᱩᱞᱤᱥ ᱚᱯᱷᱤᱥᱟᱨ ᱠᱟᱱ ᱛᱟᱵᱚᱱᱟᱭ, ᱢᱟᱱᱚᱛᱟᱱ ᱠᱟᱹᱞᱤᱨᱟᱢ ᱢᱩᱨᱢᱩ, ᱟᱵᱮᱱ ᱵᱟᱱᱟ ᱦᱚᱲ ᱜᱮ ᱤᱧ ᱯᱟᱥᱴᱟ ᱥᱮᱫ ᱠᱷᱚᱱᱟᱜ, ᱫᱟ ᱦᱩᱞ ᱱᱤᱭᱩᱡᱽ ᱯᱟᱥᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨ ᱤᱧ ᱵᱟᱲᱟᱭ ᱦᱚᱪᱚᱭᱮᱫ ᱵᱮᱱᱟ᱾ ᱢᱟ ᱮᱱᱠᱷᱟᱱ ᱛᱤᱦᱤᱧ ᱞᱮᱠᱟ ᱫᱚ ᱱᱚᱰᱮ ᱜᱮᱵᱚᱱ ᱢᱩᱪᱟᱹᱫ ᱮᱫᱟ᱾ ᱦᱮᱸ, ᱢᱟ ᱡᱚᱦᱟᱨ᱾ ᱡᱚᱦᱟᱨ᱾